ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱟᱨ ᱱᱚᱣᱟ ᱡᱟᱦᱟᱸ ᱜᱨᱟᱣᱩᱱᱰ ᱡᱤᱨᱳ ᱨᱤᱯᱳᱨᱴ ᱡᱟᱦᱟᱸ ᱨᱮ ᱠᱟᱵᱷᱟᱨᱮᱫ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱠᱟᱥᱤᱯᱩᱨ ᱛᱷᱟᱱᱟ ᱨᱮᱱᱟᱜ ᱱᱚᱣᱟ ᱵᱷᱟᱛᱚᱭ ᱠᱮᱸᱫ ᱟᱛᱳ ᱨᱮ᱾ ᱦᱳᱭ, ᱱᱚᱣᱟ ᱵᱷᱟᱛᱚᱭ ᱠᱮᱸᱫ ᱟᱛᱳ ᱨᱮ ᱡᱟᱦᱟᱸ ᱵᱚᱱ ᱧᱮᱞᱮᱜᱼᱟ ᱥᱩᱠᱨᱤ ᱯᱷᱟᱨᱢ, ᱱᱚᱰᱮ ᱜᱮ ᱥᱟᱶᱛᱟ ᱮᱵᱷᱮᱱ ᱯᱟᱨ ᱢᱟᱱᱛᱷ ᱥᱮ ᱯᱨᱚᱛᱮᱠ ᱪᱟᱸᱫᱚ ᱱᱚᱰᱮᱱᱟᱜ ᱱᱤᱭᱩᱡᱽ ᱮ ᱠᱟᱵᱷᱟᱨᱮᱜᱼᱟ᱾ ᱥᱟᱶᱛᱟ ᱮᱵᱷᱮᱱ ᱱᱚᱣᱟ ᱵᱟᱭ ᱢᱮᱱ ᱞᱮᱠᱷᱟᱱ ᱫᱚ ᱚᱠᱟ ᱴᱷᱮᱡ ᱪᱚᱝ ᱜᱷᱟᱴᱚᱭ ᱵᱩᱡᱷᱟᱹᱣᱟ, ᱡᱟᱦᱟᱸ ᱫᱚ ᱱᱚᱣᱟ ᱡᱤᱛᱮᱱ ᱴᱩᱰᱩ ᱜᱚᱢᱠᱮᱭᱟᱜ ᱜᱮ ᱱᱚᱣᱟ ᱢᱮᱱ ᱠᱟᱱ ᱛᱟᱭᱟ, ᱡᱩᱫᱤ ᱵᱟᱢ ᱧᱟᱢᱟ ᱪᱟᱹᱠᱨᱤ, ᱛᱚᱵᱮ ᱟᱹᱥᱩᱞ ᱠᱚᱢ ᱥᱩᱠᱨᱤ, ᱡᱩᱫᱤ ᱵᱟᱢ ᱧᱟᱢᱟ ᱪᱟᱹᱠᱨᱤ, ᱛᱚᱵᱮ ᱟᱹᱥᱩᱞ ᱠᱚᱢ ᱥᱩᱠᱨᱤ᱾ ᱥᱟᱹᱨᱤᱜᱮ ᱥᱟᱶᱛᱟ ᱮᱵᱷᱮᱱ ᱱᱚᱣᱟ ᱵᱟᱭ ᱢᱮᱱ ᱞᱮᱠᱷᱟᱱ ᱚᱠᱟ ᱴᱷᱮᱡ ᱪᱚᱝ ᱠᱷᱟᱴᱚᱜ ᱞᱮᱠᱟᱭ ᱵᱩᱡᱷᱟᱹᱣᱟ᱾ ᱠᱟᱨᱚᱱ ᱱᱚᱣᱟ ᱟᱹᱲᱟᱹ ᱡᱟᱦᱟᱸ ᱠᱟᱱᱟ, ᱱᱚᱣᱟ ᱫᱚ ᱚᱠᱟ ᱨᱮᱦᱚᱸ ᱥᱟᱶᱛᱟ ᱮᱵᱷᱮᱱ ᱦᱚᱸ ᱵᱟᱭ ᱧᱟᱢ ᱟᱠᱟᱫ, ᱚᱠᱟ ᱴᱷᱮᱡ ᱪᱚᱝ ᱥᱟᱶᱛᱟ ᱮᱵᱷᱮᱱ ᱱᱚᱰᱮ ᱦᱚᱸ ᱜᱟᱵᱮ ᱦᱚᱸᱭ ᱵᱩᱡᱷᱟᱹᱣᱮᱜᱼᱟ᱾ ᱟᱨ ᱡᱟᱦᱟᱸ ᱜᱟᱵᱮ ᱛᱮ ᱡᱟᱹᱱᱤᱡ ᱱᱩᱱᱟᱹᱜ ᱜᱟᱱ ᱦᱚᱲ ᱛᱤᱦᱤᱧ ᱱᱚᱰᱮ ᱡᱮᱢᱮᱫᱚᱜ ᱞᱟᱹᱜᱤᱫ ᱠᱚ ᱥᱮᱴᱮᱨ ᱟᱠᱟᱱᱟ᱾ ᱥᱟᱹᱨᱤᱜᱮ ᱱᱚᱰᱮ ᱛᱮᱨᱚᱢ ᱨᱟᱥᱟ ᱢᱮᱱᱟᱜᱼᱟ ᱯᱟᱞᱮᱱ, ᱵᱟᱠᱷᱟᱱ ᱮᱠᱷᱮᱱ ᱪᱷᱟᱛᱟ ᱨᱮᱫᱚ ᱚᱠᱚᱭ ᱜᱮ ᱡᱮᱢᱮᱫᱚᱜᱼᱟ? ᱛᱚ ᱵᱚᱭᱦᱟ, ᱢᱟᱥᱮ ᱟᱢᱟᱜ ᱩᱯᱨᱩᱢ? ᱟᱹᱞᱤᱧᱟᱜ ᱩᱯᱨᱩᱢ ᱫᱚ ᱛᱚᱯᱚᱱ ᱦᱟᱸᱥᱫᱟ᱾ ᱛᱚ ᱪᱮᱫ ᱠᱚ ᱞᱟᱹᱭᱟ, ᱳᱰᱤᱥᱟ ᱢᱚᱭᱩᱨᱵᱷᱚᱸᱡᱽ ᱠᱷᱚᱱ ᱞᱤᱧ ᱥᱮᱴᱮᱨ ᱟᱠᱟᱱᱟ ᱱᱟᱦᱟᱜ᱾ ᱩᱲᱤᱥᱥᱟ ᱢᱚᱭᱩᱨᱵᱷᱚᱸᱡᱽ ᱠᱷᱚᱱᱟᱜ, ᱢᱮᱱᱫᱚ ᱜᱩᱨᱩ ᱜᱚᱢᱠᱮᱭᱟᱜ ᱫᱤᱥᱚᱢ ᱠᱷᱚᱱ ᱥᱮᱴᱮᱨ ᱟᱠᱟᱱᱟ ᱱᱩᱭ ᱵᱚᱭᱦᱟ ᱵᱚᱱ ᱧᱮᱞᱮ ᱠᱟᱱᱟ᱾ ᱟᱨ ᱪᱮᱫ ᱛᱮᱵᱮᱱ ᱦᱮᱡ ᱮᱱᱟ ᱜᱚᱢᱠᱮ? ᱱᱤᱝᱠᱟᱹ ᱵᱟᱭᱤᱠ ᱛᱮᱜᱮ᱾ ᱵᱟᱭᱤᱠ ᱛᱮ ᱩᱲᱤᱥᱥᱟ ᱠᱷᱚᱱᱟᱜ, ᱩᱲᱤᱥᱥᱟ ᱠᱷᱚᱱᱟᱜ ᱵᱮᱝᱜᱚᱞ ᱫᱤᱥᱚᱢ? ᱦᱮᱸ᱾ ᱥᱚᱵᱚᱨᱱᱟᱠᱷᱟ ᱱᱟᱹᱭ ᱪᱮᱛᱟᱱ ᱛᱮᱵᱮᱱ ᱦᱮᱡ ᱮᱱᱟ? ᱦᱮᱸ᱾ ᱵᱟᱯ ᱨᱮ᱾ ᱟᱫᱚ ᱢᱟᱥᱮ ᱛᱤᱱᱟᱹᱜ ᱠᱤᱞᱳᱢᱤᱴᱟᱨ ᱞᱟᱜᱟᱣ ᱞᱮᱫ ᱵᱮᱱᱟ? ᱠᱤᱞᱳᱢᱤᱴᱟᱨ, 2.5 ᱠᱤᱞᱳᱢᱤᱴᱟᱨ ᱜᱟᱱ ᱦᱩᱭᱩᱜᱼᱟ᱾ ᱚᱱᱟ 230, 37᱾ ᱩᱲᱤᱥᱥᱟ ᱚᱠᱟ ᱰᱤᱥᱴᱨᱤᱠ ᱠᱷᱚᱱᱟᱜ? ᱚᱠᱟ ᱰᱤᱥᱴᱨᱤᱠ, ᱚᱠᱟ ᱡᱮᱞᱟ ᱠᱷᱚᱱᱟᱜ? ᱡᱮᱞᱟ ᱢᱚᱭᱩᱨᱵᱷᱚᱸᱡᱽ ᱠᱷᱚᱱᱟᱜ᱾ ᱢᱚᱭᱩᱨᱵᱷᱚᱸᱡᱽ ᱠᱷᱚᱱᱟᱜ᱾ ᱟᱪᱪᱷᱟ, ᱵᱩᱡᱮᱜᱼᱟ ᱵᱚᱱ᱾ ᱟᱪᱪᱷᱟ, ᱩᱱᱟᱹᱜ ᱥᱟᱺᱜᱤᱧ ᱠᱷᱚᱱ ᱟᱨᱚ ᱵᱟᱭᱤᱠ ᱛᱮᱵᱮᱱ ᱦᱮᱡ ᱟᱠᱟᱱᱟ, ᱵᱤᱥᱟᱞ ᱵᱮᱯᱟᱨ᱾ ᱟᱫᱚ ᱩᱱᱟᱹᱜ ᱜᱟᱱ ᱡᱳᱥ ᱟᱨ ᱴᱟᱨᱜᱮᱴ ᱡᱩᱱᱩᱱ ᱟᱛᱮ ᱵᱮᱱ ᱦᱮᱡ ᱟᱠᱟᱱᱟ, ᱥᱟᱹᱨᱤᱜᱮ ᱱᱚᱰᱮ ᱚᱱᱟ ᱵᱮᱱ ᱧᱟᱢ ᱠᱮᱜᱼᱟ ᱥᱮ ᱥᱩᱫᱷᱩ ᱚᱱᱟ ᱵᱟᱭᱤᱠ ᱛᱮ ᱫᱟᱬᱟ ᱜᱮ ᱦᱩᱭᱮᱱ ᱛᱟᱵᱮᱱᱟ? ᱦᱮᱸ, ᱧᱟᱢ ᱦᱩᱭᱮᱱ ᱜᱮᱭᱟ᱾ ᱛᱚ ᱵᱟᱹᱞᱤᱧ ᱵᱟᱰᱟᱭ ᱛᱟᱦᱮᱸᱫ ᱱᱤᱝᱠᱟᱹ ᱤᱧᱡᱮᱠᱥᱚᱱ ᱠᱚ ᱨᱮᱭᱟᱜ ᱧᱩᱛᱩᱢ ᱠᱚ ᱟᱨ ᱱᱚᱝᱠᱟ ᱯᱷᱤᱰ ᱠᱚ ᱨᱮᱭᱟᱜ ᱧᱩᱛᱩᱢ ᱠᱚ, ᱛᱚ ᱚᱱᱟ ᱠᱚ ᱟᱹᱰᱤ ᱜᱟᱱ ᱞᱤᱧ ᱥᱮᱬᱟ ᱠᱮᱫᱼᱟ᱾ ᱴᱷᱤᱠ᱾ ᱦᱮᱸ᱾ ᱥᱟᱹᱨᱤᱜᱮ ᱟᱵᱮᱱ ᱟᱹᱛᱩ ᱫᱤᱥᱚᱢ ᱥᱮᱱ ᱠᱟᱛᱮᱫ ᱱᱟᱯᱟᱭ ᱛᱮ ᱥᱩᱠᱨᱤ ᱵᱮᱱ ᱪᱟᱥ ᱫᱟᱲᱮᱭᱟᱠᱚᱣᱟ? ᱦᱮᱸ, ᱪᱟᱥ ᱞᱮᱠᱟ ᱜᱮᱞᱤᱧ ᱵᱩᱡᱷᱟᱹᱣᱮᱫᱼᱟ, ᱯᱩᱨᱟᱹ ᱞᱤᱧ ᱪᱟᱥ ᱠᱚᱜᱮᱭᱟ ᱱᱟᱜ᱾ ᱴᱷᱤᱠ᱾ ᱦᱮᱸ᱾ ᱟᱹᱰᱤ ᱜᱟᱱ ᱠᱩᱠᱢᱩ ᱟᱛᱮ ᱱᱚᱰᱮ ᱦᱚᱲ ᱠᱚ ᱦᱤᱡᱩᱜ ᱠᱟᱱ ᱛᱟᱵᱚᱱᱟ ᱟᱨ ᱥᱟᱹᱨᱤᱜᱮ ᱡᱟᱹᱱᱤᱡ ᱱᱚᱣᱟ ᱠᱩᱠᱢᱩ ᱥᱟᱹᱨᱤᱜ ᱜᱮᱭᱟ᱾ ᱟᱨ ᱚᱱᱟ ᱟᱥ ᱟᱨ ᱯᱟᱹᱛᱭᱟᱹᱣ ᱠᱚ ᱮᱢ ᱫᱟᱲᱮᱭᱟᱠᱚ ᱠᱟᱱᱟ ᱱᱚᱰᱮᱱ ᱠᱚ ᱴᱨᱮᱱᱟᱨ ᱠᱚ ᱥᱮ ᱱᱚᱰᱮ ᱡᱟᱦᱟᱸᱭ ᱜᱚᱢᱠᱮ ᱠᱚ ᱢᱮᱱᱟᱜ ᱠᱚᱣᱟ᱾ ᱛᱚ ᱢᱟᱥᱮ ᱜᱚᱢᱠᱮ, ᱟᱵᱮᱱᱟᱜ ᱩᱯᱨᱩᱢ? ᱤᱧᱟᱹᱜ ᱩᱯᱨᱩᱢ ᱫᱚ ᱯᱨᱚᱵᱷᱟᱠᱚᱨ ᱥᱚᱨᱮᱱ, ᱵᱟᱸᱠᱩᱲᱟ ᱡᱮᱞᱟ, ᱵᱟᱨᱤᱠᱩᱞ ᱛᱷᱟᱱᱟ, ᱞᱟᱫᱷᱱᱟ ᱟᱹᱛᱩ ᱠᱷᱚᱱᱤᱧ ᱦᱮᱡ ᱟᱠᱟᱱᱟ᱾ ᱟᱪᱪᱷᱟ, ᱟᱵᱮᱱᱟᱜ ᱩᱭᱦᱟᱹᱨ ᱚᱠᱟ ᱞᱮᱠᱟ ᱢᱚᱱᱮ ᱠᱟᱛᱮ ᱛᱮᱦᱮᱧ ᱱᱚᱣᱟ ᱥᱩᱠᱨᱤ ᱯᱷᱟᱨᱢ ᱨᱮ? ᱟᱹᱞᱤᱧᱟᱜ ᱩᱭᱦᱟᱹᱨ ᱫᱚ ᱦᱩᱭᱩᱜ ᱠᱟᱱᱟ, ᱵᱮᱠᱟᱨ ᱜᱮᱞᱤᱧ ᱛᱟᱦᱮᱸ ᱠᱟᱱᱟ, ᱟᱫᱚ ᱞᱟᱦᱟ ᱠᱷᱚᱡ ᱜᱮᱞᱤᱧ ᱢᱚᱱᱮ ᱫᱚᱞᱤᱧ ᱢᱚᱱᱮᱭᱮᱫ ᱛᱟᱦᱮᱸᱫ ᱡᱮ ᱥᱩᱠᱨᱤ ᱟᱹᱥᱩᱞ, ᱟᱫᱚ ᱞᱤᱧ ᱧᱮᱞ ᱮᱫᱟ ᱫᱚᱢᱮ ᱠᱚ ᱜᱩᱡᱩᱜ ᱠᱟᱱᱟ ᱟᱹᱛᱩ ᱚᱲᱟᱜ ᱠᱚᱨᱮ᱾ ᱟᱫᱚ ᱤᱭᱩᱴᱤᱭᱩᱵᱽ ᱨᱮᱞᱤᱧ ᱧᱮᱞ ᱠᱮᱫᱟ ᱡᱮ ᱱᱚᱰᱮ ᱠᱚ ᱥᱮᱬᱟ ᱟᱠᱚ ᱠᱟᱱᱟ᱾ ᱟᱫᱚ ᱛᱟᱦᱚᱞᱮ ᱠᱷᱟᱡ ᱫᱚᱞᱤᱧ ᱧᱮᱞ ᱮᱫᱟ ᱡᱮ ᱱᱚᱰᱮ ᱫᱚ ᱦᱚᱲ ᱜᱮᱠᱚ ᱥᱮᱬᱟ ᱟᱠᱚ ᱠᱟᱱᱟ, ᱟᱨ ᱮᱴᱟᱜ ᱠᱚᱨᱮ ᱫᱚᱞᱤᱧ ᱧᱮᱞ ᱮᱫᱟ ᱫᱤᱠᱩ᱾ ᱟᱫᱚ ᱵᱩᱡᱽ ᱫᱟᱞᱤᱧ ᱡᱮ ᱫᱤᱠᱩ ᱴᱷᱮᱡ ᱫᱚ ᱦᱚᱭᱛᱳ ᱡᱷᱚᱛᱚ ᱠᱤᱪᱷᱩ ᱵᱟᱹᱞᱤᱧ ᱥᱮᱬᱟ ᱫᱟᱲᱮᱭᱟᱜᱼᱟ᱾ ᱟᱫᱚ ᱚᱱᱟ ᱠᱷᱟᱹᱛᱤᱨ ᱛᱮ ᱟᱫᱚ ᱱᱚᱰᱮ ᱜᱮᱞᱤᱧ ᱜᱚᱴᱟ ᱠᱮᱫᱟ ᱡᱮ ᱱᱚᱰᱮ ᱞᱤᱧ ᱥᱮᱬᱟᱭᱟ᱾ ᱴᱷᱤᱠ᱾ ᱢᱟᱱᱮ ᱱᱚᱰᱮ ᱡᱟᱦᱟᱸ ᱟᱵᱚ ᱥᱟᱱᱛᱟᱲ ᱠᱚ, ᱟᱹᱫᱤᱵᱟᱹᱥᱤ ᱠᱚ, ᱡᱟᱦᱟᱸ ᱡᱟᱭᱜᱟ ᱨᱮᱜᱮᱢ ᱛᱟᱦᱮᱱ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱡᱟᱦᱟᱸ ᱨᱮᱜᱮ ᱮᱴᱟᱜ ᱠᱟᱱᱴᱨᱤ ᱨᱮᱦᱚᱸ ᱛᱟᱦᱮᱱ ᱢᱮ, ᱥᱟᱱᱛᱟᱲ ᱨᱚᱲᱮᱢ ᱵᱟᱲᱟᱭᱟ, ᱢᱟᱱᱮ ᱱᱚᱰᱮ ᱫᱚ ᱟᱢᱟᱜ ᱚᱲᱟᱜ ᱞᱮᱠᱟ᱾ ᱱᱩᱱᱟᱹᱜ ᱜᱟᱱ ᱟᱵᱚ ᱫᱤᱞ ᱵᱷᱚᱨᱥᱟᱭ ᱮᱢ ᱫᱟᱲᱮ ᱟᱠᱟᱫ ᱵᱚᱱᱟ ᱱᱚᱰᱮᱱᱤᱡ ᱡᱟᱦᱟᱸᱭ ᱠᱮᱴᱮᱡ ᱢᱮᱴᱮᱡ, ᱡᱟᱦᱟᱸ ᱢᱚᱫᱷᱩᱱ ᱠᱷᱩᱱᱴᱤ ᱞᱮᱠᱟ ᱢᱮᱱᱟᱭ ᱛᱟᱵᱚᱱ, ᱢᱟᱱᱚᱛᱟᱱ ᱡᱤᱛᱮᱱ ᱴᱩᱰᱩ ᱜᱚᱢᱠᱮ᱾ ᱟᱭᱢᱟᱧ ᱥᱟᱨᱦᱟᱣᱮᱭᱟ᱾ ᱛᱚ ᱢᱟᱥᱮ ᱫᱤᱫᱤ, ᱟᱢᱟᱜ ᱩᱯᱨᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱩᱞᱟᱹᱞᱤ ᱢᱟᱱᱰᱤ, ᱟᱹᱛᱩ ᱯᱟᱦᱟᱲᱯᱩᱨ ᱯᱚᱲᱚᱜᱚᱲᱟ, ᱛᱷᱟᱱᱟ ᱵᱚᱲᱟᱢ, ᱡᱮᱞᱟ ᱤᱥᱴ ᱥᱤᱝᱵᱷᱩᱢ, ᱡᱷᱟᱲᱠᱷᱚᱸᱰ᱾ ᱤᱥᱴ ᱥᱤᱝᱵᱷᱩᱢ, ᱡᱷᱟᱲᱠᱷᱚᱸᱰ᱾ ᱢᱟᱱᱮ ᱱᱚᱣᱟ ᱡᱟᱦᱟᱸ ᱠᱚ ᱢᱮᱛᱟᱜ ᱠᱟᱱᱟ, ᱱᱚᱣᱟ ᱡᱟᱦᱟᱸ ᱡᱟᱭᱜᱟ ᱠᱟᱱᱟ, ᱡᱟᱦᱟᱸ ᱱᱚᱰᱮ ᱢᱚᱝᱜᱚᱞ ᱴᱩᱰᱩ ᱰᱮᱨᱟ, ᱮᱢᱚᱱ ᱰᱮᱨᱟᱭ ᱵᱮᱱᱟᱣ ᱟᱠᱟᱫᱼᱟ, ᱢᱤᱫᱴᱮᱱ ᱛᱚᱲᱮ ᱥᱩᱛᱟᱹᱢ ᱡᱟᱦᱟᱸ ᱠᱚ ᱢᱮᱱᱟ, ᱵᱚᱸᱜᱟ ᱵᱩᱨᱩ ᱠᱚ ᱟᱬᱜᱚᱱ ᱠᱟᱱ ᱛᱟᱦᱮᱱᱟ ᱥᱚᱨᱚᱜᱽᱯᱩᱨᱤ ᱠᱷᱚᱱᱟᱜ ᱛᱚᱲᱮ ᱥᱩᱛᱟᱹᱢ ᱛᱮ, ᱚᱱᱠᱟᱜᱮ ᱱᱚᱣᱟ ᱛᱚᱲᱮ ᱥᱩᱛᱟᱹᱢ ᱮᱢᱚᱱ ᱢᱤᱫᱴᱮᱱ ᱱᱚᱰᱮ ᱦᱟᱸᱜ ᱵᱮᱱᱟᱜ ᱠᱟᱱᱟ ᱥᱮ ᱵᱮᱫᱷᱟᱜ ᱠᱟᱱᱟ, ᱡᱟᱦᱟᱸ ᱟᱵᱚᱣᱟᱜ ᱡᱟᱦᱟᱸ ᱥᱴᱮᱴ ᱠᱟᱱ ᱛᱟᱵᱚᱱᱟ, ᱵᱮᱝᱜᱚᱞ ᱥᱟᱶᱛᱮ ᱩᱲᱤᱥᱥᱟ ᱥᱟᱶᱛᱮ ᱡᱷᱟᱲᱠᱷᱚᱸᱰ, ᱜᱚᱴᱟ ᱱᱚᱣᱟ ᱛᱚᱲᱮ ᱥᱩᱛᱟᱹᱢ ᱛᱮᱠᱚ ᱛᱚᱞ ᱢᱤᱫᱚᱜ ᱠᱟᱱᱟ᱾ ᱚᱱᱠᱟᱱ ᱢᱤᱫ ᱰᱮᱨᱟ ᱵᱮᱱᱟᱣ ᱟᱠᱟᱱᱟ, ᱥᱩᱫᱷᱩ ᱥᱩᱠᱨᱤ ᱪᱟᱥ ᱥᱩᱢᱩᱝ ᱫᱚ ᱵᱟᱝ᱾ ᱩᱱᱟᱹᱜ ᱠᱮᱴᱮᱡ ᱢᱮᱴᱮᱡ ᱢᱚᱱᱮ ᱠᱟᱛᱮ ᱱᱚᱰᱮ ᱠᱚ ᱦᱮᱡ ᱫᱟᱲᱮᱭᱟᱜ ᱠᱟᱱᱟ᱾ ᱟᱪᱪᱷᱟ, ᱟᱵᱮᱱ ᱢᱟ ᱢᱤᱫ ᱛᱤᱨᱞᱟᱹ ᱠᱟᱱᱟ ᱵᱮᱱ, ᱚᱠᱟ ᱞᱮᱠᱟ ᱩᱭᱦᱟᱹᱨ ᱠᱟᱛᱮ ᱟᱵᱮᱱ ᱯᱩᱨᱵᱚ ᱥᱤᱝᱵᱷᱩᱢ ᱠᱷᱚᱱ ᱱᱚᱰᱮ ᱵᱮᱱ ᱦᱮᱡ ᱮᱱᱟ? ᱩᱭᱦᱟᱹᱨ ᱫᱚ ᱱᱚᱣᱟ ᱠᱟᱱ ᱛᱟᱹᱞᱤᱧᱟ, ᱱᱤᱛᱚᱜ ᱫᱚ ᱜᱤᱫᱽᱨᱟᱹ ᱵᱟᱨᱭᱟ ᱢᱮᱱᱟᱜ ᱠᱤᱱ ᱛᱟᱹᱞᱤᱧᱟ, ᱟᱫᱚ ᱩᱱᱠᱤᱱ ᱫᱚ ᱦᱳᱥᱴᱮᱞ ᱠᱚᱨᱮ ᱠᱤᱱ ᱛᱟᱦᱮᱱᱟ, ᱢᱮᱱᱠᱷᱟᱱ ᱟᱹᱞᱤᱧ ᱫᱚ ᱚᱲᱟᱜ ᱨᱮᱞᱤᱧ ᱛᱟᱦᱮᱱᱟ ᱯᱷᱤᱨᱤ ᱜᱮ᱾ ᱮᱱᱠᱷᱟᱱ ᱫᱚ ᱪᱮᱫ ᱪᱤᱠᱟᱹᱭ ᱦᱩᱭᱩᱜᱼᱟ? ᱮᱱᱠᱷᱟᱱ ᱫᱚ ᱠᱟᱹᱢᱤ ᱫᱚ ᱥᱟᱵᱚᱜ ᱦᱩᱭᱩᱜᱼᱟ ᱥᱮ᱾ ᱤᱱᱟᱹ ᱩᱭᱦᱟᱹᱨ ᱠᱟᱛᱮᱫ ᱞᱤᱧ ᱦᱮᱡ ᱟᱠᱟᱱᱟ᱾ ᱛᱟᱦᱚᱞᱮ ᱟᱹᱞᱤᱧ ᱦᱚᱸ ᱱᱚᱣᱟ ᱤᱭᱩᱴᱩᱵᱽ ᱞᱤᱧ ᱧᱮᱞ ᱠᱮᱜᱼᱟ, ᱱᱚᱣᱟ ᱧᱮᱞ ᱠᱟᱛᱮᱫ ᱦᱮᱡ ᱮᱱᱟᱞᱤᱧ ᱱᱚᱰᱮ᱾ 4 ᱫᱤᱱ ᱨᱮᱱᱟᱜ ᱴᱨᱮᱱᱤᱝ ᱛᱟᱦᱮᱸ ᱠᱟᱱᱟ, 3 ᱫᱤᱱ ᱞᱤᱧ ᱴᱨᱮᱱᱤᱝ ᱠᱮᱜᱼᱟ᱾ ᱟᱨ ᱛᱮᱦᱮᱧ ᱫᱚ ᱯᱨᱮᱠᱴᱤᱠᱮᱞ ᱦᱩᱭᱱᱟ᱾ ᱢᱮᱱᱠᱷᱟᱱ ᱥᱟᱱᱟᱢ ᱨᱟᱱ ᱠᱚ, ᱤᱧᱡᱮᱠᱥᱮᱱ ᱠᱚ ᱥᱮ ᱧᱩᱛᱩᱢ ᱠᱚ ᱥᱟᱱᱟᱢᱟᱜ ᱞᱤᱧ ᱥᱮᱬᱟ ᱠᱮᱜᱼᱟ᱾ ᱟᱨ ᱛᱮᱦᱮᱧ ᱯᱨᱮᱠᱴᱤᱠᱮᱞ ᱨᱮᱦᱚᱸ ᱧᱮᱞ ᱪᱮᱫ ᱠᱮᱜᱼᱟ ᱞᱤᱧ, ᱥᱮ ᱱᱤᱡᱮ ᱛᱮᱞᱮ ᱠᱚᱨᱟᱣ ᱠᱮᱫ ᱠᱚᱣᱟ᱾ ᱥᱩᱭ ᱮᱢ ᱠᱚ, ᱠᱷᱟᱹᱥᱤ ᱠᱚᱨᱚᱱ ᱠᱚ, ᱢᱟᱱᱮ ᱥᱟᱱᱟᱢᱟᱜ ᱜᱮᱞᱤᱧ ᱪᱮᱫ ᱠᱮᱜᱼᱟ᱾ ᱟᱪᱪᱷᱟ, ᱟᱭᱢᱟ ᱥᱟᱨᱦᱟᱣ᱾ ᱡᱚᱛᱚ ᱠᱷᱚᱱᱟᱜ ᱢᱮᱱ ᱵᱷᱟᱭᱴᱟᱞ ᱯᱚᱭᱮᱱᱴ ᱫᱚ ᱱᱚᱣᱟ ᱠᱟᱱᱟ, ᱥᱮᱫᱟᱭ ᱡᱟᱦᱟᱸ ᱥᱩᱠᱨᱤ ᱠᱚ ᱛᱟᱦᱮᱱ ᱠᱟᱱ ᱛᱟᱦᱮᱸ ᱠᱟᱱᱟ, ᱥᱩᱠᱨᱤ ᱜᱩᱫᱽᱲᱤ ᱠᱚᱨᱮ ᱟᱵᱚ ᱵᱚᱱ ᱪᱟᱥ ᱟᱠᱟᱫ ᱠᱚᱣᱟ, ᱢᱮᱱᱠᱷᱟᱱ ᱢᱤᱫᱴᱮᱱ ᱛᱤᱨᱞᱟᱹ ᱦᱩᱭ ᱠᱟᱛᱮᱫ ᱚᱱᱠᱟᱱ ᱚᱱᱠᱟᱱ ᱠᱟᱹᱢᱤ ᱠᱚ ᱥᱮᱬᱟᱭᱮᱜᱼᱟ, ᱡᱟᱦᱟᱸ ᱫᱚ ᱪᱩᱯᱤ ᱜᱮᱫ ᱥᱮ ᱰᱟᱴᱟ ᱦᱚᱭᱚ ᱥᱮ ᱠᱷᱟᱹᱥᱤ ᱠᱚᱨᱚᱱ, ᱡᱟᱦᱟᱸ ᱫᱚ ᱟᱵᱚ ᱛᱤᱨᱞᱟᱹ ᱠᱚ ᱢᱟᱱᱮ ᱚᱱᱟ ᱠᱚ ᱠᱟᱹᱢᱤ ᱠᱚ ᱠᱷᱚᱱ ᱟᱹᱰᱤ ᱥᱟᱺᱜᱤᱧ ᱨᱮᱵᱚᱱ ᱫᱚᱦᱚ ᱠᱟᱠᱚᱣᱟ, ᱡᱮ ᱱᱚᱛᱮ ᱫᱚ ᱛᱤᱨᱞᱟᱹ ᱠᱚᱫᱚ ᱟᱞᱚᱢ ᱥᱩᱨ ᱦᱚᱪᱚ ᱟᱠᱚᱣᱟ, ᱢᱮᱱᱠᱷᱟᱱ ᱱᱤᱡᱮᱨ ᱛᱤ ᱛᱮ ᱱᱩᱠᱩ ᱛᱮᱦᱮᱧ ᱱᱚᱣᱟ ᱠᱚᱠᱚ ᱠᱟᱹᱢᱤᱭᱮᱫᱼᱟ᱾ ᱟᱪᱪᱷᱟ, ᱟᱵᱮᱱ ᱥᱟᱹᱨᱤᱜᱮ ᱚᱲᱟᱜ ᱥᱮᱱ ᱠᱟᱛᱮᱫ ᱵᱮᱴᱟᱨ ᱥᱩᱠᱨᱤ ᱵᱮᱱ ᱪᱟᱥ ᱫᱟᱲᱮᱭᱟᱠᱚᱣᱟ? ᱦᱮᱸ, ᱪᱟᱥ ᱫᱟᱲᱮᱭᱟᱠᱚᱣᱟᱞᱤᱧ᱾ ᱱᱚᱰᱮ ᱡᱟᱦᱟᱸ ᱯᱚᱭᱥᱟ ᱵᱮᱱ ᱮᱢ ᱞᱮᱜᱼᱟ, ᱥᱟᱹᱨᱤᱜᱮ ᱨᱩᱣᱟᱹᱲᱮᱱ ᱞᱮᱠᱟ ᱵᱮᱱ ᱵᱩᱡᱷᱟᱹᱣ ᱠᱮᱜᱼᱟ? ᱨᱩᱣᱟᱹᱲᱮᱱ ᱛᱟᱹᱞᱤᱧᱟ᱾ 100%? ᱦᱮᱸ, 100%᱾ ᱟᱭᱢᱟ ᱥᱟᱨᱦᱟᱣ᱾ ᱛᱚ ᱢᱟᱥᱮ ᱫᱤᱫᱤ, ᱟᱢᱟᱜ ᱪᱮᱫ ᱛᱟᱢ ᱧᱩᱛᱩᱢ? ᱡᱷᱚᱛᱚ ᱠᱚᱜᱮ ᱡᱚᱦᱟᱨ᱾ ᱟᱹᱞᱤᱧ ᱫᱚ ᱵᱟᱥᱚᱱᱛᱤ ᱦᱮᱢᱵᱨᱚᱢ, ᱟᱨ ᱚᱲᱟᱜ ᱛᱟᱹᱞᱤᱧ ᱫᱚ ᱢᱚᱭᱩᱨᱵᱷᱚᱸᱡᱽ, ᱳᱰᱤᱥᱟ ᱠᱷᱚᱱᱟᱜ ᱞᱤᱧ ᱦᱮᱡ ᱟᱠᱟᱱᱟ᱾ ᱢᱚᱭᱩᱨᱵᱷᱚᱸᱡᱽ, ᱳᱰᱤᱥᱟ ᱠᱷᱚᱱᱟᱜ, ᱢᱟᱱᱮ ᱜᱩᱨᱩ ᱜᱚᱢᱠᱮᱭᱟᱜ ᱫᱤᱥᱚᱢ ᱠᱷᱚᱱᱟᱜ? ᱦᱳᱭ᱾ ᱟᱭᱢᱟ ᱥᱟᱨᱦᱟᱣ᱾ ᱢᱟᱥᱮ ᱟᱫᱚ ᱟᱵᱮᱱ ᱛᱤᱨᱞᱟᱹ ᱦᱩᱭ ᱠᱟᱛᱮᱫ ᱳᱰᱤᱥᱟ ᱫᱤᱥᱚᱢ ᱠᱷᱚᱱᱟᱜ ᱵᱮᱝᱜᱚᱞ ᱫᱤᱥᱚᱢ ᱵᱮᱱ ᱥᱚᱦᱚᱨ ᱥᱮᱴᱮᱨᱮᱱᱟ, ᱚᱱᱟ ᱦᱚᱸ ᱥᱩᱠᱨᱤ ᱪᱟᱥ ᱞᱟᱹᱜᱤᱫ᱾ ᱟᱵᱮᱱᱟᱜ ᱢᱚᱱᱮᱨᱮ, ᱟᱵᱮᱱᱟᱜ ᱢᱟᱭᱤᱱᱰ ᱨᱮ ᱪᱮᱫ ᱚᱱᱠᱟᱱᱟᱜ ᱥᱮᱴᱟᱯ ᱵᱮᱱᱟᱣ ᱮᱱᱟ ᱡᱮ ᱥᱩᱠᱨᱤ ᱪᱟᱥ ᱞᱟᱹᱜᱤᱫ ᱤᱧ ᱳᱰᱤᱥᱟ ᱠᱷᱚᱱ ᱤᱧ ᱧᱤᱨ ᱦᱤᱡᱩᱜᱼᱟ ᱵᱮᱝᱜᱚᱞ ᱫᱤᱥᱚᱢ ᱛᱮ? ᱟᱨ ᱧᱮᱞ ᱵᱟᱲᱟ ᱠᱮᱜᱼᱟ ᱞᱤᱧ, ᱢᱮᱨᱚᱢ ᱠᱚ ᱰᱟᱹᱝᱨᱤ ᱠᱚᱢ ᱟᱹᱥᱩᱞᱮᱭᱟ, ᱩᱱᱠᱩ ᱫᱚ ᱥᱚᱵᱩ ᱵᱮᱲᱮ ᱜᱮᱢ ᱜᱩᱯᱤᱭᱮᱭᱟ᱾ ᱫᱟᱜ ᱠᱮᱫ, ᱡᱟᱹᱯᱩᱫ ᱠᱮᱫ, ᱩᱱᱤ ᱫᱚ ᱢᱟᱱᱮ ᱟᱢ ᱫᱚ ᱪᱟᱞᱟᱣ ᱛᱮᱜᱮ ᱦᱩᱭᱟᱢᱟ᱾ ᱟᱨ ᱥᱩᱠᱨᱤ ᱠᱷᱟᱱ ᱫᱚ ᱪᱮᱫ ᱴᱮᱱᱥᱚᱱ ᱦᱚᱸ ᱵᱟᱝᱟ, ᱱᱚᱝᱠᱟᱢ ᱚᱲᱟᱜ ᱟᱫᱮᱭᱟᱢ, ᱫᱚᱦᱚ ᱟᱫᱮᱭᱟᱢ, ᱤᱭᱟᱹᱢ ᱮᱢᱟᱫᱮ, ᱯᱷᱤᱰ ᱠᱚᱢ ᱮᱢᱟᱫᱮᱭᱟ ᱟᱨᱮᱢ ᱫᱚᱦᱚ ᱠᱟᱫᱮᱭᱟ᱾ ᱟᱨ ᱚᱱᱠᱟ ᱪᱮᱫ ᱦᱚᱸ ᱟᱠᱚᱣᱟᱜ ᱫᱚ ᱴᱮᱱᱥᱚᱱ ᱫᱚ ᱵᱟᱝᱟ᱾ ᱚᱱᱟ ᱠᱷᱟᱹᱛᱤᱨ ᱛᱮᱞᱤᱧ ᱦᱮᱡ ᱟᱠᱟᱱᱟ᱾ ᱟᱪᱪᱷᱟ, ᱢᱟᱱᱮ ᱟᱵᱮᱱ ᱵᱮᱱ ᱵᱩᱡᱮᱜᱼᱟ ᱡᱮ ᱥᱩᱠᱨᱤ ᱪᱟᱥ ᱫᱚ ᱯᱨᱚᱯᱷᱤᱴᱮᱵᱮᱞ ᱠᱟᱱᱟ ᱟᱨ ᱢᱟᱱᱮ ᱚᱲᱟᱜ ᱨᱮ ᱛᱟᱦᱮᱸ ᱠᱟᱛᱮ ᱵᱮᱱ ᱪᱟᱥ ᱫᱟᱲᱮᱭᱟᱠᱚᱣᱟ ᱢᱤᱫᱴᱮᱱ ᱛᱤᱨᱞᱟᱹ ᱦᱩᱭ ᱠᱟᱛᱮ᱾ ᱦᱮᱸ, ᱦᱮᱸ᱾ ᱟᱪᱪᱷᱟ, ᱟᱫᱚ ᱱᱚᱣᱟ ᱠᱟᱛᱷᱟ ᱜᱮ ᱡᱟᱦᱟᱸᱭ ᱟᱜᱟᱢᱤ ᱫᱤᱱ ᱨᱮ ᱥᱩᱠᱨᱤ ᱠᱚ ᱪᱟᱥ ᱫᱟᱲᱮᱭᱟᱠᱚ ᱢᱟ, ᱥᱮ ᱡᱟᱦᱟᱸ ᱵᱮᱱ ᱥᱮᱬᱟ ᱤᱫᱤ ᱠᱮᱫᱟ, ᱟᱵᱮᱱᱟᱜ ᱥᱮᱬᱟ ᱪᱮᱛᱟᱱ ᱨᱮ ᱱᱤᱨᱵᱷᱚᱨ ᱠᱟᱛᱮᱫ ᱵᱟᱹᱠᱤ ᱡᱟᱦᱟᱸᱭ ᱦᱚᱲ ᱠᱚ, ᱡᱟᱦᱟᱸᱭ ᱠᱚ ᱧᱮᱞᱮᱜᱼᱟ, ᱫᱤᱥᱚᱢ ᱦᱚᱲ, ᱱᱩᱠᱩ ᱪᱮᱫ ᱵᱮᱱ ᱢᱮᱛᱟ ᱠᱚᱣᱟ? ᱩᱲᱤᱭᱟ ᱛᱮ ᱥᱮ ᱩᱲᱤᱥᱥᱟ ᱫᱤᱥᱚᱢ ᱨᱮᱱᱟᱜ ᱡᱟᱦᱟᱸ ᱩᱲᱤᱭᱟ ᱞᱮᱝᱜᱩᱭᱮᱡᱽ ᱠᱟᱱᱟ, ᱱᱚᱣᱟ ᱛᱮ ᱵᱟᱨ ᱠᱟᱛᱷᱟ ᱢᱮᱱ ᱞᱟᱹᱜᱤᱫ ᱫᱟᱣ ᱞᱤᱧ ᱮᱢᱟ ᱵᱮᱱᱟ᱾ ମୁଁ ଓଡ଼ିଶା ମୟୂରଭଞ୍ଜରୁ ଆସିଛି, ଉଦଳା ବ୍ଲକରୁ। ମୋ ନାଁ ହେଉଛି ବାସନ୍ତୀ ହେମ୍ବ୍ରମ୍। ଆଉ ମୁଁ ଏଇ ଘୁଷୁରୀ ଚାଷ କରିବା ଲାଗି ଆସିଛି ଆମର ୱେଷ୍ଟ ବେଙ୍ଗଲ। ୱେଷ୍ଟ ବେଙ୍ଗଲ ଏଇଟା ହେଉଛି ଆମର ପୁରୁଲିଆ ଡିଷ୍ଟ୍ରିକ୍ଟ, କାଶୀପୁର ଥାନା, ଭାତୁଇକାନ୍ତ ଗାଁକୁ। ମୋର ବହୁତ ଆଶା ନେଇକି ଆସିଛି ଏଇଠି। ମାନେ ଛେଳି, ଇଏ ଗୋରୁ ଚାଷ କଲେ ସବୁବେଳେ ସେମାନଙ୍କୁ ଦେଖିତେ ପଡ଼ିବ, ଆଉ ଘୁଷୁରୀ ଚାଷ କଲେ କିଛି ଟେନସନ୍ କରତେ ପଡ଼ିବନି, କାହିଁକିନା ଘୁଷୁରୀର କିଛି ଟେନସନ୍ ନାହିଁ। ମାନେ ଘୁଷୁରୀ ଚାଷ କଲେ ମାନେ ଘର ଏମିତି ଫାର୍ମ ଗୋଟେ କରିଦେଲୁ, ଆଉ କିଛି ଟେନସନ୍ ନାହିଁ। ତାପରେ ଆଉ ଏଇ ଆଶା ନେଇକି ଆସିଛି, ମାନେ ମୁଁ ବି ଯାଇକି ଘରେ ଏମିତି ଚାଷ କରିବି। ମାନେ ଆଗରୁ ଜାଣିନଥିଲି ଯେ ଘୁଷୁରୀ କେମିତି ରଖାଯାଏ। ଆମ ଗାଁ ଗୁଡ଼ାକରେ ମୁଁ ଦେଖିଛି ଯେ ଘୁଷୁରୀ ମାନେ ଏମିତି ଛାଡ଼ି ଦିଅନ୍ତି, ଗାଁରେ ବୁଲନ୍ତି। ମାନେ କେଇଠି ଗଡ଼ିଆ, କେଇଠି ପାଣି ଜମି ଯାଇଥିବ, ସେଇଠି ସେମାନେ ଗଡ଼ି ବୁଲିବେ। କିନ୍ତୁ ଏଇଠି ଦେଖିଲି ସବୁ ଅଲଗା ଅଲଗା। ମାନେ ଏଇଠି ତାଙ୍କର ପୁରା ସେପାରେଟ୍ ଘର, ମାନେ ଗୋଟେ ମାନେ ଅଲଗା ଅଲଗା ଏଇଠି ରଖିଦେଇଛନ୍ତି। ମାନେ ଏଇ ସିଷ୍ଟମ୍‌ର ସବୁ ଦେଖିଲି। ଆଉ ମେଡ଼ିସିନ୍ ସବୁ, ମାନେ ଫିଡ୍ ଯେତିକି ଅଛି ସବୁ ଶିଖିଲି। ଆଉ ଇଞ୍ଜେକ୍ସନ୍ ଆଉ କେମିତି ଖାସିକରଣ କରନ୍ତି ସେଗୁଡ଼ା ବି ଶିଖିଲି। ସବୁ ଏମିତି ସବୁ ବହୁତ କିଛି ଶିଖିଲି ଏଇଠି। ତାପରେ ମୁଁ ବି ଘରେ ଯାଇକି ଏମିତି କରିପାରିବି। ତାପରେ ଗାଁ ଗୁଡ଼ାକରେ ଯଦି ମାନେ ଗାଁ ଲୋକ ବି ମୋତେ କହିବେ, ତାହେଲେ ମୁଁ କରିପାରିବି, ଏଇଟା ଆମର ଆଶା ଅଛି। ମୁଁ ଏଇଠି ଦେଖିଲି ଆମର ଏଇ ଭାଇ, ଆମର ଚିରଗାଲଟିରୁ ସେ ଭାଇ ଆମର ଚାଷ କରିଛନ୍ତି। ଏତେ ମାନେ କମ୍ ସେ କମ୍ ଅଛନ୍ତି ଆମର 100 ପାଖାପାଖି ଘୁଷୁରୀ। ତାପରେ ଏଇଠି ତାଙ୍କର ଦେଖିଲି ବହୁତ ତାଙ୍କର ପ୍ରଫିଟ୍। ତାପରେ ମୁଁ ବି ଯାଇକି ସେମିତି ଗାଁର ଚାଷ କନେ, ତାପରେ ମାନେ ଏତେ ପ୍ରଫିଟ୍, ମାନେ ଗୋଟେ ମାଇ ଘୁଷୁରୀ ଛୁଆ ଦେନେ ତାର 10-12ଟା। ତାପରେ ତାର ମାନେ ଗୋଟେ ଘୁଷୁରୀକୁ ଯଦି 5000 କି 3500 ବିକ୍ରି କରିଦେନେ ବି ବହୁତ ପଇସା ହେବ। ᱛᱚ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱡᱮᱦᱮᱛᱩ ᱱᱩᱭ ᱩᱲᱤᱥᱥᱟ ᱨᱮᱱ ᱵᱟᱥᱤᱱᱫᱟ ᱠᱟᱱᱟᱭ, ᱚᱱᱟᱛᱮ ᱩᱲᱤᱭᱟ ᱞᱮᱝᱜᱩᱭᱮᱡᱽ ᱛᱮᱵᱚᱱ ᱵᱟᱠᱷᱮᱲ ᱦᱚᱪᱚ ᱠᱮᱫᱮᱭᱟ᱾ ᱢᱮᱱᱠᱷᱟᱱ ᱡᱟᱦᱟᱸᱭ ᱠᱚ ᱵᱮᱝᱜᱚᱞ ᱨᱮᱱ ᱵᱟᱵᱚᱱ ᱵᱩᱡᱽ ᱫᱟᱲᱮᱭᱟᱜ ᱠᱟᱱᱟ ᱪᱮᱫ ᱮ ᱢᱮᱱ ᱠᱮᱫᱟ, ᱱᱩᱭ ᱫᱚ ᱩᱲᱤᱥᱥᱟ ᱫᱤᱥᱚᱢ ᱨᱮᱱ ᱱᱩᱭ ᱢᱤᱫ ᱛᱤᱨᱞᱟᱹ ᱠᱟᱱᱟᱭ᱾ ᱦᱮᱡ ᱟᱠᱟᱱᱟᱭ ᱱᱚᱣᱟ ᱡᱟᱭᱜᱟ ᱨᱮ, ᱠᱟᱨᱚᱱ ᱧᱮᱞ ᱟᱠᱟᱫᱼᱟᱭ ᱡᱮ ᱰᱟᱝᱨᱤᱢ ᱪᱟᱥᱮᱭᱟ, ᱢᱮᱨᱚᱢᱮᱢ ᱪᱟᱥᱮᱭᱟ, ᱜᱚᱴᱟ ᱵᱟᱹᱫᱽ ᱵᱟᱹᱭᱦᱟᱹᱲ ᱞᱟᱜᱟ ᱵᱟᱲᱟ ᱠᱚᱢ, ᱜᱚᱴᱟ ᱜᱩᱯᱤ ᱵᱟᱲᱟ ᱠᱚᱢ, ᱢᱮᱱᱠᱷᱟᱱ ᱥᱩᱠᱨᱤ ᱫᱚ ᱟᱢᱟᱜ ᱠᱩᱰᱟᱹᱢ ᱨᱮ, ᱥᱟᱛᱮ ᱞᱟᱛᱟᱨ ᱨᱮ ᱚᱱᱠᱟᱱᱟᱜ ᱢᱤᱫᱴᱮᱱ ᱡᱩᱫᱤ ᱵᱷᱟᱜᱮ ᱡᱟᱭᱜᱟᱢ ᱫᱚᱦᱚ ᱫᱟᱲᱮᱭᱟᱜᱼᱟ, ᱚᱸᱰᱮ ᱦᱚᱸᱢ ᱪᱟᱥ ᱫᱟᱲᱮᱭᱟᱠᱚ, ᱠᱳᱱᱳ ᱴᱮᱱᱥᱮᱱ ᱜᱮ ᱵᱟᱹᱱᱩᱜᱼᱟ᱾ ᱟᱨ ᱫᱤᱛᱤᱭᱚ ᱠᱟᱛᱷᱟ ᱱᱚᱣᱟ ᱠᱟᱱᱟ, ᱱᱚᱣᱟ ᱡᱟᱦᱟᱸ ᱥᱩᱠᱨᱤ ᱪᱟᱥ ᱛᱮ, ᱢᱮᱨᱚᱢ ᱟᱨ ᱰᱟᱝᱨᱤ ᱪᱟᱥ ᱛᱮ ᱡᱟᱦᱟᱸ ᱞᱮᱠᱟ ᱯᱨᱚᱯᱷᱤᱴ, ᱢᱮᱱᱠᱷᱟᱱ ᱱᱚᱣᱟ ᱪᱟᱥ ᱛᱮ ᱠᱷᱩᱵ ᱠᱚᱢ ᱥᱚᱢᱚᱭ ᱨᱮ ᱥᱤᱥᱴᱮᱢ ᱠᱮ ᱥᱟᱛᱷ ᱡᱩᱫᱤᱢ ᱪᱟᱥ ᱠᱚᱣᱟ, ᱟᱹᱰᱤ ᱜᱟᱱ ᱟᱢ ᱠᱳᱴᱤᱯᱚᱛᱤ ᱦᱚᱸᱢ ᱵᱮᱱᱟᱣ ᱫᱟᱲᱮᱭᱟᱜᱼᱟ᱾ ᱱᱚᱣᱟ ᱜᱮᱛᱚ ᱫᱤᱫᱤ? ᱦᱳᱭ, ᱟᱨ ᱢᱤᱫᱴᱮᱱ᱾ ᱦᱳᱭ᱾ ତାପରେ ଏମିତି ଦେଖିଲି, ମାନେ ଡକ୍ଟର ଗାଁ ଗାଁର ଅଛନ୍ତି ଡକ୍ଟର, କିନ୍ତୁ ଆମର ପଞ୍ଚାୟତର ବି ଅଛନ୍ତି। ତାପରେ ମାନେ ସେମାନେ ଭୁଲ ମେଡ଼ିସିନ ଦିଅନ୍ତି। ଭୁଲ ମେଡ଼ିସିନ ମାନେ ସେମାନେ ଜାଣିଛନ୍ତି କି ନାହିଁ ସେଟା ମୁଁ କହିପାରିବିନି। ତାପରେ ମୁଁ ଏଇଠି ଦେଖିଲି ସବୁ, ମାନେ ଶିଖିକି ଗଲି। ତାପରେ ଯଦି ଡକ୍ଟର ପାଖକୁ ଗଲି, ସିଏ ବି ତାଙ୍କର ଭୁଲ ମେଡ଼ିସିନ ଦେଇ ଦିଅନ୍ତି, ମାନେ ଠିକ୍ ମେଡ଼ିସିନ ଦେଇପାରନ୍ତିନି। ଏଇଟା ହେଲା କଥା। ତାପରେ ମୁଁ ବି ନିଜେ କରିପାରିବି, ଖାସି କରିପାରିବି, ମେଡ଼ିସିନ ଦେଇପାରିବି, ସବୁ କିଛି କରିପାରିବି, କିଛି ଟେନସନ୍ ନାହିଁ ନା। ᱛᱚ ᱟᱸᱡᱚᱢᱮᱜᱼᱟ ᱵᱚᱱ, ᱢᱮᱱᱫᱟᱭ ᱡᱩᱫᱤ ᱤᱧ ᱥᱩᱠᱨᱤᱧ ᱪᱟᱥ ᱟᱠᱟᱫ ᱠᱚᱣᱟ, ᱡᱟᱦᱟᱸᱭ ᱰᱟᱠᱛᱟᱨᱤᱧ ᱟᱹᱜᱩ ᱟᱠᱟᱫᱮᱭᱟ, ᱯᱟᱥᱮᱡ ᱵᱷᱩᱞ ᱵᱷᱟᱞ ᱢᱮᱰᱤᱥᱤᱱᱮ ᱮᱢᱟᱫᱤᱧᱟ, ᱦᱮᱸ ᱡᱟᱹᱱᱤᱡ ᱚᱱᱟ ᱠᱟᱱ ᱜᱮᱭᱟ, ᱱᱚᱣᱟ ᱛᱮᱜᱮ ᱡᱟᱹᱱᱤᱡ ᱮ ᱵᱮᱥᱚᱜᱼᱟ, ᱢᱮᱱᱠᱷᱟᱱ ᱟᱡ ᱱᱤᱡᱮ ᱠᱚᱱᱯᱷᱤᱰᱮᱱᱥ ᱮ ᱵᱩᱡᱮᱜᱼᱟ, ᱰᱟᱠᱛᱟᱨ ᱦᱚᱸᱭ ᱢᱮᱱ ᱫᱟᱲᱮᱭᱟᱜᱼᱟ ᱱᱚᱣᱟ ᱫᱚ ᱩᱞᱴᱟᱹ ᱯᱟᱞᱴᱟᱢ ᱮᱢᱟᱭ ᱠᱟᱱᱟ, ᱤᱧ ᱱᱤᱡᱮᱧ ᱵᱟᱲᱟᱭᱟ, ᱵᱷᱩᱞᱮᱢ ᱵᱩᱡᱷᱟᱹᱣᱤᱧ ᱠᱟᱱᱟ, ᱵᱚᱠᱟᱢ ᱵᱩᱡᱷᱟᱹᱣᱤᱧ ᱠᱟᱱᱟ, ᱚᱱᱟ ᱠᱚᱱᱯᱷᱤᱰᱮᱱᱥ ᱦᱚᱸᱭ ᱧᱟᱢ ᱟᱠᱟᱫᱼᱟ᱾ ᱟᱸᱡᱚᱢ ᱥᱟᱸᱜᱮᱭᱟ ᱵᱚᱱ ᱫᱤᱫᱤᱭᱟᱜ ᱡᱟᱦᱟᱸ ᱢᱚᱪᱟ ᱨᱮᱱᱟᱜ ᱟᱲᱟᱝ ᱛᱮ ᱪᱮᱫ ᱞᱮᱠᱟ ᱟᱡ ᱠᱚᱱᱯᱷᱤᱰᱮᱱᱥ ᱮ ᱧᱟᱢ ᱟᱠᱟᱫᱼᱟ᱾ ᱫᱤᱫᱤ, ᱟᱭᱢᱟ ᱥᱟᱨᱦᱟᱣ᱾ ᱛᱚ ᱱᱚᱰᱮ ᱵᱚᱱ ᱧᱮᱞᱮᱫ ᱠᱚᱣᱟ, ᱟᱭᱢᱟ ᱜᱟᱱ ᱜᱮ ᱢᱮᱱᱟᱜ ᱠᱚᱣᱟ, ᱢᱮᱱᱠᱷᱟᱱ ᱟᱹᱰᱤ ᱢᱟᱨᱟᱝ ᱢᱤᱫ ᱦᱟᱦᱟᱲᱟᱜ ᱪᱤᱛᱟᱹᱨ᱾ ᱱᱚᱰᱮ ᱢᱤᱫ ᱫᱤᱫᱤ ᱵᱚᱱ ᱧᱮᱞᱮ ᱠᱟᱱᱟ ᱡᱮ ᱵᱟᱞᱮ ᱵᱮᱞᱛᱮᱧ ᱢᱤᱫ ᱜᱤᱫᱟᱹᱨ, ᱱᱩᱭ ᱟᱛᱮᱫ ᱦᱚᱸ ᱱᱚᱣᱟ ᱥᱤᱨᱤᱭᱟᱞ ᱨᱮ ᱛᱤᱸᱜᱩ ᱟᱠᱟᱱᱟ᱾ ᱟᱨ ᱟᱹᱰᱤᱜᱟᱱ ᱡᱟᱦᱟᱸ ᱤᱧ ᱥᱟᱶᱛᱟ ᱟᱵᱷᱮᱱ ᱢᱮᱢᱮᱱ ᱜᱮ ᱥᱟᱱᱟᱧᱟ ᱡᱮ ᱥᱩᱠᱨᱤ ᱵᱚᱱ ᱢᱮᱱ ᱞᱮᱠᱷᱟᱱ ᱟᱵᱚᱣᱟᱜ ᱥᱚᱢᱟᱡᱽ ᱨᱮ ᱥᱩᱠᱨᱤᱧ ᱪᱟᱥ ᱠᱚᱣᱟ, ᱢᱟᱱᱮ ᱟᱹᱰᱤᱜᱟᱱ, ᱢᱟᱱᱮ ᱤᱧ ᱫᱚ ᱞᱟᱛᱟᱨ ᱦᱚᱲ ᱠᱟᱹᱱᱟᱹᱧ᱾ ᱢᱮᱱᱠᱷᱟᱱ ᱱᱤᱛᱚᱜ ᱡᱟᱦᱟᱸ ᱵᱚᱱ ᱧᱮᱞᱮᱫ ᱠᱚᱣᱟ ᱥᱮ, ᱢᱚᱱᱮ ᱦᱩᱭᱩᱜ ᱠᱟᱱᱟ ᱡᱮ ᱡᱚᱛᱚ ᱚᱱᱟ, ᱢᱟᱱᱮ ᱰᱚᱠᱴᱚᱨᱮᱴ ᱞᱟᱭᱤᱱ ᱨᱮ ᱢᱮᱱᱟᱜ ᱠᱚᱣᱟ, ᱰᱟᱠᱛᱟᱨ ᱠᱚ ᱥᱮᱬᱟᱭᱮᱫᱼᱟ, ᱡᱟᱸᱜᱟ ᱨᱮᱠᱚ ᱦᱚᱨᱚᱜ ᱠᱟᱜᱼᱟ ᱯᱩᱨᱟᱹ, ᱱᱚᱰᱮ ᱵᱚᱦᱚᱜ ᱨᱮᱦᱚᱸ ᱠᱚ ᱦᱚᱨᱚᱜ ᱟᱠᱟᱫ, ᱢᱟᱱᱮ ᱰᱟᱠᱛᱟᱨ ᱠᱚ ᱥᱮᱬᱟᱭᱮᱫᱼᱟ᱾ ᱢᱚᱱᱮ ᱦᱩᱭᱩᱜ ᱠᱟᱱᱟ ᱡᱮ ᱱᱚᱰᱮ ᱫᱚ ᱢᱤᱫᱴᱮᱱ ᱥᱩᱠᱨᱤᱭᱟᱜ ᱤᱭᱩᱱᱤᱵᱷᱟᱨᱥᱤᱴᱤ ᱠᱟᱱᱟ, ᱥᱩᱠᱨᱤᱭᱟᱜ ᱠᱚᱞᱮᱡᱽ ᱠᱟᱱᱟ᱾ ᱚᱱᱟ ᱠᱚᱠᱚ ᱥᱮᱬᱟᱭᱮᱫ ᱠᱚᱣᱟ, ᱱᱚᱰᱮ ᱠᱚ ᱪᱮᱫᱚᱜ ᱠᱟᱱᱟ᱾ ᱡᱟᱦᱟᱸ ᱞᱮᱠᱟ ᱥᱤᱥᱴᱮᱢ ᱠᱮ ᱥᱟᱛ ᱜᱚᱨᱚᱵᱽ ᱥᱟᱞᱟᱜ ᱟᱵᱚ ᱱᱚᱰᱮ ᱵᱚᱱ ᱦᱮᱡ ᱫᱟᱲᱮᱭᱟᱜᱼᱟ ᱟᱨ ᱵᱚᱱ ᱥᱮᱬᱟ ᱫᱟᱲᱮᱭᱟᱜᱼᱟ᱾ ᱛᱚ ᱫᱤᱫᱤ, ᱢᱟᱥᱮ ᱟᱵᱮᱱᱟᱜ ᱩᱯᱨᱩᱢ? ᱤᱧᱟᱹᱜ ᱧᱩᱛᱩᱢ ᱫᱚ ᱞᱚᱠᱠᱷᱤᱢᱚᱱᱤ ᱥᱚᱨᱮᱱ ᱟᱨ ᱤᱧ ᱫᱚ ᱪᱟᱱᱰᱤᱞ ᱛᱷᱟᱱᱟ ᱠᱷᱚᱱ, ᱥᱚᱨᱟᱭᱠᱮᱞᱟ ᱠᱷᱟᱨᱥᱚᱣᱟ ᱵᱞᱚᱠ, ᱡᱷᱟᱲᱠᱷᱚᱸᱰ ᱠᱷᱚᱱᱤᱧ ᱦᱮᱡ ᱟᱠᱟᱱᱟ᱾ ᱟᱭᱢᱟ ᱥᱟᱨᱦᱟᱣ᱾ ᱥᱟᱨᱟᱭᱠᱮᱞᱟ ᱠᱷᱚᱨᱥᱚᱣᱟ, ᱡᱟᱦᱟᱸ ᱞᱮᱠᱟ ᱟᱵᱚ ᱵᱚᱱ ᱧᱮᱞ ᱟᱠᱟᱫᱼᱟ, ᱥᱟᱨᱟᱭᱠᱮᱞᱟ ᱠᱷᱚᱨᱥᱚᱣᱟ, ᱡᱟᱦᱟᱸ ᱨᱮ ᱡᱟᱦᱟᱸ ᱜᱩᱞᱤᱠᱟᱸᱰ ᱦᱩᱭ ᱞᱮᱱᱟ, ᱩᱱᱟᱹᱜ ᱥᱟᱺᱜᱤᱧ ᱠᱷᱚᱱ ᱫᱤᱫᱤ ᱦᱮᱡ ᱟᱠᱟᱱᱟ᱾ ᱛᱚ ᱟᱭᱢᱟ ᱥᱟᱨᱦᱟᱣ ᱫᱤᱫᱤ, ᱢᱟᱥᱮ ᱟᱢ ᱚᱠᱟ ᱞᱮᱠᱟ ᱩᱭᱦᱟᱹᱨ ᱠᱟᱛᱮᱢ ᱦᱮᱡ ᱟᱠᱟᱱᱟ? ᱚᱲᱟᱜ ᱨᱮᱦᱚᱸ ᱡᱟᱦᱟᱸ ᱞᱮᱠᱟ ᱯᱷᱮᱢᱮᱞᱤ ᱢᱟ ᱢᱮᱱᱟᱜ ᱛᱟᱢ ᱜᱮᱭᱟ, ᱚᱲᱟᱜ ᱦᱚᱲ ᱦᱚᱸ ᱢᱮᱱᱟᱭ ᱜᱮᱭᱟ, ᱢᱮᱱᱠᱷᱟᱱ ᱱᱩᱭ ᱢᱤᱫᱴᱮᱱ ᱵᱟᱞᱮ ᱵᱮᱞᱛᱮᱧ ᱜᱤᱫᱽᱨᱟᱹ ᱟᱛᱮᱫ ᱥᱩᱠᱨᱤ ᱪᱟᱥ ᱞᱟᱹᱜᱤᱫ ᱚᱵᱟᱠ ᱠᱟᱛᱷᱟ, ᱢᱚᱴᱟᱢᱩᱴᱤ ᱟᱢ ᱢᱚᱱᱮ ᱦᱩᱭᱩᱜ ᱠᱟᱱᱟ 1 ᱞᱟᱠᱷ ᱴᱟᱠᱟ ᱨᱮᱱᱟᱜ ᱪᱟᱹᱠᱨᱤ ᱡᱚᱭᱮᱱ ᱞᱟᱹᱜᱤᱫ ᱦᱚᱭᱛᱳ ᱩᱱᱟᱹᱜ ᱦᱚᱲ ᱵᱟᱠᱚ ᱤᱱᱴᱟᱨᱮᱥᱴᱚᱜᱼᱟ᱾ ᱟᱢ ᱢᱤᱫᱴᱮᱱ ᱜᱤᱫᱽᱨᱟᱹ ᱟᱛᱮᱫ ᱱᱚᱣᱟ ᱡᱟᱭᱜᱟ ᱨᱮᱢ ᱦᱮᱡ ᱟᱠᱟᱱᱟ᱾ ᱟᱹᱰᱤ ᱜᱟᱱ ᱵᱚᱱ ᱧᱮᱞ ᱟᱠᱟᱫ ᱠᱚᱣᱟ ᱡᱟᱦᱟᱸ ᱫᱚ West Bengal Board of Council ᱥᱮ Higher Secondary Board of Council ᱡᱟᱦᱟᱸ ᱮᱠᱡᱟᱢ ᱠᱚ ᱦᱩᱭᱩᱜᱼᱟ, ᱢᱟᱱᱮ ᱜᱤᱫᱽᱨᱟᱹ ᱦᱮᱵᱮ ᱠᱟᱛᱮᱫ, ᱜᱤᱫᱽᱨᱟᱹ ᱫᱩᱫᱩ ᱟᱛᱮᱫ ᱢᱟᱱᱮ ᱯᱚᱨᱤᱠᱠᱷᱟ ᱠᱚ ᱮᱢᱟ᱾ ᱚᱱᱠᱟ ᱜᱮ ᱱᱚᱰᱮ ᱦᱚᱸᱵᱚᱱ ᱧᱮᱞ ᱟᱠᱟᱫ ᱠᱚᱣᱟ, ᱧᱮᱞᱮ ᱠᱟᱱᱟ ᱵᱚᱱ ᱜᱤᱫᱽᱨᱟᱹ ᱦᱮᱵᱮ ᱟᱛᱮᱫ ᱦᱚᱸ ᱱᱚᱣᱟ ᱥᱩᱠᱨᱤ ᱪᱟᱥ ᱞᱟᱹᱜᱤᱫ ᱥᱮ ᱥᱩᱠᱨᱤ ᱥᱮᱬᱟ ᱞᱟᱹᱜᱤᱫ ᱱᱚᱣᱟ ᱡᱟᱭᱜᱟ ᱨᱮ ᱦᱮᱡ ᱟᱠᱟᱱᱟ᱾ ᱟᱫᱚ ᱚᱠᱟ ᱞᱮᱠᱟ ᱩᱭᱦᱟᱹᱨ ᱟᱛᱮᱫ ᱟᱵᱮᱱ ᱢᱤᱫᱴᱮᱱ ᱜᱤᱫᱽᱨᱟᱹ ᱦᱮᱵᱮ ᱠᱟᱛᱮᱫ ᱱᱤᱛᱚᱜ ᱦᱚᱸᱭ ᱨᱟᱜ ᱮᱜᱼᱟ, ᱱᱚᱣᱟ ᱢᱳᱴᱤᱵᱷᱮᱥᱚᱱ ᱚᱠᱟ ᱨᱮᱵᱮᱱ ᱧᱟᱢ ᱠᱮᱜᱼᱟ? ᱢᱳᱴᱤᱵᱷᱮᱥᱚᱱ ᱫᱚ ᱢᱟᱱᱮ ᱥᱳᱥᱟᱞ ᱢᱤᱰᱤᱭᱟ ᱫᱟᱨᱟᱭ ᱛᱮᱜᱮ ᱧᱮᱞ ᱦᱩᱭᱱᱟ᱾ ᱟᱨ ᱥᱩᱠᱨᱤ ᱞᱤᱧ ᱫᱚᱦᱚ ᱞᱮᱫ ᱠᱚᱣᱟ, ᱟᱫᱚ ᱜᱚᱡ ᱦᱚᱪᱚ ᱠᱮᱫ ᱠᱚᱣᱟᱞᱤᱧ᱾ ᱛᱟᱦᱚᱞᱮ ᱛᱚ ᱚᱱᱟ ᱜᱚᱡ ᱦᱚᱪᱚ ᱠᱟᱛᱮ ᱦᱟᱨᱢᱟᱱᱟ ᱞᱮᱠᱷᱟᱱ ᱛᱚ ᱵᱟᱝ ᱦᱩᱭᱩᱜᱼᱟ᱾ ᱟᱨ ᱮᱱᱠᱷᱟᱱ ᱱᱚᱸᱰᱮᱱᱟᱜ ᱡᱟᱱᱠᱟᱨᱤᱧ ᱧᱟᱢ ᱠᱮᱫ ᱠᱷᱟᱱ ᱫᱚ ᱛᱟᱦᱚᱞᱮ ᱱᱤᱡᱮ ᱛᱮ ᱪᱮᱫᱚᱜ ᱦᱩᱭᱩᱜᱼᱟ᱾ ᱪᱮᱫᱟᱜ ᱥᱮ ᱰᱟᱠᱛᱟᱨ ᱠᱚᱦᱚᱸ ᱞᱤᱧ ᱯᱷᱳᱱ ᱟᱠᱚᱣᱟ, ᱥᱚᱢᱚᱭ ᱨᱮ ᱵᱟᱝ ᱠᱚ ᱦᱤᱡᱩᱜᱼᱟ᱾ ᱟᱨ ᱪᱮᱫ ᱨᱟᱱ ᱠᱚ ᱮᱢᱟ ᱠᱚ ᱠᱟᱱᱟ ᱚᱱᱟ ᱠᱚᱦᱚᱸ ᱵᱟᱹᱞᱤᱧ ᱵᱟᱲᱟᱭ ᱫᱟᱲᱮᱭᱟᱜ ᱠᱟᱱ ᱛᱟᱦᱮᱱᱟ᱾ ᱛᱟᱦᱚᱞᱮ ᱱᱤᱛᱚᱝ ᱫᱚ ᱟᱹᱞᱤᱧ ᱱᱤᱡᱮ ᱛᱮᱞᱤᱧ ᱪᱮᱫ ᱮᱱᱟ, ᱱᱤᱡᱮ ᱛᱮᱞᱤᱧ ᱵᱟᱲᱟᱭ ᱠᱮᱜᱼᱟ᱾ ᱛᱚ ᱟᱹᱞᱤᱧ ᱰᱟᱠᱛᱟᱨᱟᱜ ᱡᱚᱨᱩᱨᱚᱛ ᱵᱟᱭ ᱦᱩᱭᱩᱜᱼᱟ, ᱟᱨ ᱱᱤᱡᱮ ᱛᱮᱜᱮ ᱢᱟᱱᱮ ᱡᱚᱛᱚ ᱠᱤᱪᱷᱩ ᱞᱤᱧ ᱠᱚᱨᱟᱣ ᱫᱟᱲᱮᱭᱟᱜᱼᱟ᱾ ᱟᱨ ᱡᱟᱦᱟᱸ ᱞᱮᱠᱟ ᱯᱷᱟᱨᱢ ᱨᱮᱱᱟᱜ ᱚᱠᱟ ᱞᱮᱠᱟᱛᱮ ᱚᱲᱟᱜ ᱵᱮᱱᱟᱣ ᱦᱩᱭᱩᱜᱼᱟ, ᱪᱮᱫ ᱞᱮᱠᱟᱛᱮ ᱩᱱᱠᱩ ᱫᱚᱦᱚ ᱠᱚ ᱦᱩᱭᱩᱜᱼᱟ, ᱪᱮᱫ ᱞᱮᱠᱟ ᱡᱚᱢ ᱠᱚ ᱮᱢ ᱦᱩᱭᱩᱜᱼᱟ, ᱚᱱᱟ ᱠᱚ ᱢᱟᱱᱮ ᱱᱤᱡᱮ ᱡᱟᱱᱠᱟᱨᱤ ᱵᱟᱭ ᱛᱟᱦᱮᱸ ᱞᱮᱱᱟ, ᱱᱤᱛᱚᱜ ᱫᱚᱞᱤᱧ ᱵᱟᱲᱟᱭ ᱧᱟᱢ ᱠᱮᱜᱼᱟ ᱚᱱᱟ ᱠᱚ᱾ ᱟᱭᱢᱟ ᱥᱟᱨᱦᱟᱣ᱾ ᱱᱚᱣᱟ ᱞᱟᱹᱜᱤᱫ ᱜᱮ ᱦᱚᱲ ᱢᱟᱠᱚ ᱦᱤᱡᱩᱜ ᱠᱟᱱ, ᱢᱮᱱᱠᱷᱟᱱ ᱡᱚᱛᱚ ᱠᱷᱚᱱᱟᱜ ᱢᱟᱨᱟᱝ ᱡᱤᱱᱤᱥ ᱦᱩᱭᱩᱜ ᱠᱟᱱᱟ ᱜᱤᱫᱽᱨᱟᱹ ᱦᱮᱵᱮ ᱠᱟᱛᱮ ᱦᱮᱡ ᱟᱠᱟᱱᱟ᱾ ᱟᱹᱰᱤᱜᱟᱱ ᱦᱚᱲ ᱵᱚᱱ ᱧᱮᱞ ᱠᱚᱣᱟ, ᱯᱚᱠᱮᱴ ᱨᱮ 5 ᱴᱟᱠᱟ ᱯᱚᱭᱥᱟ ᱵᱟᱹᱱᱩᱜ ᱛᱟᱭᱟ, ᱟᱨ ᱯᱤᱸᱰᱟᱹ ᱨᱮ ᱧᱮᱞ ᱯᱮ, ᱫᱩᱲᱩᱵ ᱫᱩᱲᱩᱵ ᱛᱮ ᱦᱮᱲ ᱪᱟᱵᱟᱣ ᱟᱠᱟᱫᱟ, ᱡᱤᱠᱤ ᱯᱩᱴᱨᱩ ᱪᱟᱵᱟᱣ ᱟᱠᱟᱫᱟᱭ, ᱛᱟᱹᱣ ᱨᱮᱦᱚᱸ ᱩᱭᱦᱟᱹᱨ ᱵᱟᱹᱱᱩᱜ ᱛᱟᱭᱟ ᱡᱮ ᱥᱩᱠᱨᱤ ᱪᱟᱥ ᱠᱟᱛᱮᱫ ᱦᱚᱸ ᱤᱧ ᱥᱟᱱᱛᱟᱲ ᱠᱟᱹᱱᱟᱹᱧ, ᱱᱚᱣᱟᱧ ᱫᱟᱲᱮᱭᱟᱜᱼᱟ᱾ ᱢᱮᱱᱠᱷᱟᱱ ᱢᱤᱫᱴᱮᱱ ᱛᱤᱨᱞᱟᱹ ᱦᱩᱭ ᱠᱟᱛᱮᱫ ᱜᱤᱫᱽᱨᱟᱹ ᱦᱮᱵᱮ ᱠᱟᱛᱮᱫ ᱦᱮᱡ ᱟᱠᱟᱱᱟ᱾ ᱟᱪᱪᱷᱟ, ᱟᱵᱮᱱ ᱯᱨᱚᱵᱞᱮᱢ ᱵᱟᱵᱮᱱ ᱵᱩᱡᱮᱜᱼᱟ? ᱢᱤᱫᱴᱮᱱ ᱜᱤᱫᱽᱨᱟᱹ ᱟᱛᱮᱫ ᱵᱮᱱ ᱦᱮᱡ ᱟᱠᱟᱱᱟ, ᱱᱚᱝᱠᱟᱱ ᱠᱚ ᱛᱤᱨᱞᱟᱹ ᱠᱚᱦᱚᱸ ᱡᱮ ᱥᱮᱬᱟ ᱜᱟᱱᱚᱜᱼᱟ, ᱫᱤᱥᱚᱢ ᱦᱚᱲ ᱪᱮᱫ ᱢᱮᱥᱮᱡᱽ ᱵᱮᱱ ᱮᱢᱟ ᱠᱚᱣᱟ, ᱡᱟᱦᱟᱸᱭ ᱠᱚ ᱱᱟᱯᱟᱭ ᱱᱟᱯᱟᱭ ᱢᱟᱱᱮ ᱦᱚᱲᱢᱚ ᱛᱤ ᱡᱟᱸᱜᱟ ᱠᱟᱵ ᱠᱟᱵ ᱠᱚ ᱧᱤᱨ ᱵᱟᱲᱟᱭ ᱠᱟᱱᱟ, ᱱᱩᱠᱩ ᱵᱟᱠᱚ ᱦᱤᱡᱩᱜ ᱠᱟᱱᱟ? ᱟᱵᱚᱣᱟᱜ ᱥᱟᱱᱛᱟᱲ ᱥᱚᱢᱟᱡᱽ ᱚᱠᱟ ᱡᱟᱭᱜᱟ ᱨᱮ ᱢᱮᱱᱟᱜᱼᱟ ᱟᱨᱛᱷᱤᱠ ᱤᱫᱤ ᱠᱟᱛᱮᱫ, ᱟᱨ ᱟᱵᱮᱱ ᱵᱮᱱ ᱦᱮᱡ ᱟᱠᱟᱱᱟ, ᱪᱮᱫ ᱵᱮᱱ ᱢᱮᱛᱟ ᱠᱚᱣᱟ ᱩᱱᱠᱩ ᱠᱚ ᱡᱟᱦᱟᱸᱭ ᱠᱚ ᱡᱤᱠᱤ ᱯᱩᱴᱩᱨ ᱮᱫᱟ ᱯᱤᱸᱰᱟᱹ ᱠᱚ, ᱠᱟᱵ ᱠᱟᱵ ᱠᱚ ᱧᱤᱨ ᱵᱟᱲᱟᱭ ᱠᱟᱱᱟ, ᱢᱮᱱᱠᱷᱟᱱ ᱱᱚᱣᱟ ᱡᱟᱭᱜᱟ ᱨᱮ ᱦᱮᱡ ᱠᱟᱛᱮ ᱟᱡ ᱥᱮᱴᱮᱞ ᱫᱟᱲᱮᱭᱟᱜᱼᱟ, ᱚᱱᱟ ᱵᱮᱱ ᱵᱩᱡᱷᱟᱹᱣ ᱟᱠᱟᱫ ᱵᱮᱱ ᱦᱮᱡ ᱟᱠᱟᱱᱟ, ᱱᱚᱝᱠᱟᱱ ᱦᱚᱲ ᱠᱚ ᱪᱮᱫ ᱵᱮᱱ ᱢᱮᱛᱟ ᱠᱚᱣᱟ? ᱢᱟᱱᱮ ᱡᱩᱫᱤ ᱢᱚᱱᱮ ᱢᱮᱱᱟᱜ ᱠᱷᱟᱱ ᱫᱚ ᱡᱟᱦᱟᱱ ᱯᱚᱨᱤᱥᱛᱷᱤᱛᱤ ᱦᱚᱸ ᱵᱟᱭ ᱟᱴᱠᱟᱣ ᱫᱟᱲᱮᱭᱟᱢᱟ᱾ ᱡᱩᱫᱤ ᱡᱟᱦᱟᱱ ᱠᱟᱹᱢᱤ ᱜᱮ ᱠᱚᱨᱟᱣ ᱨᱮᱱᱟᱜ ᱮᱢ ᱪᱟᱦᱟᱣᱟ, ᱛᱚ ᱯᱚᱨᱤᱥᱛᱷᱤᱛᱤ ᱫᱚ ᱵᱟᱭ ᱟᱴᱠᱟᱣ ᱫᱟᱲᱮᱭᱟᱢᱟ, ᱞᱮᱠᱤᱱ ᱢᱟᱱᱮ ᱟᱢᱟᱜ ᱢᱚᱱᱮ ᱨᱮ ᱛᱤᱱᱟᱹᱜ ᱚᱱᱟ ᱪᱮᱛᱟᱱ ᱨᱮ ᱨᱟᱹᱥᱠᱟᱹ ᱜᱚᱨᱚᱡᱽ ᱫᱩᱞᱟᱹᱲ ᱛᱟᱢ ᱢᱮᱱᱟᱜᱼᱟ, ᱚᱱᱟ ᱪᱮᱛᱟᱱ ᱨᱮᱜᱮ ᱰᱤᱯᱮᱱᱰᱟᱭ ᱤᱧᱟᱹᱜ ᱩᱭᱦᱟᱹᱨ ᱛᱮᱫᱚ᱾ ᱴᱷᱤᱠ᱾ ᱟᱨ ᱡᱟᱦᱟᱸᱭ ᱠᱚᱵᱚᱱ ᱦᱟᱱᱛᱮ ᱱᱟᱛᱮ ᱵᱚᱱ ᱫᱟᱬᱟ ᱵᱟᱲᱟᱭ ᱠᱟᱱᱟ, ᱱᱚᱣᱟ ᱟᱵᱚ ᱥᱟᱱᱛᱟᱲ ᱥᱚᱢᱟᱡᱽ ᱨᱮᱱᱟᱜ ᱫᱚ ᱢᱤᱫᱴᱟᱝ ᱵᱚᱦᱩᱛ ᱢᱟᱨᱟᱝ ᱚᱯᱚᱨᱪᱩᱱᱤᱴᱤ ᱠᱟᱱᱟ, ᱡᱮ ᱡᱩᱫᱤ ᱪᱟᱹᱠᱨᱤ ᱠᱚ ᱵᱟᱢ ᱧᱟᱢᱮᱫ ᱠᱷᱟᱱ ᱫᱚ, ᱟᱨ ᱦᱳᱭᱛᱳ ᱱᱤᱛᱚᱜ ᱫᱚ ᱵᱟᱵᱚᱱ ᱧᱟᱢᱮᱫ ᱜᱮᱭᱟ ᱩᱱᱟᱹᱜ, ᱛᱚ ᱥᱩᱠᱨᱤ ᱟᱹᱥᱩᱞ ᱠᱟᱛᱮ ᱦᱚᱸ ᱱᱤᱡᱮᱨᱟᱜ ᱡᱤᱵᱚᱱ ᱡᱟᱯᱚᱱ ᱨᱮᱱᱟᱜ ᱢᱟᱱᱮ ᱟᱨ ᱠᱷᱩᱵ ᱯᱨᱚᱯᱷᱤᱴᱮᱵᱚᱞ, ᱱᱚᱣᱟ ᱠᱚᱢ ᱥᱚᱢᱚᱭ ᱨᱮ ᱟᱹᱰᱤ ᱠᱤᱪᱷᱩ ᱤᱱᱠᱟᱢ ᱨᱮᱱᱟᱜ ᱤᱭᱟᱹ ᱠᱟᱱᱟ᱾ ᱟᱨ ᱱᱩᱭ ᱵᱟᱹᱵᱩ ᱥᱮ ᱵᱤᱴᱤ ᱠᱟᱱᱟᱭ? ᱵᱟᱹᱵᱩ ᱠᱟᱱᱟᱭ᱾ ᱛᱤᱱᱟᱹᱜ ᱵᱚᱭᱚᱥ ᱛᱟᱭ? ᱱᱩᱭ 6 ᱢᱟᱥ᱾ 6 ᱢᱟᱥ ᱵᱚᱭᱚᱥ ᱛᱟᱭ᱾ 6 ᱢᱟᱥ ᱵᱚᱭᱚᱥ ᱟᱛᱮᱫ ᱛᱮᱦᱮᱧ ᱥᱩᱠᱨᱤ ᱴᱨᱮᱱᱤᱝ ᱞᱟᱭᱤᱱ ᱨᱮ ᱢᱮᱱᱟᱭᱟ, ᱟᱹᱰᱤ ᱢᱟᱨᱟᱝ ᱦᱟᱦᱟᱲᱟᱜ ᱠᱟᱛᱷᱟ ᱠᱟᱱᱟ᱾ ᱵᱟᱲᱟᱭᱟᱵᱚᱱ ᱡᱟᱦᱟᱸ ᱡᱟᱭᱜᱟ ᱨᱮ ᱡᱟᱦᱟᱱᱟᱜ ᱜᱮᱢ ᱥᱮᱬᱟ ᱟᱠᱚᱣᱟ ᱵᱟᱝ, ᱢᱟᱱᱮ ᱡᱟᱦᱟᱸ ᱰᱩᱡ ᱫᱤᱦᱟᱹ ᱵᱚᱱ ᱧᱮᱞ ᱟᱠᱟᱜᱼᱟ, ᱰᱤᱵᱨᱤ ᱵᱟᱹᱛᱤ ᱵᱚᱱ ᱧᱮᱞ ᱟᱠᱟᱜᱼᱟ, ᱡᱟᱦᱟᱸ ᱟᱨᱥᱟᱞᱚᱜᱼᱟ ᱥᱮ, ᱥᱩᱨ ᱨᱮᱫᱚ ᱧᱩᱛ ᱜᱮ ᱛᱟᱦᱮᱱᱟ ᱟᱨ ᱥᱟᱺᱜᱤᱧ ᱛᱮᱭ ᱢᱟᱨᱥᱟᱞᱟ᱾ ᱚᱱᱠᱟᱜᱮ ᱱᱚᱣᱟ ᱵᱷᱟᱛᱚᱭ ᱠᱮᱱᱫ ᱦᱚᱸ ᱥᱩᱨ ᱥᱩᱯᱩᱨ ᱡᱟᱦᱟᱸ ᱵᱟᱸᱠᱩᱲᱟ, ᱯᱩᱨᱩᱞᱤᱭᱟᱹ, ᱱᱚᱣᱟ ᱠᱚᱨᱮᱱ ᱦᱚᱲ ᱫᱚ ᱵᱮᱥᱤ ᱵᱟᱠᱚ ᱦᱤᱡᱩᱜ ᱠᱟᱱᱟ᱾ ᱩᱲᱤᱥᱥᱟ, ᱚᱠᱟᱨᱮ ᱯᱩᱨᱵᱚ ᱥᱤᱝᱵᱷᱩᱢ, ᱡᱷᱟᱲᱠᱷᱚᱸᱰ, ᱟᱨᱚ ᱜᱤᱫᱽᱨᱟᱹ ᱦᱮᱵᱮ ᱠᱟᱛᱮᱫ, ᱚᱠᱚᱭ ᱫᱚ ᱢᱚᱴᱚᱨ ᱥᱟᱭᱠᱮᱞ ᱟᱛᱮᱫ, ᱛᱤᱱᱟᱹᱜ ᱜᱟᱱ ᱛᱟᱹᱯᱤᱥ ᱟᱛᱮᱫ ᱠᱚ ᱦᱤᱡᱩᱜ ᱠᱟᱱᱟ᱾ ᱢᱟᱱᱮ ᱚᱱᱮ ᱰᱩᱡ ᱫᱤᱦᱟᱹ ᱞᱮᱠᱟᱜᱮ ᱥᱟᱺᱜᱤᱧ ᱛᱮ ᱢᱟᱨᱥᱟᱞᱚᱜ ᱠᱟᱱᱟ, ᱢᱮᱱᱠᱷᱟᱱ ᱥᱩᱨ ᱨᱮᱱ ᱦᱚᱲ ᱫᱚ ᱯᱚᱨᱮ ᱦᱟᱸᱜ ᱠᱚ ᱜᱟᱹᱫᱩᱡ ᱵᱟᱲᱟᱭᱟ, ᱪᱮᱫ ᱭᱟ ᱱᱚᱰᱮ ᱦᱩᱭᱩᱜ ᱠᱟᱱᱟ, ᱟᱹᱰᱤ ᱦᱚᱲ ᱠᱚ ᱦᱤᱡᱩᱜ ᱠᱟᱱ ᱫᱚ᱾ ᱟᱨ ᱛᱟᱭᱚᱢ ᱨᱮᱱ ᱦᱚᱲ ᱜᱮ ᱞᱟᱥᱴ ᱨᱮ ᱟᱢ ᱛᱟᱭᱚᱢ ᱥᱮᱫ ᱮᱢ ᱛᱟᱦᱮᱱᱟ᱾ ᱚᱱᱟᱛᱮ ᱫᱮᱞᱟ ᱵᱚᱱ ᱱᱩᱠᱩ ᱠᱚ ᱧᱮᱞ ᱠᱟᱛᱮ ᱵᱚᱱ ᱢᱳᱴᱤᱵᱷᱮᱴᱚᱜ ᱢᱟ᱾ ᱯᱤᱸᱰᱟᱹ ᱠᱚᱨᱮ ᱵᱟᱝ ᱡᱤᱠᱤ ᱵᱟᱲᱟ ᱠᱟᱛᱮ ᱥᱩᱨ ᱨᱮᱱ ᱦᱚᱲ ᱜᱮ ᱡᱟᱹᱥᱛᱤ ᱱᱚᱰᱮ ᱵᱷᱤᱲ ᱫᱚᱨᱠᱟᱨ᱾ ᱱᱚᱣᱟ ᱥᱟᱶᱛᱮ ᱟᱵᱮᱱ ᱢᱮᱢᱮᱱ ᱥᱟᱱᱟᱭᱮ ᱠᱟᱱᱟ? ᱛᱚ ᱟᱭᱢᱟ ᱥᱟᱨᱦᱟᱣ᱾ ᱱᱚᱝᱠᱟᱱ ᱢᱤᱫᱴᱮᱱ ᱫᱤᱫᱤ ᱵᱚᱱ ᱧᱟᱢ ᱠᱮᱫᱮᱭᱟ, ᱜᱤᱫᱽᱨᱟᱹ ᱦᱮᱵᱮ ᱠᱟᱛᱮ 6 ᱢᱟᱥ ᱨᱮᱱ ᱵᱟᱞᱮ ᱵᱮᱠᱮᱨ ᱵᱮᱠᱮᱨ ᱜᱤᱫᱽᱨᱟᱹ ᱟᱛᱮ ᱦᱮᱡ ᱟᱠᱟᱱᱟᱭ᱾ ᱢᱟᱥᱮ ᱫᱤᱫᱤ, ᱟᱵᱮᱱᱟᱜ ᱩᱯᱨᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱟᱢᱞᱟ ᱠᱩᱢᱟᱨᱤ᱾ ᱟᱨ ᱟᱹᱞᱤᱧ ᱫᱚ ᱵᱳᱠᱟᱨᱳ ᱥᱴᱤᱞ ᱥᱤᱴᱤ ᱠᱷᱚᱱᱟᱜ ᱞᱤᱧ ᱦᱮᱡ ᱟᱠᱟᱱᱟ, ᱥᱴᱮᱴ ᱫᱚ ᱡᱷᱟᱲᱠᱷᱚᱸᱰ ᱦᱩᱭᱩᱜ ᱠᱟᱱᱟ᱾ ᱟᱭᱢᱟ ᱥᱟᱨᱦᱟᱣ᱾ ᱱᱩᱠᱤᱱ ᱦᱚᱸ ᱡᱷᱟᱲᱠᱷᱚᱸᱰ ᱠᱷᱚᱱᱟᱜ ᱜᱮ ᱦᱮᱡ ᱟᱠᱟᱱᱟ᱾ ᱟᱫᱚ ᱚᱠᱟ ᱞᱮᱠᱟ ᱩᱭᱦᱟᱹᱨ ᱟᱛᱮᱫ ᱱᱚᱣᱟ ᱥᱩᱠᱨᱤ ᱪᱟᱥ ᱨᱮ ᱟᱵᱮᱱᱟᱜ ᱢᱚᱱᱮ ᱵᱷᱤᱲᱟᱹᱣ ᱮᱱ ᱛᱟᱵᱮᱱᱟ, ᱩᱱ ᱥᱟᱺᱜᱤᱧ ᱠᱷᱚᱱ ᱚᱸᱰᱮ ᱵᱮᱱ ᱦᱮᱡ ᱮᱱᱟ? ᱡᱮ ᱢᱟᱱᱮ ᱟᱹᱞᱤᱧ ᱫᱚ ᱢᱟᱱᱮ ᱦᱚᱲᱢᱚ ᱡᱤᱣᱤ ᱵᱮᱥ ᱵᱟᱝ ᱛᱟᱦᱮᱸ ᱠᱟᱱᱟ, ᱢᱤᱫ ᱵᱚᱪᱷᱚᱨ ᱠᱷᱚᱱᱟᱜ ᱫᱩᱲᱩᱵ ᱞᱤᱧ ᱛᱟᱦᱮᱸ ᱠᱟᱱᱟ, ᱚᱱᱟ ᱞᱟᱦᱟ ᱫᱚ ᱢᱟᱥᱴᱟᱨᱤ ᱪᱟᱹᱠᱨᱤᱭᱮᱫ ᱛᱟᱦᱮᱱᱟᱞᱤᱧ᱾ ᱟᱫᱚ ᱠᱤᱱᱛᱩ ᱦᱚᱲᱢᱚ ᱡᱤᱣᱤ ᱵᱮᱥ ᱵᱟᱝ ᱛᱟᱦᱮᱸ ᱠᱟᱱᱟ, ᱢᱤᱫ ᱵᱚᱪᱷᱚᱨ ᱞᱤᱧ ᱫᱩᱲᱩᱵ ᱮᱱᱟ᱾ ᱟᱫᱚ ᱪᱮᱫ ᱞᱤᱧ ᱢᱮᱱᱟ, ᱜᱚ ᱵᱟᱵᱟ ᱥᱚᱢᱟᱱ ᱦᱟᱱᱦᱟᱨ ᱦᱚᱧᱦᱟᱨ ᱞᱤᱧ ᱧᱟᱢ ᱠᱟᱜ ᱠᱤᱱᱟ᱾ ᱛᱚ ᱩᱱᱠᱤᱱ ᱜᱮ ᱥᱳᱥᱟᱞ ᱢᱤᱰᱤᱭᱟ ᱛᱷᱨᱩ ᱠᱤᱱ ᱞᱟᱹᱭ ᱠᱮᱫᱟ ᱠᱤ ᱡᱮ ᱱᱚᱰᱮ, ᱟᱭᱳ ᱜᱚ, ᱱᱚᱰᱮ ᱱᱤᱝᱠᱟ ᱱᱤᱝᱠᱟ ᱦᱩᱭᱩᱜ ᱠᱟᱱᱟ, ᱱᱤᱝᱠᱟ ᱠᱟᱛᱮ ᱠᱚ ᱪᱮᱫ ᱟᱠᱚ ᱠᱟᱱᱟ, ᱛᱚ ᱟᱵᱮᱱ ᱦᱚᱸ ᱧᱮᱞ ᱦᱤᱡᱩᱜ ᱵᱮᱱ ᱫᱩ᱾ ᱛᱟᱦᱚᱞᱮ ᱱᱤᱝᱠᱟ ᱠᱟᱛᱮ ᱵᱚᱱ ᱵᱤᱡᱽᱱᱮᱥ ᱵᱮᱱ ᱟᱨ ᱟᱵᱮᱱ ᱟᱯᱱᱟᱨ ᱡᱟᱸᱜᱟ ᱛᱮᱜᱮ ᱛᱤᱸᱜᱩᱱ ᱵᱮᱱ᱾ ᱟᱵᱮᱱ ᱫᱚ ᱩᱱᱟᱹᱜ ᱥᱟᱺᱜᱤᱧ ᱪᱟᱹᱠᱨᱤ ᱞᱟᱹᱜᱤᱫ ᱫᱚ ᱟᱞᱚᱵᱮᱱ ᱪᱟᱞᱟᱜᱼᱟ, ᱚᱲᱟᱜ ᱨᱮᱜᱮ ᱛᱟᱦᱮᱸ ᱠᱟᱛᱮ ᱪᱟᱹᱠᱨᱤ ᱵᱮᱱ, ᱢᱟᱱᱮ ᱪᱟᱹᱠᱨᱤ ᱥᱚᱢᱟᱱ ᱱᱤᱝᱠᱟ ᱜᱮ ᱵᱮᱵᱚᱥᱟᱭ ᱵᱮᱱ ᱟᱨ ᱟᱢᱫᱟᱱᱤ ᱵᱮᱱ᱾ ᱟᱭᱢᱟ ᱥᱟᱨᱦᱟᱣ᱾ ᱟᱵᱚ ᱛᱤᱱᱟᱹᱜ ᱮᱠᱡᱟᱢᱯᱮᱞ ᱵᱚᱱ ᱧᱮᱞᱟ, ᱡᱟᱦᱟᱸᱭ ᱡᱤᱛᱮᱱ ᱴᱩᱰᱩ ᱜᱚᱢᱠᱮ ᱡᱟᱦᱟᱸ ᱱᱚᱣᱟ ᱰᱮᱨᱟᱭ ᱵᱮᱱᱟᱣ ᱟᱠᱟᱫ ᱫᱚ, ᱩᱱᱤ ᱨᱮᱱ ᱡᱟᱦᱟᱸᱭ ᱵᱟᱨᱭᱟ ᱵᱟᱹᱵᱩ ᱠᱟᱱᱟ ᱠᱤᱱ, ᱢᱮᱱᱫᱚ ᱢᱟᱱᱚᱛᱟᱱ ᱪᱤᱨᱜᱟᱹᱞ ᱜᱚᱢᱠᱮ ᱥᱟᱶᱛᱮ ᱟᱨ ᱢᱤᱫᱴᱮᱱ ᱡᱟᱦᱟᱸᱭ ᱢᱟᱨᱟᱝ ᱵᱟᱹᱵᱩ, ᱩᱱᱠᱤᱱ ᱵᱟᱱᱟ ᱦᱚᱲ ᱜᱮ ᱤᱧᱡᱤᱱᱤᱭᱟᱨ ᱞᱟᱭᱤᱱ ᱨᱮᱠᱤᱱ ᱯᱟᱲᱦᱟᱣ ᱟᱠᱟᱫᱼᱟ᱾ ᱱᱩᱭ ᱦᱚᱸᱠᱚ ᱢᱮᱛᱟᱭ ᱠᱟᱱᱟ, "ᱟᱞᱚᱢ ᱪᱟᱹᱠᱨᱤᱭᱟ ᱵᱟᱹᱦᱩ ᱜᱚ, ᱥᱮ ᱵᱤᱴᱤ ᱟᱞᱚᱢ ᱪᱟᱹᱠᱨᱤᱭᱟ, ᱟᱢ ᱫᱚ ᱥᱩᱠᱨᱤ ᱪᱟᱥ ᱠᱟᱛᱮ ᱜᱮ ᱚᱲᱟᱜ ᱨᱮ ᱛᱟᱦᱮᱸ ᱠᱟᱛᱮ ᱜᱮ ᱩᱱᱱᱚᱛᱤᱭ ᱢᱮ᱾" ᱟᱪᱪᱷᱟ, ᱥᱩᱠᱨᱤ ᱪᱟᱥ ᱛᱮ ᱞᱟᱡᱟᱣ ᱵᱟᱵᱮᱱ ᱵᱩᱡᱷᱟᱹᱣᱮᱫᱼᱟ? ᱥᱩᱠᱨᱤ ᱵᱮᱱ ᱪᱟᱥᱮᱫ ᱠᱚᱣᱟ? ᱪᱮᱫ ᱞᱮᱠᱟ ᱜᱮ ᱞᱟᱡᱟᱣ ᱵᱟᱝ ᱵᱩᱡᱷᱟᱹᱜᱼᱟ᱾ ᱡᱮᱢᱚᱱ ᱡᱩᱫᱤ ᱥᱩᱠᱨᱤ ᱵᱮᱱ ᱟᱹᱥᱩᱞ ᱠᱚᱣᱟ ᱟᱨ ᱡᱩᱫᱤ ᱯᱚᱭᱥᱟ ᱵᱮᱱ ᱧᱮᱞ ᱧᱟᱢᱟ ᱥᱮ, ᱛᱚ ᱚᱱᱟᱨᱮ ᱞᱟᱡᱟᱣ ᱫᱚ ᱡᱚᱛᱚ ᱦᱤᱲᱤᱧ ᱪᱟᱵᱟᱜᱼᱟ᱾ ᱟᱨ ᱠᱟᱹᱴᱤᱡ ᱦᱚᱲ ᱫᱚᱠᱚ ᱞᱟᱸᱫᱟᱣᱟᱵᱮᱱ ᱜᱮᱭᱟ, ᱠᱤᱱᱛᱩ ᱦᱚᱲ ᱠᱚ ᱧᱮᱞ ᱵᱚᱱᱟ ᱥᱮ ᱠᱤ ᱡᱮ ᱱᱤᱝᱠᱟ ᱟᱢᱫᱟᱱᱤ ᱦᱩᱭᱩᱜ ᱠᱟᱱᱟ, ᱛᱚ ᱚᱱᱟ ᱦᱚᱲ ᱢᱟᱡᱟᱠ ᱠᱚ ᱵᱟᱝ ᱠᱚ ᱵᱮᱱᱟᱣᱟ᱾ ᱟᱨ ᱯᱚᱭᱥᱟ ᱴᱟᱠᱟ ᱧᱮᱞ ᱠᱟᱛᱮ ᱦᱚᱲ ᱦᱚᱸᱠᱚ ᱥᱤᱠ ᱠᱚ ᱦᱟᱛᱟᱣᱟ ᱡᱮ ᱵᱟᱝ, ᱱᱤᱭᱟᱹ ᱞᱟᱭᱤᱱ ᱫᱚ ᱵᱮᱥ ᱜᱮᱭᱟ᱾ ᱴᱷᱤᱠ᱾ ᱚᱱᱟ ᱛᱮᱜᱮ ᱥᱟᱶᱛᱟ ᱮᱵᱷᱮᱱᱮ ᱢᱮᱱᱟ, ᱱᱚᱸᱰᱮ ᱞᱟᱡᱟᱣ ᱦᱚᱛᱮᱡ ᱛᱮ ᱟᱢᱮᱢ ᱡᱤᱠᱤ ᱯᱩᱴᱩᱨᱟ, ᱟᱨ ᱡᱚᱠᱷᱚᱱ ᱠᱚ ᱛᱷᱟᱹᱭᱟᱹ ᱢᱮᱭᱟ, 5 ᱴᱟᱠᱟ ᱯᱚᱭᱥᱟ ᱵᱟᱝ ᱩᱰᱩᱠᱚᱜ ᱛᱟᱢᱟ, ᱩᱱ ᱥᱚᱢᱚᱭᱮᱢ ᱵᱩᱡᱟ ᱡᱮ ᱥᱩᱠᱨᱤ ᱪᱟᱥ ᱠᱟᱛᱮᱫ ᱜᱮ ᱤᱧ ᱡᱟᱹᱱᱤᱡ ᱵᱷᱟᱞᱮ ᱠᱚᱜ ᱛᱤᱧᱟᱹ ᱦᱚᱛᱮᱡ᱾ ᱚᱱᱟᱛᱮ ᱵᱟᱭ ᱢᱮᱴᱟᱨᱟ ᱡᱮ ᱪᱮᱫ ᱤᱧ ᱠᱟᱹᱢᱤ ᱠᱟᱱᱟ, ᱥᱩᱠᱨᱤᱧ ᱪᱟᱥ ᱮᱫᱟ ᱥᱮ ᱤᱧ ᱫᱚ ᱰᱟᱠᱛᱟᱨ ᱠᱟᱹᱱᱟᱹᱧ, ᱤᱧᱡᱤᱱᱤᱭᱟᱨ ᱠᱟᱹᱱᱟᱹᱧ, ᱢᱟᱨᱟᱝ ᱠᱟᱛᱷᱟ ᱟᱢ ᱪᱮᱫ ᱮᱢ ᱠᱟᱹᱢᱤ ᱠᱟᱱᱟ ᱟᱨ ᱚᱱᱟ ᱠᱟᱹᱢᱤ ᱛᱮᱢ ᱥᱟᱠᱥᱮᱥ ᱟᱠᱟᱱᱟ ᱥᱮ ᱵᱟᱝ᱾ ᱱᱚᱰᱮ ᱡᱟᱦᱟᱸᱭ ᱵᱚᱱ ᱧᱮᱞ ᱠᱚᱣᱟ ᱥᱮ ᱥᱩᱠᱨᱤ ᱡᱟᱦᱟᱸᱭ ᱪᱟᱥ ᱠᱟᱛᱮᱫ, ᱥᱮ ᱱᱩᱭ ᱡᱤᱛᱮᱱ ᱜᱚᱢᱠᱮ ᱱᱚᱰᱮ ᱵᱚᱱ ᱧᱮᱞᱮᱭᱟ, ᱡᱟᱦᱟᱸᱭ ᱥᱩᱠᱨᱤ ᱵᱚᱱ ᱪᱟᱥᱮᱫ ᱠᱚᱣᱟ, ᱡᱟᱦᱟᱸᱭ ᱠᱚᱵᱚᱱ ᱞᱟᱡᱟᱜ ᱠᱟᱱ ᱛᱟᱦᱮᱱᱟ ᱥᱮ, ᱱᱚᱰᱮᱢ ᱦᱮᱡ ᱞᱮᱱᱠᱷᱟᱱ ᱵᱟᱝ ᱠᱚᱲᱟᱢ ᱯᱷᱩᱞᱟᱹᱣ ᱠᱟᱛᱮᱢ ᱫᱟᱬᱟ ᱵᱟᱲᱟᱭᱟ, ᱤᱧ ᱥᱩᱠᱨᱤ ᱢᱟᱹᱞᱤᱠ ᱠᱟᱹᱱᱟᱹᱧ, ᱱᱚᱝᱠᱟᱱ ᱠᱟᱛᱷᱟᱭ ᱢᱮᱱᱟ ᱩᱱᱤ ᱦᱚᱲ᱾ ᱛᱚ ᱟᱭᱢᱟ ᱥᱟᱨᱦᱟᱣ ᱫᱤᱫᱤ, ᱩᱱᱟᱹᱜ ᱥᱟᱺᱜᱤᱧ ᱠᱷᱚᱱ ᱦᱮᱡ ᱠᱟᱛᱮᱫ᱾ ᱟᱪᱪᱷᱟ, ᱡᱟᱦᱟᱸ ᱵᱮᱱ ᱦᱟᱭᱨᱟᱱ ᱮᱱᱟ ᱥᱮ ᱵᱮᱱ ᱦᱮᱡ ᱮᱱᱟ, ᱥᱟᱹᱨᱤᱜᱮ ᱱᱚᱰᱮ ᱟᱵᱮᱱ ᱦᱮᱡ ᱠᱟᱛᱮᱫ ᱞᱚᱥ ᱦᱩᱭᱮᱱ ᱛᱟᱵᱮᱱᱟ ᱥᱮ ᱞᱟᱵᱷ ᱵᱮᱱ ᱵᱩᱡᱷᱟᱹᱣᱮᱫᱼᱟ? ᱟᱹᱞᱤᱧ ᱫᱚ ᱯᱨᱚᱯᱷᱤᱴ ᱜᱮᱞᱤᱧ ᱵᱩᱡᱷᱟᱹᱣ ᱮᱫᱟ, ᱢᱤᱫ ᱠᱟᱹᱴᱤᱡ ᱦᱚᱸ ᱞᱚᱥ ᱵᱟᱹᱞᱤᱧ ᱵᱩᱡᱷᱟᱹᱣ ᱮᱫᱟ᱾ ᱟᱹᱞᱤᱧ ᱱᱚᱰᱮ ᱦᱚᱲ ᱞᱮᱠᱟᱞᱤᱧ ᱦᱮᱡ ᱞᱮᱱᱟ, ᱠᱤᱱᱛᱩ ᱟᱹᱞᱤᱧ ᱥᱚᱱᱟ ᱵᱮᱱᱟᱣ ᱠᱟᱛᱮ ᱞᱤᱧ ᱪᱟᱞᱟᱜ ᱠᱟᱱᱟ᱾ ᱟᱭᱢᱟ ᱥᱟᱨᱦᱟᱣ᱾ ᱢᱟᱱᱮ ᱱᱚᱝᱠᱟᱱ ᱠᱟᱛᱷᱟ ᱠᱟᱱᱟ ᱡᱮ ᱥᱩᱠᱨᱤ ᱟᱹᱥᱩᱞ ᱠᱚᱣᱟᱹᱧ, ᱢᱟᱱᱮ ᱥᱩᱠᱨᱤ ᱟᱢ ᱟᱹᱥᱩᱞ ᱠᱚᱣᱟᱢ ᱧᱩᱛᱩᱢ ᱨᱮ, ᱥᱩᱠᱨᱤ ᱟᱹᱥᱩᱞ ᱠᱚᱣᱟᱹᱧ, ᱢᱮᱱᱠᱷᱟᱱ ᱱᱚᱰᱮ ᱡᱟᱦᱟᱸ ᱵᱚᱱ ᱧᱮᱞᱟ ᱥᱮ ᱥᱤᱪᱩᱭᱮᱥᱚᱱ, ᱥᱩᱠᱨᱤ ᱟᱢ ᱠᱚ ᱟᱹᱥᱩᱞ ᱢᱮᱭᱟ᱾ ᱡᱤᱛᱮᱱ ᱜᱚᱢᱠᱮ ᱱᱚᱝᱠᱟᱱ ᱠᱟᱛᱷᱟ ᱜᱮ ᱢᱮᱱᱮᱜᱼᱟ, ᱵᱟᱹᱧ ᱢᱮᱛᱟᱢ ᱠᱟᱱᱟ ᱱᱚᱝᱠᱟᱱ ᱨᱮᱞ ᱜᱟᱹᱰᱤ ᱞᱮᱠᱟ ᱟᱢ ᱵᱮᱱᱟᱣ ᱢᱮ ᱥᱩᱠᱨᱤ ᱯᱷᱟᱨᱢ, ᱟᱢ ᱵᱟᱨᱭᱟ ᱜᱮ ᱥᱩᱠᱨᱤ ᱫᱚᱦᱚ ᱠᱤᱱ ᱢᱮ, ᱚᱸᱰᱮ ᱠᱷᱚᱡ ᱜᱮᱢ ᱧᱮᱞᱟ ᱩᱱᱤ ᱥᱩᱠᱨᱤ ᱜᱮ ᱟᱢᱮ ᱟᱹᱥᱩᱞᱮᱫ ᱢᱮᱭᱟ᱾ ᱥᱩᱠᱨᱤ ᱡᱟᱦᱟᱸ ᱴᱟᱠᱟ ᱛᱮᱜᱮᱭ ᱢᱮᱛᱟᱢᱟ, "ᱵᱟᱹᱵᱩ ᱟᱢ ᱫᱚ ᱵᱤᱞᱰᱤᱝ ᱢᱮ, ᱵᱤᱴᱤ ᱟᱢ ᱫᱚ ᱜᱟᱹᱰᱤ ᱵᱟᱹᱲᱤᱭ ᱢᱮ", ᱢᱟᱱᱮ ᱥᱩᱠᱨᱤ ᱜᱮ ᱟᱢ ᱠᱚ ᱟᱹᱥᱩᱞ ᱢᱮᱭᱟ, ᱥᱩᱠᱨᱤ ᱟᱢ ᱟᱹᱥᱩᱞ ᱫᱚ ᱵᱟᱝ ᱦᱩᱭᱩᱜ ᱛᱟᱢᱟ᱾ ᱢᱤᱫᱴᱮᱱ ᱥᱩᱠᱨᱤ ᱠᱷᱚᱡ ᱜᱮ ᱩᱱᱤᱢ ᱟᱹᱥᱩᱞ ᱞᱟᱭ ᱠᱷᱟᱱ ᱟᱢ ᱟᱹᱰᱤᱜᱟᱱ ᱥᱩᱠᱨᱤ ᱟᱢ ᱠᱚ ᱟᱹᱥᱩᱞ ᱢᱮᱭᱟ᱾ ᱱᱚᱝᱠᱟᱱᱟᱜ ᱠᱟᱛᱷᱟ ᱠᱟᱱᱟ, ᱡᱤᱛᱮᱱ ᱜᱚᱢᱠᱮ ᱱᱚᱝᱠᱟᱱᱟᱜ ᱠᱟᱛᱷᱟ ᱜᱮ ᱞᱟᱹᱭᱟ᱾ ᱛᱚ ᱟᱭᱢᱟ ᱥᱟᱨᱦᱟᱣ᱾ ᱱᱚᱰᱮ ᱟᱨᱦᱚᱸ ᱫᱤᱫᱤ ᱵᱚᱱ ᱧᱟᱢ ᱠᱮᱫᱮᱭᱟ᱾ ᱫᱤᱫᱤ, ᱢᱟᱥᱮ ᱟᱵᱮᱱᱟᱜ ᱩᱯᱨᱩᱢ᱾ ᱡᱚᱦᱟᱨ ᱜᱮ, ᱧᱩᱛᱩᱢ ᱫᱚ ᱚᱱᱤᱢᱟ ᱠᱤᱥᱠᱩ, ᱟᱛᱳ ᱵᱮᱱᱟᱜᱚᱲᱤᱭᱟ, ᱵᱟᱸᱠᱩᱲᱟ ᱠᱷᱚᱱ ᱞᱤᱧ ᱦᱮᱡ ᱟᱠᱟᱱᱟ ᱟᱹᱞᱤᱧ᱾ ᱟᱹᱞᱤᱧ ᱱᱚᱰᱮ ᱱᱚᱣᱟ ᱴᱨᱮᱱᱤᱝ ᱥᱮᱬᱟ ᱠᱟᱛᱮ ᱟᱹᱰᱤ ᱱᱟᱯᱟᱭ ᱜᱮᱞᱤᱧ ᱵᱩᱡᱽ ᱮᱫᱟ, ᱟᱹᱰᱤ ᱵᱮᱥ ᱜᱮ᱾ ᱟᱨ ᱟᱹᱰᱤ ᱵᱷᱟᱜᱮ ᱜᱮᱠᱚ ᱥᱮᱬᱟᱣᱟᱫ ᱞᱮᱭᱟ ᱟᱨ ᱟᱹᱰᱤ ᱱᱟᱯᱟᱭ ᱜᱮᱞᱤᱧ ᱪᱮᱫ ᱟᱠᱟᱫ ᱜᱮᱭᱟ᱾ ᱟᱨ ᱱᱚᱣᱟ ᱛᱤᱦᱤᱧ ᱫᱚ ᱴᱨᱮᱱᱤᱝ ᱨᱮᱱᱟᱜ ᱥᱮᱥᱮᱱ, ᱛᱤᱦᱤᱧ ᱫᱚ 4 ᱢᱟᱦᱟ ᱦᱩᱭᱩᱜ ᱠᱟᱱᱟ᱾ ᱛᱷᱤᱭᱳᱨᱤ ᱫᱚ ᱞᱟᱦᱟᱛᱮ ᱦᱩᱭ ᱟᱠᱟᱱᱟ, ᱛᱤᱦᱤᱧ ᱫᱚ ᱯᱨᱮᱠᱴᱤᱠᱮᱞ ᱦᱩᱭ ᱟᱠᱟᱱᱟ᱾ ᱯᱨᱮᱠᱴᱤᱠᱮᱞ ᱞᱤᱧ ᱧᱮᱞ ᱠᱮᱫᱟ ᱠᱚᱨᱟᱣ ᱠᱟᱛᱮ, ᱟᱹᱰᱤ ᱱᱟᱯᱟᱭ ᱜᱮ ᱮᱠᱷᱚᱱ ᱫᱚᱞᱤᱧ ᱠᱚᱨᱟᱣ ᱫᱟᱲᱮᱭᱟᱜ ᱠᱟᱱᱟ᱾ ᱢᱚᱱᱮᱨᱮ ᱠᱚᱱᱯᱷᱤᱰᱮᱱᱥ ᱟᱹᱰᱤᱴᱟ ᱦᱩᱭ ᱟᱠᱟᱱ ᱛᱟᱹᱞᱤᱧᱟ ᱡᱮ ᱟᱹᱞᱤᱧ ᱯᱚᱨᱚᱵᱚᱨᱛᱤ ᱠᱟᱞ ᱨᱮ ᱥᱩᱠᱨᱤ ᱟᱹᱥᱩᱞ ᱠᱟᱛᱮ ᱟᱹᱞᱤᱧ ᱱᱤᱡᱮ ᱛᱮᱜᱮ ᱡᱚᱛᱚ ᱨᱟᱱ ᱢᱩᱨᱜᱟᱹᱱ ᱟᱨ ᱡᱚᱛᱚ ᱠᱤᱪᱷᱩ ᱤᱧᱡᱮᱠᱥᱮᱱ ᱠᱚ ᱡᱚᱛᱚ ᱞᱤᱧ ᱮᱢ ᱫᱟᱲᱮᱭᱟᱠᱚᱣᱟ᱾ ᱟᱭᱢᱟ ᱥᱟᱨᱦᱟᱣ᱾ ᱢᱤᱫᱴᱮᱱ ᱛᱤᱨᱞᱟᱹ ᱦᱩᱭ ᱠᱟᱛᱮᱫ ᱱᱚᱝᱠᱟᱱᱟᱜ ᱠᱟᱛᱷᱟᱭ ᱞᱟᱹᱭᱮᱜᱼᱟ᱾ ᱴᱳᱴᱟᱞ ᱱᱚᱰᱮᱱᱟᱜ ᱡᱟᱦᱟᱸ ᱴᱨᱮᱱᱤᱝ ᱠᱟᱱᱟ, ᱢᱟᱛᱨᱚ 4 ᱫᱤᱱ ᱛᱟᱦᱮᱸ ᱠᱟᱛᱮᱫ ᱥᱩᱠᱨᱤᱭᱟᱜ ᱡᱟᱵᱚᱛᱤᱭᱚ ᱡᱟᱦᱟᱸ ᱛᱤᱱᱟᱹᱜ ᱨᱩᱣᱟᱹ ᱦᱟᱹᱥᱩ ᱢᱮᱱᱟᱜᱼᱟ, ᱪᱮᱫ ᱠᱚ ᱢᱮᱰᱤᱥᱤᱱ ᱫᱚᱨᱠᱟᱨᱟ, ᱟᱨ ᱚᱠᱟ ᱚᱠᱛᱚ ᱨᱮ ᱚᱠᱟ ᱮᱡᱽ ᱨᱮ ᱛᱤᱱᱟᱹᱜ ᱜᱟᱱ ᱯᱷᱤᱰ ᱮᱢᱟᱭ ᱦᱩᱭᱩᱜᱼᱟ, ᱪᱤᱠᱟ ᱠᱚ ᱦᱩᱭᱩᱜᱼᱟ, ᱵᱟᱝ ᱪᱤᱠᱟ ᱠᱚ ᱦᱩᱭᱩᱜᱼᱟ, ᱥᱟᱱᱟᱢ ᱞᱮᱠᱟᱱ ᱠᱚᱱᱯᱷᱤᱰᱮᱱᱥ ᱠᱚ ᱧᱟᱢᱮᱜᱼᱟ ᱟᱨ ᱱᱚᱝᱠᱟᱱ ᱠᱟᱛᱷᱟ ᱠᱚ ᱨᱚᱲᱮᱜᱼᱟ᱾ ᱛᱚ ᱟᱭᱢᱟ ᱥᱟᱨᱦᱟᱣ ᱫᱤᱫᱤ᱾ ᱥᱟᱹᱨᱤᱜᱮ ᱟᱢ ᱱᱚᱣᱟ ᱥᱩᱠᱨᱤ ᱪᱟᱥ ᱠᱟᱛᱮᱫ ᱞᱟᱹᱴᱩ ᱦᱚᱲᱮᱢ ᱵᱮᱱᱟᱣ ᱫᱟᱲᱮᱭᱟᱜ ᱞᱮᱠᱟ ᱟᱢᱮᱢ ᱢᱚᱱᱮᱭᱮᱜᱼᱟ? ᱦᱮᱸ, 100% ᱜᱮ᱾ ᱤᱧ ᱱᱚᱣᱟ ᱥᱩᱠᱨᱤ ᱟᱹᱥᱩᱞ ᱠᱟᱛᱮ ᱛᱤᱸᱜᱩ ᱠᱮᱴᱮᱡᱚᱜ ᱨᱮᱱᱟᱜ ᱫᱟᱲᱮᱧ ᱧᱟᱢ ᱟᱠᱟᱫᱟ᱾ ᱟᱭᱢᱟ ᱥᱟᱨᱦᱟᱣ᱾ ᱱᱚᱝᱠᱟᱱᱟᱜ ᱠᱟᱛᱷᱟ ᱡᱟᱦᱟᱸ ᱵᱚᱱ ᱧᱮᱞᱮᱜᱼᱟ, ᱫᱤᱥᱚᱢ ᱨᱮᱱ ᱱᱚᱝᱠᱟᱱ ᱛᱤᱨᱞᱟᱹ ᱠᱚ ᱡᱟᱦᱟᱸᱭ ᱢᱮᱱᱟᱜ ᱵᱚᱱᱟ, ᱚᱱᱠᱟᱱᱟᱜ ᱯᱚᱨᱤᱥᱛᱷᱤᱛᱤ ᱨᱮ ᱡᱟᱦᱟᱸᱭ ᱜᱮ ᱢᱮᱱᱟᱜ ᱵᱚᱱᱟ, ᱟᱵᱚ ᱱᱚᱣᱟ ᱡᱟᱭᱜᱟ ᱨᱮᱵᱚᱱ ᱦᱮᱡ ᱫᱟᱲᱮᱭᱟᱜᱼᱟ ᱟᱨ ᱟᱵᱚᱣᱟᱜ ᱡᱤᱭᱚᱱ ᱰᱟᱦᱟᱨ ᱱᱟᱯᱟᱭ ᱞᱟᱹᱜᱤᱫ ᱟᱵᱚ ᱞᱟᱦᱟ ᱥᱮᱱ ᱛᱟᱲᱟᱢ ᱞᱟᱹᱜᱤᱫ ᱱᱚᱣᱟ ᱡᱟᱭᱜᱟ ᱟᱵᱚ ᱧᱟᱢ ᱟᱠᱟᱫ ᱵᱚᱱ, ᱚᱸᱰᱮ ᱟᱹᱰᱤ ᱢᱟᱨᱟᱝ ᱱᱚᱣᱟ ᱚᱯᱚᱨᱪᱩᱱᱤᱴᱤ ᱠᱟᱱᱟ᱾ ᱛᱚ ᱱᱚᱰᱮ ᱟᱨ ᱢᱤᱫᱴᱮᱱ ᱵᱩᱱᱩ ᱵᱚᱱ ᱧᱟᱢ ᱠᱟᱫᱮᱭᱟ, ᱱᱩᱭ ᱦᱚᱸ ᱟᱭᱟᱜ ᱩᱯᱨᱩᱢ ᱵᱚᱱ ᱠᱩᱞᱤᱭᱮᱭᱟ᱾ ᱟᱪᱪᱷᱟ ᱵᱩᱱᱩ, ᱢᱟᱥᱮ ᱟᱢᱟᱜ ᱧᱩᱛᱩᱢ? ᱡᱚᱦᱟᱨ ᱜᱮ, ᱟᱹᱞᱤᱧ ᱛᱟᱯᱚᱥᱤ ᱥᱚᱨᱮᱱ, ᱟᱹᱞᱤᱧ ᱳᱭᱮᱥᱴ ᱵᱮᱝᱜᱚᱞ ᱵᱟᱸᱠᱩᱲᱟ ᱰᱤᱥᱴᱨᱤᱠᱴ ᱨᱟᱱᱤᱵᱟᱸᱫᱷ ᱛᱷᱟᱱᱟ ᱯᱤᱴᱷᱟᱹᱜᱩᱲᱤᱭᱟᱹ ᱟᱹᱛᱩ ᱠᱷᱚᱱᱟᱜ ᱞᱤᱧ ᱥᱮᱴᱮᱨ ᱟᱠᱟᱱᱟ᱾ ᱟᱭᱢᱟ ᱥᱟᱨᱦᱟᱣ᱾ ᱟᱫᱚ ᱢᱟᱥᱮ ᱱᱚᱰᱮ ᱦᱮᱡ ᱠᱟᱛᱮᱫ ᱚᱠᱟ ᱞᱮᱠᱟ ᱵᱮᱱ ᱵᱩᱡᱷᱟᱹᱣ ᱠᱮᱜᱼᱟ? ᱥᱟᱹᱨᱤᱜᱮ ᱱᱚᱰᱮ ᱦᱮᱡ ᱠᱟᱛᱮᱫ ᱢᱤᱫᱴᱮᱱ ᱥᱩᱠᱨᱤ ᱪᱟᱥ ᱠᱟᱛᱮᱫ ᱟᱵᱮᱱ ᱵᱮᱱ ᱟᱹᱥᱩᱞ ᱫᱟᱲᱮᱭᱟᱜᱼᱟ ᱢᱮᱱᱛᱮ ᱟᱵᱮᱱ ᱵᱮᱱ ᱠᱚᱱᱯᱷᱤᱰᱮᱱᱥ ᱵᱮᱱ ᱧᱟᱢ ᱠᱮᱜᱼᱟ? ᱦᱳᱭ, ᱟᱹᱞᱤᱧ ᱱᱚᱰᱮ ᱦᱮᱡ ᱠᱟᱛᱮ ᱟᱹᱰᱤ ᱱᱟᱯᱟᱭ ᱜᱮᱞᱤᱧ ᱵᱩᱡᱽ ᱠᱮᱫᱟ᱾ ᱜᱚᱢᱠᱮ ᱛᱟᱠᱚ ᱵᱮᱵᱚᱦᱟᱨ ᱡᱚᱛᱚ ᱜᱮ ᱱᱟᱯᱟᱭ ᱜᱮᱭᱟ᱾ ᱟᱨ ᱡᱟᱦᱟᱸ ᱢᱮᱱ ᱫᱚ ᱦᱩᱭᱩᱜ ᱠᱟᱱᱟ, ᱥᱩᱠᱨᱤ ᱟᱹᱥᱩᱞ ᱵᱟᱠᱷᱨᱟ ᱞᱤᱧ ᱦᱮᱡ ᱟᱠᱟᱱᱟ᱾ ᱱᱚᱰᱮ ᱯᱨᱚᱛᱷᱚᱢ ᱠᱷᱚᱱᱟᱜ ᱥᱮᱥ ᱚᱵᱫᱤ ᱡᱚᱛᱚ ᱜᱮ ᱱᱟᱯᱟᱭ ᱵᱷᱟᱵᱮ ᱜᱮᱠᱚ ᱥᱮᱬᱟ ᱟᱞᱮ ᱠᱟᱱᱟ, ᱪᱤᱠᱟᱹ ᱠᱟᱛᱮ ᱥᱩᱠᱨᱤ ᱦᱟᱨᱟ ᱠᱚᱣᱟ, ᱚᱲᱟᱜ ᱫᱩᱣᱟᱹᱨ, ᱡᱚᱢ ᱧᱩ ᱡᱚᱛᱚ ᱜᱮ ᱟᱹᱰᱤ ᱱᱟᱯᱟᱭ ᱠᱚ ᱵᱮᱥ ᱜᱮᱠᱚ ᱥᱮᱬᱟ ᱟᱞᱮ ᱠᱟᱱᱟ᱾ ᱟᱨ ᱴᱨᱮᱱᱤᱝ ᱠᱟᱛᱮ ᱱᱚᱣᱟ ᱜᱤᱧ ᱵᱩᱡᱽ ᱠᱮᱫᱟ, ᱦᱮᱸ, ᱟᱵᱚ ᱫᱚ ᱨᱮᱸᱜᱮᱡ ᱦᱚᱲ ᱛᱚ, ᱟᱵᱚ ᱫᱚ ᱢᱟᱨᱟᱝ ᱢᱟᱨᱟᱝ ᱯᱷᱟᱨᱢᱤᱝ ᱫᱚ ᱮᱠᱫᱚᱢ ᱵᱟᱵᱚᱱ ᱵᱮᱱᱟᱣ ᱫᱟᱲᱮᱭᱟᱜᱼᱟ, ᱟᱵᱚ ᱫᱚ ᱠᱟᱹᱴᱤᱡ ᱠᱷᱚᱱᱟᱜ ᱜᱮᱵᱚᱱ ᱥᱩᱨᱩᱭᱟ᱾ ᱚᱱᱟ ᱵᱟᱠᱷᱨᱟ ᱛᱮ ᱟᱹᱞᱤᱧ ᱠᱟᱹᱴᱤᱡ ᱠᱷᱚᱱ ᱪᱮᱫᱠᱟ ᱠᱟᱛᱮ ᱡᱮ ᱢᱟᱨᱟᱝᱚᱜᱼᱟ ᱵᱚᱱ, ᱦᱳᱭ, ᱚᱱᱟ ᱠᱚ ᱡᱚᱛᱚ ᱜᱮᱞᱤᱧ ᱪᱮᱫ ᱠᱮᱫᱟ ᱟᱹᱰᱤ ᱱᱟᱯᱟᱭ ᱛᱮᱜᱮ᱾ ᱟᱭᱢᱟ ᱥᱟᱨᱦᱟᱣ᱾ ᱟᱸᱡᱚᱢ ᱠᱮᱜᱼᱟ ᱵᱚᱱ ᱵᱩᱱᱩᱣᱟᱜ ᱢᱚᱪᱟ ᱟᱲᱟᱝ ᱛᱮ ᱴᱷᱟᱢ ᱴᱷᱟᱢᱮ ᱞᱟᱹᱭᱟᱫ ᱵᱚᱱᱟ᱾ ᱟᱪᱪᱷᱟ, ᱱᱚᱰᱮ ᱢᱤᱫᱴᱮᱱ ᱛᱤᱨᱞᱟᱹ ᱦᱩᱭ ᱠᱟᱛᱮ ᱡᱟᱦᱟᱸ ᱯᱨᱚᱴᱮᱠᱥᱚᱱ ᱧᱟᱢ ᱫᱚᱨᱠᱟᱨ, ᱱᱚᱣᱟ ᱯᱩᱨᱟᱹ ᱵᱤᱨ ᱜᱟᱡᱟᱲ ᱛᱟᱞᱟ ᱨᱮᱜᱮ ᱢᱮᱱ ᱜᱟᱱᱚᱜᱼᱟ, ᱥᱩᱠᱨᱤ ᱯᱷᱟᱨᱢ ᱨᱮᱱᱟᱜ ᱡᱟᱦᱟᱸ ᱱᱮᱪᱟᱨ ᱠᱟᱱᱟ, ᱱᱚᱣᱟ ᱡᱟᱦᱟᱸ ᱯᱚᱨᱤᱥᱛᱷᱤᱛᱤ ᱠᱟᱱᱟ, ᱱᱚᱰᱮᱱᱟᱜ ᱮᱴᱢᱚᱥᱯᱷᱤᱭᱟᱨ ᱟᱹᱰᱤ ᱜᱮ ᱵᱮᱴᱟᱨᱟ᱾ ᱮᱱᱛᱮ ᱨᱮᱦᱚᱸ ᱯᱨᱚᱴᱮᱠᱥᱚᱱ ᱨᱮᱱᱟᱜ ᱡᱟᱦᱟᱸ ᱵᱮᱯᱟᱨ ᱢᱮᱱᱟᱜᱼᱟ ᱛᱤᱨᱞᱟᱹ ᱠᱚ ᱤᱫᱤ ᱠᱟᱛᱮᱫ, ᱱᱚᱣᱟ ᱥᱟᱹᱨᱤᱜᱮ ᱮᱠᱞᱟ ᱵᱩᱡᱷᱟᱹᱜ ᱠᱟᱱ ᱛᱟᱦᱮᱱᱟ, ᱪᱩᱢᱩᱞ ᱪᱩᱢᱩᱞ ᱵᱩᱡᱷᱟᱹᱜ ᱠᱟᱱ ᱛᱟᱦᱮᱸ ᱠᱟᱱᱟ, ᱥᱮ ᱚᱲᱟᱜ ᱨᱮ ᱢᱮᱱᱟᱢ ᱞᱮᱠᱟᱢ ᱵᱩᱡᱷᱟᱹᱣᱮᱫ ᱛᱟᱦᱮᱸ ᱠᱟᱱᱟ? ᱟᱪᱪᱷᱟ, ᱚᱱᱟ ᱠᱟᱛᱷᱟ᱾ ᱱᱚᱰᱮ ᱦᱮᱡ ᱠᱟᱛᱮ ᱥᱟᱱᱟᱢ ᱜᱮ ᱟᱹᱰᱤ ᱥᱟᱺᱜᱤᱧ ᱥᱟᱺᱜᱤᱧ ᱠᱷᱚᱱᱟᱜ ᱞᱮ ᱦᱮᱡ ᱟᱠᱟᱱᱟ ᱛᱚ ᱱᱚᱰᱮ᱾ ᱛᱚᱵᱮ ᱱᱚᱰᱮ ᱦᱮᱡ ᱠᱟᱛᱮ ᱠᱳᱱᱳ ᱵᱚᱛᱚᱨ ᱥᱮ ᱡᱟᱦᱟᱱᱟᱜ ᱠᱚᱥᱴᱚ ᱚᱱᱠᱟ ᱪᱮᱫ ᱜᱮ ᱵᱟᱝ ᱵᱩᱡᱷᱟᱹᱜ ᱠᱟᱱᱟ᱾ ᱱᱚᱰᱮ ᱫᱚ ᱡᱚᱛᱚ ᱚᱲᱟᱜ ᱦᱚᱲ ᱞᱮᱠᱟ ᱜᱮ ᱵᱩᱡᱷᱟᱹᱜ ᱠᱟᱱᱟ᱾ ᱢᱤᱫ ᱥᱟᱶᱛᱮ ᱡᱚᱢ, ᱧᱩ, ᱡᱟᱹᱯᱤᱫ, ᱨᱚᱲ, ᱜᱚᱞᱯᱷᱚ, ᱡᱚᱛᱚ ᱜᱮ ᱟᱹᱰᱤ ᱱᱟᱯᱟᱭ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱱᱚᱰᱮ ᱫᱚ ᱵᱟᱝ ᱵᱩᱡᱩᱜ ᱠᱟᱱᱟ ᱡᱮ ᱱᱩᱭ ᱫᱚ ᱮᱴᱟᱜ ᱦᱚᱲ ᱠᱟᱱᱟᱭ, ᱱᱩᱭ ᱫᱚ ᱮᱴᱟᱜ ᱦᱚᱲ ᱠᱟᱱᱟᱭ, ᱱᱩᱭ ᱥᱟᱛᱮ ᱨᱚᱲ ᱵᱟᱝ ᱜᱟᱱᱚᱜᱼᱟ᱾ ᱟᱹᱰᱤ ᱢᱚᱡᱽ ᱜᱮ, ᱟᱹᱰᱤ ᱢᱤᱫ ᱥᱟᱶᱛᱮ ᱞᱮ ᱛᱟᱦᱮᱸ ᱠᱟᱱᱟ᱾ ᱟᱨ ᱱᱚᱰᱮ 4 ᱫᱤᱱ ᱴᱨᱮᱱᱤᱝ ᱛᱚ, 4 ᱫᱤᱱ ᱨᱮᱱᱟᱜ ᱥᱟᱹᱜᱟᱹᱭ ᱞᱮᱠᱟ ᱫᱚ ᱵᱟᱝ ᱵᱩᱡᱩᱜ ᱠᱟᱱᱟ᱾ ᱱᱚᱣᱟ ᱫᱚ ᱟᱹᱰᱤ ᱥᱟᱺᱜᱤᱧ, ᱟᱹᱰᱤ ᱫᱤᱱ ᱨᱮᱱᱟᱜ ᱥᱟᱹᱜᱟᱹᱭ ᱞᱮᱠᱟ ᱜᱮ ᱵᱩᱡᱷᱟᱹᱜ ᱠᱟᱱᱟ᱾ ᱟᱨ ᱱᱚᱣᱟ ᱠᱟᱛᱷᱟᱧ ᱞᱟᱹᱭᱟ, ᱱᱚᱣᱟ ᱫᱚ 4 ᱫᱤᱱ ᱨᱮᱱᱟᱜ ᱴᱨᱮᱱᱤᱝ ᱫᱚ ᱴᱷᱤᱠ ᱜᱮᱭᱟ, 4 ᱫᱤᱱ ᱨᱮ ᱪᱟᱵᱟᱭᱮᱱ ᱛᱟᱞᱮᱭᱟ, ᱥᱮᱬᱟ ᱠᱟᱛᱮ ᱚᱲᱟᱜ ᱞᱮ ᱪᱟᱞᱟᱜᱼᱟ᱾ ᱠᱤᱱᱛᱩ ᱜᱚᱢᱠᱮ ᱠᱚᱣᱟᱜ ᱠᱟᱛᱷᱟ ᱛᱮ ᱟᱨ ᱡᱚᱛᱚ ᱦᱚᱲ ᱜᱮ, ᱡᱟᱦᱟᱸᱭ ᱟᱵᱚᱨᱮᱱ ᱵᱟᱵᱟ, ᱩᱱᱤ ᱦᱚᱸ ᱢᱮᱱᱮᱫᱼᱟ ᱡᱮ 4 ᱫᱤᱱ ᱨᱮᱱᱟᱜ ᱥᱟᱹᱜᱟᱹᱭ ᱫᱚ ᱱᱚᱣᱟ ᱫᱚ ᱵᱟᱝ ᱠᱟᱱᱟ, ᱱᱚᱣᱟ ᱫᱚ ᱯᱩᱨᱟᱹ ᱞᱟᱭᱤᱯᱷ ᱴᱟᱭᱤᱢ ᱨᱮᱱᱟᱜ ᱥᱟᱹᱜᱟᱹᱭ ᱠᱟᱱᱟ᱾ ᱡᱟᱦᱟᱸ ᱚᱥᱩᱵᱤᱫᱷᱟ ᱥᱩᱵᱤᱫᱷᱟ ᱡᱟᱦᱟᱸ ᱜᱮ ᱦᱩᱭᱩᱜ, ᱱᱚᱰᱮ ᱠᱷᱚᱡᱽ ᱠᱷᱚᱵᱚᱨ ᱯᱮ ᱮᱢ ᱫᱟᱲᱮᱭᱟᱜᱼᱟ, ᱡᱟᱦᱟᱱᱟᱜ ᱥᱩᱵᱤᱫᱷᱟ ᱚᱥᱩᱵᱤᱫᱷᱟ ᱯᱮ ᱧᱟᱢ ᱫᱟᱲᱮᱭᱟᱜᱼᱟ ᱱᱚᱰᱮ ᱠᱷᱚᱱᱟᱜ᱾ ᱴᱷᱤᱠ᱾ ᱟᱭᱢᱟ ᱥᱟᱨᱦᱟᱣ᱾ ᱢᱤᱫᱴᱮᱱ ᱛᱤᱨᱞᱟᱹ ᱠᱚᱣᱟᱜ ᱢᱚᱪᱟ ᱟᱲᱟᱝ ᱠᱷᱚᱡ ᱱᱚᱝᱠᱟᱱᱟᱜ ᱠᱚᱱᱯᱷᱤᱰᱮᱱᱥ, ᱱᱚᱝᱠᱟᱱᱟᱜ ᱯᱨᱚᱴᱮᱠᱥᱚᱱ ᱨᱮᱱᱟᱜ ᱠᱟᱛᱷᱟᱭ ᱞᱟᱹᱭᱮᱜᱼᱟ, ᱛᱟᱦᱚᱞᱮ ᱪᱮᱫᱟᱜ ᱵᱚᱱ ᱛᱟᱦᱮᱱᱟ ᱫᱟᱱᱟᱝ ᱨᱮ ᱛᱤᱨᱞᱟᱹ ᱠᱚ? ᱫᱮᱞᱟ ᱵᱚᱱ ᱥᱚᱢᱚᱭ ᱵᱟᱝ ᱵᱤᱞᱚᱢ ᱠᱟᱛᱮ ᱱᱚᱣᱟ ᱡᱟᱭᱜᱟ ᱨᱮᱵᱚᱱ ᱦᱤᱡᱩᱜ ᱢᱟ᱾ ᱩᱱᱟᱹᱜ ᱜᱟᱱ ᱚᱲᱟᱜ ᱨᱮᱱ ᱦᱚᱲ ᱞᱮᱠᱟ ᱠᱚ ᱟᱯᱱᱟᱨ ᱵᱚᱱᱟ, ᱟᱨ ᱥᱟᱱᱛᱟᱲ ᱜᱮ ᱴᱨᱮᱱᱟᱨ ᱢᱮᱱᱟᱜ ᱠᱚᱣᱟ, ᱥᱟᱱᱛᱟᱲ ᱜᱮ ᱱᱚᱰᱮᱱᱤᱡ ᱞᱟᱹᱣᱲᱤᱭᱟᱹ ᱦᱚᱸ ᱢᱮᱱᱟᱭ ᱛᱟᱵᱚᱱᱟ, ᱠᱳᱱᱳ ᱴᱮᱱᱥᱮᱱ ᱜᱮ ᱵᱟᱹᱱᱩᱜᱼᱟ, ᱟᱵᱚ ᱱᱚᱰᱮ ᱵᱚᱱ ᱦᱮᱡ ᱫᱟᱲᱮᱭᱟᱜᱼᱟ᱾ ᱟᱪᱪᱷᱟ, ᱢᱟᱥᱮ, ᱚᱲᱟᱜ ᱨᱮ ᱥᱮᱱ ᱠᱟᱛᱮ ᱠᱚ ᱢᱮᱛᱟᱢᱟ ᱡᱮ, "ᱵᱤᱴᱤ ᱥᱮ ᱵᱩᱱᱩ, ᱟᱢ ᱫᱚ ᱥᱩᱠᱨᱤ ᱪᱟᱥᱮᱢ ᱥᱮᱬᱟᱭᱮᱫᱟ?" ᱱᱚᱝᱠᱟ ᱢᱤᱫᱴᱟᱝ ᱠᱚ ᱞᱟᱡᱟᱣ ᱢᱮᱭᱟ ᱡᱩᱫᱤ ᱡᱟᱦᱟᱸᱭ, ᱩᱱᱠᱩ ᱪᱮᱫ ᱮᱢ ᱢᱮᱛᱟ ᱠᱚᱣᱟ? ᱱᱚᱣᱟ ᱫᱚ ᱞᱟᱡᱟᱣ ᱨᱮᱱᱟᱜ ᱠᱟᱛᱷᱟ ᱫᱚ ᱮᱠᱫᱚᱢ ᱵᱟᱝ ᱠᱟᱱᱟ, ᱱᱚᱣᱟ ᱫᱚ ᱜᱚᱨᱚᱵᱽ ᱨᱮᱱᱟᱜ ᱠᱟᱛᱷᱟ᱾ ᱟᱵᱚ ᱫᱚ ᱥᱟᱱᱛᱟᱲ ᱦᱚᱯᱚᱱ, ᱨᱮᱸᱜᱮᱡ ᱜᱷᱟᱨᱚᱸᱡᱽ ᱛᱟᱵᱚᱱ, ᱟᱵᱚ ᱫᱚ ᱡᱚᱢ ᱦᱩᱭᱩᱜ ᱛᱟᱵᱚᱱᱟ᱾ ᱟᱨ ᱱᱤᱛᱚᱜ ᱫᱚ ᱯᱟᱲᱦᱟᱜ ᱠᱟᱱᱟ ᱵᱚᱱ, ᱯᱟᱲᱦᱟᱜ ᱞᱟᱹᱜᱤᱫ ᱟᱭᱢᱟ ᱴᱟᱠᱟ ᱠᱚ ᱞᱟᱜᱟᱜᱼᱟ, ᱴᱟᱠᱟ ᱯᱚᱭᱥᱟ ᱨᱮᱱᱟᱜ ᱵᱮᱯᱟᱨ ᱢᱮᱱᱟᱜᱼᱟ᱾ ᱛᱚᱵᱮ ᱟᱵᱚ ᱫᱚ ᱯᱟᱲᱦᱟᱜ ᱠᱟᱱᱟ ᱵᱚᱱ, ᱢᱟᱱᱮ ᱟᱹᱰᱤ ᱠᱤᱪᱷᱩ ᱠᱩᱠᱢᱩ ᱢᱮᱱᱟᱜ ᱛᱟᱵᱚᱱᱟ, ᱦᱟᱱᱟ ᱠᱚᱨᱟᱣ, ᱱᱚᱣᱟ ᱠᱚᱨᱟᱣ ᱥᱮ᱾ ᱛᱟᱦᱞᱮ ᱟᱵᱚ ᱫᱚ ᱚᱠᱟ ᱨᱮᱵᱚᱱ ᱧᱟᱢᱟ? ᱯᱚᱭᱥᱟ ᱫᱚ ᱡᱟᱹᱨᱩᱲ ᱠᱟᱱ ᱜᱮᱭᱟ ᱥᱮ᱾ ᱛᱟᱦᱞᱮ ᱠᱚᱢ ᱯᱚᱭᱥᱟ ᱛᱮ ᱟᱵᱚ ᱱᱚᱣᱟ ᱵᱚᱱ ᱨᱟᱠᱟᱵ ᱫᱟᱲᱮᱭᱟᱜᱼᱟ ᱪᱮᱛᱟᱱ ᱥᱮᱫ᱾ ᱛᱟᱦᱞᱮ ᱯᱚᱭᱥᱟ ᱛᱟᱦᱮᱸ ᱞᱮᱱᱠᱷᱟᱱ ᱞᱟᱡᱟᱣ ᱫᱚ ᱮᱠᱫᱚᱢ ᱜᱮ ᱵᱟᱝ ᱠᱟᱱᱟ᱾ ᱟᱵᱚ ᱯᱚᱭᱥᱟ ᱵᱚᱱ ᱧᱟᱢ ᱞᱟᱹᱜᱤᱫ ᱱᱚᱣᱟ ᱵᱚᱱ ᱮᱦᱚᱵ ᱫᱟᱲᱮᱭᱟᱜᱼᱟ᱾ ᱱᱚᱣᱟ ᱫᱚ ᱮᱠᱫᱚᱢ ᱜᱮ ᱞᱟᱡᱟᱣ ᱨᱮᱱᱟᱜ ᱫᱚ ᱵᱟᱝ ᱠᱟᱱᱟ, ᱱᱚᱣᱟ ᱫᱚ ᱜᱚᱨᱚᱵᱽ ᱨᱮᱱᱟᱜ ᱠᱟᱛᱷᱟ ᱠᱟᱱᱟ᱾ ᱟᱭᱢᱟ ᱥᱟᱨᱦᱟᱣ᱾ ᱡᱟᱦᱟᱸ ᱟᱭᱟᱜ ᱮᱡᱽ ᱵᱚᱱ ᱧᱮᱞᱮᱫ ᱛᱟᱭᱟ, ᱱᱚᱝᱠᱟᱱᱟᱜ ᱠᱟᱛᱷᱟ ᱠᱚᱭ ᱞᱟᱹᱭᱮᱜᱼᱟ᱾ ᱥᱟᱹᱨᱤᱜᱮ ᱢᱤᱫᱴᱮᱱ ᱠᱚᱱᱯᱷᱤᱰᱮᱱᱥ ᱦᱚᱸ ᱵᱩᱡᱷᱟᱹᱜ ᱠᱟᱱᱟ ᱡᱮ ᱵᱟᱝ, ᱤᱧᱨᱮᱱ ᱵᱩᱱᱩ ᱦᱚᱸ ᱥᱮ ᱤᱧᱨᱮᱱ ᱡᱟᱦᱟᱸᱭ ᱱᱚᱝᱠᱟ ᱢᱮᱱᱟᱜ ᱠᱚᱣᱟ, ᱱᱩᱠᱩ ᱦᱚᱸ ᱱᱚᱰᱮᱧ ᱫᱚᱦᱚ ᱫᱟᱲᱮᱭᱟᱠᱚᱣᱟ ᱥᱮ ᱱᱩᱠᱩ ᱦᱚᱸᱠᱚ ᱥᱮᱬᱟ ᱫᱟᱲᱮᱭᱟᱜᱼᱟ᱾ ᱚᱱᱠᱟᱜᱮ ᱥᱟᱱᱟᱢ ᱦᱚᱲ ᱱᱩᱭᱟᱜ ᱢᱚᱪᱟ ᱟᱲᱟᱝ ᱛᱮᱜᱮ, ᱱᱩᱭᱟᱜ ᱚᱱᱛᱚᱨ ᱡᱟᱯᱟᱜ ᱠᱷᱚᱱ ᱡᱟᱦᱟᱸᱭ ᱛᱟᱨᱥᱮᱭᱟᱵᱚᱱ ᱠᱟᱱᱟ, ᱥᱟᱹᱨᱤᱜᱮ ᱠᱚᱱᱯᱷᱤᱰᱮᱱᱥ ᱵᱩᱡᱷᱟᱹᱜ ᱠᱟᱱᱟ᱾ ᱟᱪᱪᱷᱟ, ᱟᱢᱟᱜ ᱡᱟᱦᱟᱸ ᱮᱰᱩᱠᱮᱥᱚᱱ ᱞᱟᱭᱤᱱ ᱠᱟᱱᱟ, ᱱᱚᱣᱟ ᱦᱚᱸ ᱡᱟᱹᱨᱤ ᱜᱮ ᱢᱮᱱᱟᱜᱼᱟ ᱥᱮ ᱚᱱᱛᱮ ᱫᱚᱢ ᱵᱚᱱᱫᱚ ᱟᱠᱟᱫᱼᱟ? ᱦᱮᱸ, ᱤᱧ ᱫᱚ ᱥᱴᱩᱰᱮᱱᱴ ᱠᱟᱹᱱᱟᱹᱧ, ᱤᱧ ᱫᱚ ᱠᱚᱞᱮᱡᱽ ᱯᱷᱟᱥᱴ ᱤᱭᱟᱨ ᱪᱟᱞᱟᱜ ᱠᱟᱱ ᱛᱤᱧᱟᱹ᱾ ᱛᱚᱵᱮ ᱱᱚᱣᱟ ᱫᱚ ᱫᱤᱠᱠᱷᱟᱹᱛ ᱫᱚ ᱵᱟᱹᱱᱩᱜᱼᱟ᱾ ᱤᱧᱟᱹᱜ ᱠᱩᱠᱢᱩ ᱯᱩᱨᱟᱹᱣ ᱞᱟᱹᱜᱤᱫ ᱱᱚᱣᱟ ᱫᱚ ᱤᱧ ᱫᱚ ᱠᱚᱨᱟᱣ ᱜᱮ ᱞᱟᱜᱟᱣᱤᱧᱟ᱾ ᱵᱟᱵᱟ ᱫᱚ ᱮᱠᱞᱟ ᱛᱮᱫᱚ ᱵᱟᱭ ᱫᱟᱲᱮᱭᱟᱜᱼᱟ, ᱤᱧ ᱫᱚ ᱱᱤᱥᱪᱚᱭ ᱠᱚᱨᱟᱣ ᱞᱟᱜᱟᱣᱤᱧᱟ, ᱤᱧᱟᱹᱜ ᱠᱩᱠᱢᱩ ᱫᱚ ᱤᱧ ᱜᱮ ᱯᱩᱨᱟᱹᱣ ᱞᱟᱜᱟᱣᱤᱧᱟ᱾ ᱛᱟᱣ ᱤᱧ ᱫᱚ ᱱᱚᱣᱟ ᱦᱚᱛᱮᱡ ᱛᱤᱧ ᱦᱮᱡ ᱟᱠᱟᱱᱟ, ᱱᱚᱣᱟ ᱟᱥᱟ ᱛᱤᱧ ᱦᱮᱡ ᱟᱠᱟᱱᱟ᱾ ᱱᱚᱣᱟ ᱜᱮ ᱤᱧ ᱠᱚᱱᱯᱷᱤᱰᱮᱱᱥ ᱤᱧ ᱧᱟᱢ ᱟᱠᱟᱫᱟ ᱡᱮ ᱤᱧ ᱫᱚ ᱚᱲᱟᱜ ᱨᱮ ᱪᱟᱞᱟᱣ ᱠᱟᱛᱮ ᱡᱟᱹᱨᱩᱲ ᱜᱮ ᱱᱚᱣᱟᱧ ᱮᱦᱚᱵ ᱫᱟᱲᱮᱭᱟᱜᱼᱟ ᱟᱨᱤᱧ ᱯᱩᱨᱟᱹᱣ ᱫᱟᱲᱮᱭᱟᱜᱼᱟ, ᱞᱟᱦᱟ ᱥᱮᱫ ᱤᱧ ᱞᱟᱦᱟ ᱫᱟᱲᱮᱭᱟᱜᱼᱟ᱾ ᱟᱸᱡᱚᱢ ᱥᱟᱸᱜᱮᱭᱮᱜᱼᱟ ᱵᱚᱱ, ᱯᱟᱲᱦᱟᱣ ᱦᱚᱸᱭ ᱯᱟᱲᱦᱟᱜ ᱠᱟᱱᱟ, ᱢᱮᱱᱠᱷᱟᱱ ᱯᱟᱲᱦᱟᱜ ᱠᱟᱹᱱᱟᱹᱧ ᱢᱟᱱᱮ ᱜᱮ ᱤᱧ ᱪᱟᱹᱠᱨᱤᱧ ᱧᱟᱢᱟ, ᱱᱚᱣᱟ ᱫᱚ ᱚᱠᱚᱭ ᱦᱚᱸ ᱚᱞ ᱠᱟᱛᱮ ᱫᱚ ᱵᱟᱭ ᱮᱢᱟᱢᱟ᱾ ᱢᱮᱱᱠᱷᱟᱱ ᱱᱚᱰᱮ ᱫᱚ ᱚᱞ ᱠᱟᱛᱮ ᱦᱚᱸ ᱟᱢᱮᱢ ᱤᱫᱤ ᱫᱟᱲᱮᱭᱟᱜᱼᱟ, ᱠᱟᱨᱚᱱ ᱟᱢ ᱱᱤᱡᱮᱢ ᱥᱮᱬᱟᱭᱮᱜᱼᱟ᱾ ᱟᱢᱟᱜ ᱥᱮᱨᱮᱧ, ᱟᱢᱟᱜ ᱨᱟᱹᱲ, ᱟᱢᱟᱜ ᱱᱚᱣᱟ ᱥᱮᱬᱟ, ᱱᱚᱣᱟ ᱫᱚ ᱚᱠᱚᱭ ᱦᱚᱸ ᱵᱟᱭ ᱦᱟᱛᱟᱣ ᱫᱟᱲᱮᱭᱟᱛᱟᱢᱟ᱾ ᱛᱤᱥ ᱠᱷᱚᱱ ᱱᱚᱣᱟ ᱫᱷᱩᱲᱤ ᱫᱷᱟᱹᱨᱛᱤ ᱠᱷᱚᱱ ᱥᱟᱦᱟᱜᱼᱟ, ᱛᱚᱵᱮ ᱤᱱᱟᱹᱜ ᱜᱮ ᱱᱚᱣᱟ ᱡᱟᱦᱟᱸ ᱛᱤᱱᱟᱹᱜ ᱟᱢᱟᱜ ᱠᱳᱣᱟᱞᱤᱯᱷᱤᱠᱮᱥᱚᱱ ᱠᱟᱱᱟ, ᱱᱚᱣᱟ ᱠᱚ ᱡᱟᱦᱟᱸ ᱛᱤᱱᱟᱹᱜ ᱟᱢᱟᱜ ᱥᱮᱬᱟ ᱠᱟᱱᱟ, ᱛᱚᱵᱮ ᱠᱷᱟᱱ ᱜᱮ ᱢᱚᱦᱚᱨ ᱢᱮᱴᱟᱜᱼᱟ᱾ ᱟᱨ ᱵᱟᱠᱷᱟᱱ ᱫᱚ ᱚᱠᱚᱭ ᱦᱚᱸ ᱵᱟᱭ ᱠᱤᱨᱤᱧ ᱟᱹᱠᱷᱨᱤᱧ ᱫᱟᱲᱮᱭᱟᱛᱟᱢᱟ᱾ ᱚᱱᱠᱟᱱᱟᱜ ᱫᱟᱲᱮᱭ ᱧᱟᱢᱟ, ᱢᱮᱱᱠᱷᱟᱱ ᱯᱟᱲᱦᱟᱣ ᱮᱫᱟᱹᱧ ᱢᱟᱱᱮ ᱜᱮ ᱪᱟᱹᱠᱨᱤᱧ ᱧᱟᱢᱟ, ᱱᱚᱣᱟ ᱫᱚ ᱵᱟᱝ ᱦᱚᱸ ᱦᱩᱭ ᱫᱟᱲᱮᱭᱟᱜᱼᱟ᱾ ᱚᱱᱟ ᱛᱮᱜᱮ ᱛᱚ ᱡᱤᱛᱮᱱ ᱜᱚᱢᱠᱮᱭ ᱢᱮᱱᱮᱫᱼᱟ, ᱡᱩᱫᱤ ᱵᱟᱢ ᱧᱟᱢᱟ ᱪᱟᱹᱠᱨᱤ, ᱛᱚᱵᱮ ᱟᱹᱥᱩᱞ ᱠᱚᱢ ᱥᱩᱠᱨᱤ᱾ ᱫᱮᱞᱟ ᱵᱚᱱ, ᱟᱞᱚᱢ ᱵᱚᱛᱚᱨᱚᱜᱼᱟ᱾ ᱛᱚ ᱱᱚᱰᱮ ᱦᱟᱸᱜ ᱵᱩᱱᱩ, ᱟᱭᱢᱟ ᱥᱟᱨᱦᱟᱣ ᱱᱚᱝᱠᱟᱱᱟᱜ ᱫᱟᱢᱟᱱ ᱠᱟᱛᱷᱟ ᱞᱟᱹᱭ ᱞᱟᱹᱜᱤᱫ, ᱟᱨ ᱥᱟᱱᱟᱢ ᱦᱚᱲ ᱠᱚ ᱢᱳᱴᱤᱵᱷᱮᱴᱚᱜ ᱢᱟ ᱱᱚᱝᱠᱟᱱᱟᱜ ᱠᱟᱛᱷᱟ ᱟᱸᱡᱚᱢ ᱠᱟᱛᱮᱫ᱾ ᱛᱚ, ᱱᱚᱰᱮ ᱟᱨ ᱢᱤᱫ ᱫᱤᱫᱤ ᱵᱚᱱ ᱧᱟᱢ ᱟᱠᱟᱫᱮᱭᱟ᱾ ᱫᱤᱫᱤ ᱢᱟ, ᱟᱭᱢᱟ ᱥᱟᱨᱦᱟᱣ, ᱢᱟᱥᱮ ᱟᱵᱮᱱᱟᱜ ᱩᱯᱨᱩᱢ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱵᱤᱛᱟ ᱦᱮᱢᱵᱨᱚᱢ᱾ ᱟᱹᱞᱤᱧᱟᱜ ᱫᱚ ᱯᱩᱨᱩᱞᱤᱭᱟᱹ ᱡᱮᱞᱟ ᱵᱚᱞᱚᱨᱟᱢᱯᱩᱨ ᱛᱷᱟᱱᱟ ᱥᱟᱭᱵᱩᱰᱰᱤ ᱰᱩᱝᱨᱤᱰᱤ ᱟᱹᱛᱩ ᱠᱷᱚᱱ ᱞᱤᱧ ᱦᱮᱡ ᱟᱠᱟᱱᱟ᱾ ᱟᱭᱢᱟ ᱥᱟᱨᱦᱟᱣ᱾ ᱟᱫᱚ ᱡᱚᱛᱚ ᱠᱷᱚᱱᱟᱜ ᱢᱟᱨᱟᱝ ᱠᱟᱛᱷᱟ, ᱟᱵᱮᱱᱟᱜ ᱠᱚᱞᱮ ᱨᱮ ᱢᱤᱫ ᱵᱤᱴᱤ ᱢᱮᱱᱟᱭᱟ᱾ ᱟᱨ ᱱᱚᱝᱠᱟᱱᱟᱜ ᱛᱟᱠᱞᱤᱯ ᱥᱟᱦᱟᱣ ᱠᱟᱛᱮᱫ ᱦᱚᱸ ᱟᱵᱮᱱ 4 ᱫᱤᱱ ᱴᱨᱮᱱᱤᱝ ᱞᱟᱹᱜᱤᱫ ᱱᱚᱰᱮ ᱵᱮᱱ ᱦᱮᱡ ᱮᱱᱟ, ᱚᱠᱟ ᱞᱮᱠᱟ ᱩᱭᱦᱟᱹᱨ ᱟᱛᱮᱫ, ᱟᱨ ᱚᱱᱟ ᱦᱚᱸ ᱥᱩᱠᱨᱤ ᱪᱟᱥ ᱞᱟᱹᱜᱤᱫ? ᱪᱮᱫ ᱞᱮᱠᱟ ᱯᱚᱨᱤᱥᱛᱷᱤᱛᱤ ᱯᱟᱲᱟᱣᱮᱱ ᱛᱮ ᱟᱵᱮᱱ ᱱᱚᱣᱟ ᱡᱟᱭᱜᱟ ᱨᱮᱵᱮᱱ ᱥᱮᱴᱮᱨᱮᱱᱟ, ᱚᱱᱟ ᱦᱚᱸ ᱜᱤᱫᱽᱨᱟᱹ ᱟᱛᱮᱫ? ᱯᱚᱨᱤᱥᱛᱷᱤᱛᱤ ᱫᱚ ᱵᱟᱝᱜᱮ, ᱚᱱᱠᱟ ᱢᱟᱡᱷᱮ ᱢᱟᱡᱷᱮ ᱡᱟᱦᱟᱱᱤᱡ ᱡᱩᱫᱤ ᱥᱩᱠᱨᱤ ᱞᱮ ᱟᱹᱥᱩᱞᱮᱫ ᱠᱚᱣᱟ, ᱢᱤᱫ ᱵᱟᱨ ᱦᱳᱭᱛᱳ ᱡᱮ ᱦᱮᱱᱟᱜ ᱠᱚᱣᱟ, ᱛᱚ ᱜᱩᱡᱩᱜ ᱠᱟᱱᱟ ᱠᱚ, ᱵᱟᱧᱪᱟᱜ ᱠᱟᱱᱟ ᱠᱚ, ᱜᱚᱡ ᱠᱷᱟᱱ ᱠᱚ ᱜᱩᱡᱩᱜ ᱠᱟᱱᱟ, ᱵᱟᱠᱚ ᱵᱟᱧᱪᱟᱜ ᱠᱟᱱᱟ᱾ ᱚᱱᱟ ᱦᱚᱛᱮᱡ ᱛᱮ ᱢᱮᱱᱫᱟᱹᱧ, ᱴᱨᱮᱱᱤᱝ ᱪᱟᱞᱟᱜ ᱠᱟᱱᱟ, ᱛᱚᱵᱮ ᱨᱟᱱ ᱢᱩᱨᱜᱟᱹᱱ ᱠᱚᱧ ᱪᱮᱫ ᱟᱹᱜᱩᱭᱟ, ᱚᱠᱟᱨᱤᱧ ᱪᱮᱫᱟ, ᱚᱠᱟᱨᱤᱧ ᱪᱮᱫᱟ, ᱚᱱᱟ ᱠᱚᱜᱮᱧ ᱯᱟᱸᱡᱟ ᱵᱟᱲᱟᱭᱮᱫ ᱛᱟᱦᱮᱸᱫ᱾ ᱴᱷᱤᱠ᱾ ᱟᱨ ᱚᱱᱟ ᱚᱱᱟᱛᱮ ᱧᱟᱢ ᱠᱮᱜᱼᱟᱹᱧ, ᱱᱚᱣᱟ ᱥᱟᱶᱛᱟ ᱮᱵᱷᱮᱱ ᱜᱤᱧ ᱧᱟᱢ ᱠᱮᱜᱼᱟ᱾ ᱟᱫᱚ ᱚᱱᱟᱧ ᱧᱟᱢ ᱠᱮᱫ ᱠᱷᱟᱱ ᱫᱚᱧ ᱠᱚᱱᱴᱟᱠᱴ ᱠᱮᱫᱟ, ᱟᱨ ᱚᱱᱟ ᱛᱮᱜᱮᱧ ᱦᱮᱡ ᱟᱠᱟᱱᱟ᱾ ᱟᱭᱢᱟ ᱥᱟᱨᱦᱟᱣ᱾ ᱵᱤᱥᱮᱥ ᱠᱟᱭᱛᱮ ᱥᱟᱶᱛᱟ ᱮᱵᱷᱮᱱ ᱱᱤᱭᱩᱡᱽ ᱢᱟᱦᱟ ᱯᱟᱨ ᱢᱟᱱᱛᱷ ᱦᱤᱡᱩᱜ ᱠᱟᱱ ᱜᱮᱭᱟ᱾ ᱟᱨ ᱥᱟᱹᱨᱤᱜᱮ ᱡᱤᱛᱮᱱ ᱜᱚᱢᱠᱮᱭᱟᱜ ᱜᱚᱲᱚ ᱥᱚᱯᱚᱦᱚᱫ ᱛᱮ ᱱᱚᱝᱠᱟᱱᱟᱜ ᱱᱤᱭᱩᱡᱽ ᱟᱵᱚ ᱵᱚᱱ ᱥᱚᱫᱚᱨ ᱫᱟᱲᱮᱭᱟᱜ ᱠᱟᱱᱟ᱾ ᱟᱹᱰᱤ ᱜᱟᱱ ᱜᱮ ᱢᱳᱴᱤᱵᱷᱮᱥᱚᱱᱟᱞ ᱟᱨ ᱠᱮᱴᱮᱡ ᱢᱮᱴᱮᱡ ᱟᱵᱚᱣᱟᱜ ᱡᱤᱭᱚᱱ ᱠᱷᱟᱸᱰᱟᱣ ᱞᱟᱹᱜᱤᱫ ᱦᱚᱸ ᱱᱚᱣᱟ ᱢᱤᱫᱴᱮᱱ ᱨᱟᱥᱛᱟ ᱠᱟᱱᱟ᱾ ᱥᱟᱶᱛᱟ ᱮᱵᱷᱮᱱ ᱱᱚᱝᱠᱟᱱᱟᱜ ᱱᱤᱭᱩᱡᱽ ᱮ ᱛᱟᱨᱥᱮ ᱫᱟᱲᱮᱭᱟᱵᱚᱱ ᱠᱟᱱᱟ, ᱪᱟᱞ ᱫᱟᱲᱮᱭᱟᱵᱚᱱ ᱠᱟᱱᱟ᱾ ᱱᱚᱣᱟ ᱞᱟᱹᱜᱤᱫ ᱡᱤᱛᱮᱱ ᱜᱚᱢᱠᱮ ᱦᱚᱸ ᱟᱭᱢᱟᱭ ᱥᱟᱨᱦᱟᱣᱮᱭᱟ ᱱᱚᱝᱠᱟᱱᱟᱜ ᱯᱞᱟᱴᱯᱷᱚᱨᱢ ᱵᱮᱱᱟᱣ ᱞᱟᱹᱜᱤᱫ᱾ ᱛᱚ, ᱡᱚᱛᱚ ᱠᱷᱚᱱᱟᱜ ᱢᱟᱨᱟᱝ ᱡᱤᱱᱤᱥ ᱠᱟᱱᱟ, ᱥᱩᱠᱨᱤ ᱢᱟᱠᱚ ᱛᱟᱦᱮᱸ ᱠᱟᱱ, ᱥᱮᱫᱟᱭ ᱠᱷᱚᱱ ᱵᱚᱱ ᱫᱚᱦᱚ ᱟᱹᱜᱩ ᱟᱠᱟᱫ, ᱟᱵᱚᱣᱟᱜ ᱥᱮᱨᱣᱟ ᱨᱮ ᱢᱮᱱᱟᱜᱼᱟ, ᱟᱵᱚᱣᱟᱜ ᱵᱚᱸᱜᱟ ᱵᱩᱨᱩ ᱨᱮ ᱢᱮᱱᱟᱜᱼᱟ᱾ ᱟᱵᱚ ᱚᱱᱟ ᱞᱮᱠᱟᱛᱮ ᱜᱩᱫᱽᱲᱤ ᱠᱚᱦᱚᱸ ᱢᱮᱱᱟᱜ ᱛᱟᱵᱚᱱᱟ, ᱥᱩᱠᱨᱤ ᱠᱚᱦᱚᱸ ᱵᱚᱱ ᱪᱟᱥᱮᱫ ᱠᱚᱣᱟ᱾ ᱢᱮᱱᱠᱷᱟᱱ ᱩᱱᱠᱩ ᱥᱩᱠᱨᱤ ᱢᱤᱫ ᱵᱚᱪᱷᱚᱨᱮᱢ ᱫᱚᱦᱚ ᱠᱟᱭ ᱨᱮᱦᱚᱸ ᱟᱢ 15 ᱛᱷᱮᱠᱮ 20 ᱠᱮᱡᱤ ᱦᱚᱸ ᱢᱚᱡᱽ ᱛᱮ ᱵᱟᱭ ᱡᱤᱞᱚᱜ ᱛᱟᱢᱟ᱾ ᱧᱮᱞᱮᱭᱟᱢ ᱴᱷᱟᱴᱨᱟ ᱜᱮ, ᱡᱟᱝ ᱠᱚᱦᱚᱸ ᱩᱰᱩᱝ ᱟᱠᱟᱱ ᱛᱟᱭᱟ, ᱳᱡᱚᱱ ᱦᱚᱸ ᱵᱟᱭ ᱦᱩᱭᱩᱜ ᱠᱟᱱᱟ, ᱪᱮᱫ ᱦᱚᱸ ᱵᱟᱭ ᱦᱩᱭᱩᱜ ᱠᱟᱱᱟ, ᱵᱷᱟᱭᱨᱟᱥ ᱵᱮᱠᱴᱮᱨᱤᱭᱟ ᱛᱮ ᱯᱮᱨᱮᱡ ᱪᱟᱵᱟᱣ ᱟᱠᱟᱱᱟ᱾ ᱢᱮᱱᱠᱷᱟᱱ ᱡᱩᱫᱤ ᱫᱟᱠᱟ ᱴᱩᱠᱩᱡ ᱦᱚᱸ ᱥᱮ ᱟᱢᱮᱢ ᱪᱚᱸᱫᱟ ᱜᱤᱰᱤ ᱠᱟᱫᱟ, ᱵᱟᱝ ᱤᱥᱤᱱᱚᱜᱼᱟ, ᱯᱩᱦᱩ ᱜᱮ ᱛᱟᱦᱮᱱᱟ᱾ ᱚᱱᱟ ᱦᱚᱸ ᱟᱢ ᱛᱩᱱᱩᱢ ᱦᱩᱭᱩᱜ ᱛᱟᱢᱟ, ᱥᱮ ᱚᱱᱟ ᱦᱚᱸ ᱤᱥᱠᱩᱨᱟᱜ ᱦᱩᱭᱩᱜ ᱛᱟᱢᱟ, ᱛᱚᱵᱮ ᱟᱹᱱᱤᱡ ᱜᱮ ᱟᱢ ᱫᱟᱠᱟ ᱠᱟᱛᱮᱢ ᱡᱚᱢ ᱫᱟᱲᱮᱭᱟᱜᱼᱟ᱾ ᱚᱱᱟ ᱛᱮᱜᱮ ᱫᱤᱫᱤᱭ ᱢᱮᱱᱮᱜᱼᱟ, ᱥᱩᱠᱨᱤᱢ ᱟᱹᱥᱩᱞ ᱠᱚᱣᱟ, ᱟᱹᱥᱩᱞ ᱠᱚᱢ, ᱢᱮᱱᱠᱷᱟᱱ ᱥᱚᱴᱷᱤᱠ ᱛᱟᱹᱨᱤᱠᱟᱛᱮ ᱟᱹᱥᱩᱞ ᱠᱚᱢ, ᱢᱚᱱ ᱞᱟᱜᱟᱣ ᱠᱟᱛᱮ ᱟᱹᱥᱩᱞ ᱠᱚᱢ᱾ ᱱᱚᱣᱟ ᱛᱮᱜᱮᱧ ᱠᱤᱥᱟᱹᱬᱚᱜᱼᱟ, ᱱᱚᱣᱟ ᱛᱮᱜᱮ ᱡᱤᱭᱚᱱᱤᱧ ᱠᱷᱟᱸᱰᱟᱣᱟ, ᱟᱨ ᱱᱚᱣᱟ ᱛᱮᱜᱮᱧ ᱢᱟᱨᱟᱝ ᱦᱚᱲᱚᱜᱼᱟ ᱢᱚᱱᱮ ᱠᱟᱛᱮ ᱟᱹᱥᱩᱞ ᱠᱚᱢ᱾ ᱚᱠᱚᱭᱮ ᱟᱴᱚᱠ ᱢᱮᱭᱟ? ᱚᱠᱟᱴᱟᱜ ᱠᱟᱹᱢᱤ ᱜᱮ ᱵᱟᱝ ᱠᱟᱹᱴᱤᱡᱼᱟ᱾ ᱛᱚ, ᱟᱭᱢᱟ ᱥᱟᱨᱦᱟᱣ ᱫᱤᱫᱤ, ᱱᱚᱣᱟ ᱡᱟᱭᱜᱟ ᱨᱮ ᱦᱮᱡ ᱠᱟᱛᱮ ᱥᱟᱹᱨᱤᱜᱮ ᱟᱢ ᱥᱮᱱ ᱠᱟᱛᱮ ᱥᱩᱠᱨᱤ ᱪᱟᱥ ᱠᱟᱛᱮ ᱞᱟᱹᱴᱩ ᱦᱚᱲ ᱥᱮ ᱟᱢᱟᱜ ᱡᱤᱭᱚᱱ ᱥᱮ ᱟᱢᱟᱜ ᱥᱚᱝᱥᱟᱨᱮᱢ ᱠᱷᱟᱸᱰᱟᱣ ᱫᱟᱲᱮᱭᱟᱜᱼᱟ ᱢᱮᱱᱛᱮ ᱟᱢ ᱠᱚᱱᱯᱷᱤᱰᱮᱱᱥ ᱮᱢ ᱧᱟᱢᱮᱜᱼᱟ? ᱦᱮᱸ, ᱧᱟᱢ ᱟᱠᱟᱫ ᱟᱹᱧ᱾ ᱡᱟᱦᱟᱸ ᱛᱤᱱᱟᱹᱜ ᱤᱧ ᱪᱮᱫ ᱠᱮᱫᱟ ᱱᱚᱣᱟ 4 ᱫᱤᱱ ᱛᱮ, ᱟᱥᱟ ᱠᱚᱨᱤᱧ ᱫᱟᱲᱮᱭᱟᱜᱼᱟ ᱡᱚᱛᱚ ᱜᱮ᱾ ᱜᱤᱫᱽᱨᱟᱹ ᱦᱮᱵᱮ ᱠᱟᱛᱮ ᱮᱢ ᱦᱮᱡ ᱟᱠᱟᱱᱟ᱾ ᱛᱟᱦᱚᱞᱮ ᱡᱟᱦᱟᱸᱭ ᱜᱤᱫᱽᱨᱟᱹ ᱠᱚ ᱵᱟᱹᱱᱩᱜ ᱠᱚᱛᱟ ᱠᱚ, ᱱᱩᱠᱩ ᱠᱚ ᱞᱟᱹᱜᱤᱫ ᱟᱢ ᱪᱮᱫ ᱞᱮᱠᱟᱱ ᱠᱟᱛᱷᱟᱢ ᱞᱟᱹᱭᱟ ᱱᱚᱣᱟ ᱥᱩᱠᱨᱤ ᱪᱟᱥ ᱥᱮᱬᱟ ᱞᱟᱹᱜᱤᱫ? ᱦᱮᱸ, ᱩᱱᱠᱩ ᱞᱟᱹᱜᱤᱫ ᱫᱚ ᱱᱤᱭᱟᱹᱜᱤᱧ ᱢᱮᱱᱟ ᱡᱮ ᱦᱟᱸᱰᱮ ᱱᱟᱰᱮ ᱫᱩᱲᱩᱵ ᱠᱟᱛᱮ ᱥᱮ ᱰᱮᱵᱟᱨ ᱠᱟᱛᱮ ᱡᱟᱦᱟᱱᱟᱜ ᱜᱮ ᱡᱮ ᱯᱷᱟᱸᱠᱟ ᱯᱷᱤᱨᱤ ᱫᱩᱲᱩᱵ ᱠᱟᱛᱮ ᱫᱚ ᱟᱞᱚᱵᱚᱱ ᱛᱟᱦᱮᱱ ᱢᱟ, ᱡᱮ ᱥᱩᱠᱨᱤ ᱪᱟᱥ ᱠᱟᱛᱮ ᱦᱚᱸ ᱢᱟᱱᱮ ᱱᱤᱡᱮᱨᱟᱜ ᱞᱟᱭᱤᱯᱷ ᱫᱚ ᱥᱮᱴᱮᱞ ᱜᱟᱱᱚᱜᱼᱟ᱾ ᱴᱷᱤᱠ᱾ ᱛᱚ ᱱᱚᱰᱮ ᱦᱤᱡᱩᱜ ᱯᱮ ᱟᱨ ᱴᱨᱮᱱᱤᱝ ᱪᱮᱫ ᱯᱮ ᱟᱨ ᱪᱟᱞᱟᱜ ᱯᱮ, ᱥᱟᱭᱮᱱᱴᱤᱥᱴ ᱵᱷᱟᱵᱽᱛᱮ ᱥᱩᱠᱨᱤ ᱠᱚ ᱪᱟᱥ ᱠᱚᱯᱮ᱾ ᱴᱷᱤᱠ᱾ ᱟᱨ ᱱᱤᱡᱮᱨᱟᱜ ᱞᱟᱭᱤᱯᱷ ᱱᱤᱡᱮ ᱜᱮ ᱵᱮᱱᱟᱣ ᱡᱚᱝᱚᱜ ᱯᱮ᱾ ᱢᱟᱱᱮ ᱴᱟᱭᱤᱢ ᱫᱚ ᱟᱹᱰᱤ ᱢᱟᱨᱟᱝ ᱜᱮ ᱢᱤᱫᱴᱮᱱ ᱥᱚᱢᱚᱭ ᱠᱟᱱᱟ᱾ ᱡᱟᱦᱟᱸᱭ ᱦᱚᱲ ᱥᱴᱮᱥᱚᱱ ᱨᱮ ᱥᱮᱱ ᱠᱟᱛᱮ ᱴᱨᱮᱱ ᱮ ᱯᱷᱮᱞᱚᱜᱼᱟ ᱥᱮ, ᱩᱱᱤᱭ ᱵᱩᱡᱟ ᱛᱤᱱ ᱢᱟᱨᱟᱝ ᱤᱧ ᱢᱤᱥ ᱠᱮᱫᱟ᱾ ᱚᱱᱠᱟ ᱜᱮ ᱠᱩᱲᱤ ᱦᱚᱯᱚᱱ ᱠᱚᱵᱚᱱ ᱵᱟᱲᱟᱭᱟ, ᱩᱱᱠᱩ ᱜᱮ ᱚᱲᱟᱜ ᱨᱮᱱ ᱢᱟᱹᱞᱤᱠ ᱞᱮᱠᱟ ᱱᱤᱛᱚᱜ, ᱥᱮ ᱩᱱᱠᱩ ᱜᱮ ᱱᱤᱛᱚᱜ ᱵᱚᱸᱜᱟ ᱵᱩᱨᱩ ᱠᱚᱠᱚ ᱵᱚᱫᱷᱟᱭᱮᱫ ᱠᱚ ᱛᱟᱵᱚᱱᱟ, ᱩᱱᱠᱩ ᱜᱮ ᱫᱷᱚᱨᱚᱢ ᱠᱚ ᱥᱟᱵ ᱫᱚᱦᱚ ᱟᱠᱟᱫᱟ ᱢᱮᱱ ᱜᱟᱱᱚᱜᱼᱟ᱾ ᱥᱮᱛᱟᱜ ᱢᱟᱰᱚᱞᱤ ᱠᱷᱚᱱ ᱮᱦᱚᱵ ᱠᱟᱛᱮ ᱟᱹᱭᱩᱵ ᱥᱩᱧᱡᱟᱹ ᱦᱟᱹᱵᱤᱡ ᱱᱩᱠᱩ ᱠᱚ ᱠᱟᱹᱢᱤ ᱛᱟᱵᱚᱱᱟ᱾ ᱢᱮᱱᱠᱷᱟᱱ ᱟᱹᱰᱤ ᱜᱟᱱ ᱡᱟᱦᱟᱸᱭ ᱢᱮᱱᱟᱜ ᱠᱚᱣᱟ, ᱩᱱᱤ ᱫᱚ ᱦᱟᱱᱟ ᱵᱟᱠᱷᱳᱞ ᱱᱚᱣᱟ ᱵᱟᱠᱷᱳᱞ ᱟᱡᱟᱨᱤᱭᱟ, ᱠᱩᱧ ᱜᱷᱟᱴ ᱰᱟᱹᱰᱤ ᱜᱷᱟᱴ, ᱦᱟᱹᱱᱤᱭᱟᱜ ᱠᱟᱛᱷᱟ ᱱᱩᱭᱟᱜ ᱠᱟᱛᱷᱟᱭ ᱟᱨᱮᱡ ᱵᱟᱲᱟᱭᱟ᱾ ᱢᱮᱱᱠᱷᱟᱱ ᱚᱱᱟ ᱠᱚ ᱵᱟᱝ ᱠᱟᱛᱮ ᱫᱮᱞᱟ ᱵᱚᱱ ᱱᱚᱣᱟ ᱡᱟᱭᱜᱟ ᱨᱮ ᱟᱵᱚ ᱢᱚᱱ ᱵᱚᱱ ᱮᱢᱟᱜ ᱢᱟ ᱟᱨ ᱟᱵᱚᱣᱟᱜ ᱡᱤᱭᱚᱱ ᱱᱚᱣᱟ ᱥᱟᱶᱛᱟ ᱛᱟᱞᱟ ᱨᱮᱵᱚᱱ ᱡᱷᱟᱠ ᱡᱷᱟᱠᱟᱣ ᱢᱟ, ᱚᱱᱟ ᱞᱟᱹᱜᱤᱫ ᱱᱚᱣᱟ ᱯᱞᱟᱴᱯᱷᱚᱨᱢ ᱱᱤᱥᱪᱚᱭ ᱢᱮᱱᱟᱜ ᱛᱟᱵᱚᱱᱟ᱾ ᱢᱟᱥᱮ ᱜᱚᱢᱠᱮ, ᱟᱵᱮᱱᱟᱜ ᱩᱯᱨᱩᱢ? ᱦᱮᱸ, ᱤᱧᱟᱹᱜ ᱧᱩᱛᱩᱢ ᱦᱩᱭᱩᱜ ᱠᱟᱱ ᱛᱤᱧᱟᱹ ᱥᱩᱱᱤᱞ ᱠᱩᱢᱟᱨ ᱢᱩᱨᱢᱩ, ᱫᱩᱨᱜᱟᱯᱩᱨ, ᱯᱚᱥᱪᱤᱢ ᱵᱚᱨᱫᱷᱚᱢᱟᱱ ᱠᱷᱚᱱ᱾ ᱟᱭᱢᱟ ᱥᱟᱨᱦᱟᱣ᱾ ᱟᱫᱚ ᱢᱟᱥᱮ, ᱛᱮᱦᱮᱧ ᱞᱮᱠᱟᱱ ᱫᱤᱱ ᱨᱮ ᱟᱵᱮᱱ ᱱᱚᱣᱟ ᱡᱟᱭᱜᱟ ᱨᱮ ᱪᱮᱫ ᱞᱮᱠᱟᱱ ᱠᱟᱛᱷᱟ ᱫᱤᱥᱚᱢ ᱦᱚᱲ ᱵᱮᱱ ᱞᱟᱹᱭ ᱟᱠᱚᱣᱟ? ᱯᱨᱚᱛᱷᱚᱢᱚᱛᱚ ᱤᱧ ᱫᱚ ᱢᱤᱫᱴᱮᱱ 12 ᱜᱷᱚᱱᱴᱟ ᱠᱟᱹᱢᱤ ᱦᱚᱲ ᱠᱟᱹᱱᱟᱹᱧ, ᱢᱟᱱᱮ ᱡᱟᱦᱟᱸ ᱠᱚ ᱢᱮᱱᱟ ᱥᱴᱤᱞ ᱯᱞᱟᱱᱴ ᱨᱮ ᱨᱚᱰᱚᱡ ᱞᱟᱜᱟᱣ ᱦᱚᱲ ᱠᱚ ᱠᱟᱹᱢᱤ ᱠᱚ, ᱚᱱᱠᱟᱱ ᱠᱟᱹᱢᱤ ᱠᱷᱚᱱ ᱢᱤᱫᱴᱮᱱ ᱩᱭᱦᱟᱹᱨ ᱛᱟᱦᱮᱸ ᱞᱮᱱᱟ ᱟᱹᱰᱤ ᱫᱤᱱ ᱠᱷᱚᱱ ᱜᱮ, ᱡᱮ ᱵᱚᱞᱮ ᱠᱤᱪᱷᱩ ᱱᱚᱝᱠᱟᱱ ᱡᱤᱱᱤᱥ ᱟᱵᱚ ᱥᱟᱱᱛᱟᱲ ᱡᱟᱦᱟᱸ ᱵᱚᱱ ᱠᱚᱨᱟᱣ ᱮᱫᱟ ᱵᱚᱱ, ᱥᱩᱠᱨᱤ ᱟᱹᱥᱩᱞ ᱫᱚ ᱠᱩᱠᱢᱩ ᱛᱟᱦᱮᱸ ᱞᱮᱱᱟ᱾ ᱟᱫᱚ ᱱᱚᱣᱟ ᱜᱮ ᱡᱟᱛᱮ ᱵᱚᱱ ᱞᱟᱦᱟ ᱫᱟᱲᱮᱭᱟᱜ, ᱚᱱᱟ ᱢᱤᱫᱴᱮᱱ ᱠᱩᱠᱢᱩ ᱢᱮᱱᱟᱜᱼᱟ᱾ ᱟᱨ ᱢᱤᱫᱴᱮᱱ ᱨᱩᱡᱤ ᱨᱳᱡᱽᱜᱟᱨ ᱨᱮᱱᱟᱜ ᱢᱤᱫᱴᱮᱱ ᱤᱭᱟᱹ ᱦᱚᱸ ᱠᱟᱱᱟ, ᱞᱟᱦᱟ ᱫᱤᱱ ᱞᱟᱹᱜᱤᱫ ᱵᱚᱞᱮ ᱪᱤᱠᱟᱹᱛᱮᱵᱚᱱ ᱛᱤᱸᱜᱩ ᱠᱮᱴᱮᱡᱚᱜᱼᱟ ᱟᱵᱚ ᱥᱟᱱᱛᱟᱲ ᱜᱤᱫᱽᱨᱟᱹ᱾ ᱥᱩᱠᱨᱤ ᱪᱟᱥ ᱠᱟᱛᱮ ᱥᱟᱹᱨᱤ ᱜᱮ ᱞᱟᱦᱟ ᱜᱟᱱᱚᱜᱼᱟ? ᱮᱠᱫᱚᱢ ᱞᱟᱦᱟ ᱜᱟᱱᱚᱜᱼᱟ᱾ ᱥᱮᱫᱟᱭ ᱠᱷᱚᱱ ᱥᱩᱠᱨᱤ ᱵᱚᱱ ᱪᱟᱥᱮᱫ ᱠᱚ ᱛᱟᱦᱮᱸ ᱠᱟᱱᱟ, ᱩᱱ ᱫᱤᱱ ᱠᱷᱚᱱ ᱦᱟᱲᱟᱢ ᱵᱤᱫᱟᱹᱞ ᱠᱷᱚᱱ ᱪᱮᱫᱟᱜ ᱵᱚᱱ ᱞᱟᱦᱟᱣ ᱠᱟᱱᱟ? ᱩᱱ ᱡᱚᱠᱷᱚᱱ ᱫᱚ ᱥᱮᱨᱚᱠᱚᱢ ᱴᱮᱠᱱᱤᱠᱮᱞ, ᱢᱟᱱᱮ ᱴᱮᱠᱱᱳᱞᱚᱡᱤ ᱵᱟᱝ ᱛᱟᱦᱮᱸ ᱠᱟᱱᱟ, ᱥᱟᱭᱮᱱᱴᱤᱯᱷᱤᱠ ᱥᱤᱥᱴᱮᱢ ᱛᱮ ᱵᱟᱝ ᱦᱩᱭᱩᱜ ᱠᱟᱱ ᱛᱟᱦᱮᱸᱜᱼᱟ᱾ ᱟᱵᱚ ᱡᱮᱢᱚᱱ ᱫᱮᱥᱤ ᱤᱭᱟᱹ ᱵᱚᱱ ᱪᱟᱥ ᱠᱚᱣᱟ, ᱚᱱᱠᱟ ᱢᱟᱱᱮ ᱟᱹᱣᱲᱤ ᱜᱮ ᱚᱱᱠᱟ ᱟᱲᱟᱜ ᱜᱤᱰᱤ ᱜᱩᱫᱽᱲᱤ ᱨᱮ ᱪᱟᱥ ᱵᱟᱲᱟ, ᱚᱱᱠᱟ ᱠᱟᱛᱮ ᱫᱚ ᱵᱟᱝ ᱦᱩᱭᱩᱜ ᱠᱟᱱᱟ ᱱᱮᱛᱟᱨ ᱫᱚ ᱛᱮᱦᱮᱧ ᱜᱟᱯᱟ ᱫᱚ᱾ ᱢᱟᱱᱮ ᱟᱵᱮᱱᱟᱜ ᱢᱮᱱ ᱫᱚ ᱚᱱᱠᱟ ᱜᱩᱫᱽᱲᱤ ᱪᱟᱥ ᱛᱮᱫᱚ ᱚᱱᱠᱟ ᱫᱚ ᱵᱟᱝ ᱦᱩᱭᱩᱜᱼᱟ᱾ ᱵᱟᱝ᱾ ᱚᱱᱟ ᱞᱟᱹᱜᱤᱫ ᱯᱨᱚᱥᱤᱠᱠᱷᱚᱱ ᱫᱚᱨᱠᱟᱨ᱾ ᱮᱠᱫᱚᱢ, ᱮᱠᱫᱚᱢ᱾ ᱟᱨ ᱚᱱᱟ ᱞᱟᱹᱜᱤᱫ ᱱᱚᱰᱮ ᱦᱤᱡᱩᱜ ᱦᱩᱭᱩᱜᱼᱟ᱾ ᱮᱠᱫᱚᱢ, ᱚᱱᱟ ᱞᱟᱹᱜᱤᱫ ᱱᱚᱰᱮ ᱦᱮᱡ ᱦᱩᱭᱩᱜ ᱫᱚ᱾ ᱚᱱᱟ ᱛᱮᱜᱮ ᱟᱵᱮᱱ ᱦᱚᱸᱵᱮᱱ ᱦᱮᱡ ᱟᱠᱟᱱᱟ? ᱮᱠᱫᱚᱢ, ᱚᱱᱟ ᱞᱟᱹᱜᱤᱫ ᱜᱮ᱾ ᱟᱭᱢᱟ ᱥᱟᱨᱦᱟᱣ᱾ ᱱᱚᱣᱟ ᱠᱟᱱᱟ ᱥᱟᱹᱨᱤ ᱠᱟᱛᱷᱟ᱾ ᱩᱱ ᱫᱤᱱ ᱠᱷᱚᱱ ᱪᱟᱥ ᱠᱟᱫ ᱠᱚᱣᱟ, ᱪᱟᱥ ᱪᱟᱥ ᱛᱮᱢ ᱦᱟᱲᱟᱢ ᱟᱠᱟᱱᱟ, ᱵᱚᱝᱥᱚ ᱦᱚᱸ ᱪᱟᱵᱟᱣ ᱟᱠᱟᱱ ᱛᱟᱢᱟ᱾ ᱟᱢ ᱨᱮᱱ ᱫᱟᱫᱩᱭ ᱪᱟᱥ ᱞᱮᱫ ᱠᱚᱣᱟ, ᱫᱟᱫᱟ ᱦᱟᱲᱟᱢᱮ ᱪᱟᱥ ᱞᱮᱫ ᱠᱚᱣᱟ, ᱟᱢ ᱦᱚᱸᱢ ᱪᱟᱥᱮᱫ ᱠᱚᱣᱟ, ᱢᱮᱱᱠᱷᱟᱱ ᱠᱳᱱᱳ ᱨᱮᱡᱟᱞᱴ ᱵᱟᱹᱱᱩᱜᱼᱟ᱾ ᱨᱮᱡᱟᱞᱴ ᱪᱤᱠᱟᱹᱛᱮ ᱦᱩᱭᱩᱜᱼᱟ? ᱴᱷᱤᱠᱮᱢ ᱯᱟᱲᱦᱟᱣ ᱟᱠᱟᱫᱟ ᱛᱚ, ᱢᱮᱱᱠᱷᱟᱱ ᱫᱮᱞᱟ ᱦᱤᱡᱩᱜ ᱢᱮ, ᱯᱨᱚᱥᱤᱠᱠᱷᱚᱱ ᱦᱟᱛᱟᱣ ᱢᱮ᱾ ᱟᱵᱚᱨᱮᱱ ᱢᱮᱱᱟᱜ ᱠᱚᱣᱟ ᱱᱚᱰᱮ ᱥᱟᱱᱟᱢ ᱠᱚ, ᱥᱟᱱᱛᱟᱲ ᱛᱮ ᱴᱷᱟᱢ ᱴᱷᱟᱢ ᱡᱟᱱᱟᱢ ᱟᱲᱟᱝ ᱛᱮᱠᱚ ᱥᱮᱬᱟᱣ ᱟᱢᱟ, ᱪᱮᱫᱟᱜ ᱵᱟᱢ ᱠᱤᱥᱟᱹᱬ ᱦᱚᱲᱚᱜᱼᱟ? ᱢᱟᱥᱮ ᱟᱵᱮᱱᱟᱜ ᱩᱯᱨᱩᱢ? ᱦᱮᱸ, ᱡᱚᱦᱟᱨ ᱜᱮ᱾ ᱟᱹᱞᱤᱧᱟᱜ ᱧᱩᱛᱩᱢ ᱫᱚ ᱵᱩᱫᱽᱫᱷᱮᱥᱥᱚᱨ ᱢᱩᱨᱢᱩ, ᱟᱛᱳ ᱛᱟᱹᱞᱤᱧ ᱡᱮᱠᱲᱟ ᱡᱚᱡᱚᱰᱤ ᱠᱩᱞᱰᱤ ᱠᱚ ᱢᱮᱛᱟᱜᱼᱟ᱾ ᱛᱷᱟᱱᱟ ᱫᱚ ᱠᱟᱥᱤᱯᱩᱨ, ᱡᱮᱞᱟ ᱯᱩᱨᱩᱞᱤᱭᱟᱹ᱾ ᱢᱟᱥᱮ ᱟᱵᱮᱱ ᱦᱚᱸ ᱱᱚᱣᱟ ᱡᱟᱭᱜᱟ ᱨᱮ ᱦᱮᱡ ᱠᱟᱛᱮᱫ ᱚᱠᱟ ᱞᱮᱠᱟᱱ ᱠᱟᱛᱷᱟ ᱫᱤᱥᱚᱢ ᱦᱚᱲ ᱵᱮᱱ ᱞᱟᱹᱭ ᱟᱠᱚᱣᱟ? ᱟᱹᱰᱤ ᱟᱹᱰᱤ ᱥᱟᱨᱦᱟᱣ᱾ ᱱᱚᱰᱮ ᱡᱚᱛᱚ ᱦᱚᱲ ᱠᱚ ᱩᱨᱩᱢ ᱞᱤᱧᱟ ᱱᱚᱣᱟ ᱞᱳᱠᱟᱞ ᱨᱮ᱾ ᱟᱹᱞᱤᱧ ᱫᱚ ᱞᱳᱠᱟᱞ ᱨᱮ ᱱᱚᱰᱮ ᱠᱷᱚᱱ 5 ᱠᱤᱞᱳ ᱠᱷᱚᱱ 6 ᱠᱤᱞᱳᱢᱤᱴᱟᱨ ᱦᱩᱭᱩᱜᱼᱟ᱾ ᱛᱚ ᱟᱹᱞᱤᱧ ᱫᱚ ᱡᱟᱦᱟᱸ ᱛᱤᱱᱟᱹᱜ ᱡᱤᱵᱽᱼᱡᱤᱭᱟᱹᱞᱤ ᱢᱮᱱᱟᱜ ᱠᱚᱣᱟ, ᱩᱱᱠᱩ ᱡᱚᱛᱚ ᱜᱮᱞᱤᱧ ᱨᱟᱱ ᱢᱩᱨᱜᱟᱹᱱ ᱠᱚᱣᱟ᱾ ᱛᱚ ᱱᱚᱰᱮ ᱫᱚ ᱦᱮᱡ ᱨᱮᱱᱟᱜ ᱩᱫᱽᱫᱮᱥᱥᱚ ᱦᱩᱭᱩᱜ ᱠᱟᱱᱟ ᱥᱩᱠᱨᱤ ᱞᱟᱹᱜᱤᱫ ᱛᱮ, ᱥᱩᱠᱨᱤ ᱪᱤᱠᱟ ᱠᱟᱛᱮᱫ ᱞᱤᱧ ᱫᱚᱦᱚ ᱠᱚᱣᱟ, ᱥᱮ ᱟᱹᱞᱤᱧ ᱦᱚᱸ ᱤᱪᱪᱷᱟᱹ ᱢᱮᱱᱟᱜ ᱛᱟᱹᱞᱤᱧᱟ᱾ ᱢᱟᱱᱮ ᱱᱮᱛᱟᱨ ᱫᱚ ᱡᱟᱦᱟᱸ ᱛᱤᱱᱟᱹᱜ ᱞᱤᱧ ᱧᱮᱞ ᱠᱟᱜ ᱠᱚᱣᱟ ᱟᱹᱛᱩ ᱠᱚᱨᱮ, ᱫᱟᱬᱟᱱ ᱠᱟᱱᱟ ᱠᱚ ᱫᱤᱜᱮ ᱫᱤᱜᱮ, ᱧᱮᱞᱮᱫ ᱠᱚᱣᱟ ᱡᱚᱛᱚ ᱠᱚ ᱜᱚᱡᱚᱜ ᱠᱟᱱᱟ᱾ ᱛᱟᱦᱚᱞᱮ ᱧᱮᱞᱮᱫ ᱠᱚᱣᱟ ᱞᱤᱧ ᱤᱧᱡᱮᱠᱥᱮᱱ ᱠᱟᱛᱮ ᱦᱚᱸᱠᱚ ᱧᱮᱞᱚᱜ ᱠᱟᱱᱟ ᱡᱮ ᱵᱟᱥᱛᱚᱵ ᱥᱳᱣᱟᱭᱤᱱ ᱯᱷᱤᱵᱟᱨ ᱛᱮ ᱜᱚᱡᱚᱜ ᱠᱟᱱᱟ ᱠᱚ, ᱵᱤᱵᱷᱤᱱᱱᱚ ᱨᱳᱜᱽ ᱠᱟᱨᱚᱱ ᱛᱮ, ᱪᱮᱫ ᱠᱟᱨᱚᱱ ᱛᱮ, ᱡᱟᱦᱟᱸ ᱞᱤᱧ ᱢᱮᱛᱟ ᱠᱚ ᱠᱟᱱᱟ ᱚᱱᱟ ᱠᱚ ᱡᱤᱱᱤᱥ ᱵᱟᱝ ᱠᱚ ᱟᱸᱡᱚᱢ ᱞᱟᱹᱜᱤᱫᱚᱜ ᱠᱟᱱᱟ᱾ ᱧᱮᱞᱚᱜᱼᱟ ᱠᱨᱤᱢᱤ ᱠᱚᱨᱮᱱᱟᱜ ᱦᱚᱸ ᱵᱟᱝ ᱠᱚ ᱮᱢᱟ ᱠᱚ ᱠᱟᱱᱟ, ᱠᱨᱤᱢᱤ ᱧᱮᱞᱚᱜ ᱠᱟᱱᱟ ᱥᱟᱭᱤᱰ ᱨᱮ ᱤᱯᱷᱮᱠᱴ ᱦᱩᱭᱩᱜ ᱠᱟᱱᱟ᱾ ᱫᱤᱭᱮ ᱟᱥᱛᱮ ᱟᱥᱛᱮ ᱥᱩᱠᱨᱤ ᱠᱚ ᱨᱚᱦᱚᱲ ᱤᱫᱤᱜ ᱠᱟᱱᱟ, ᱵᱟᱝ ᱠᱚ ᱡᱚᱢ ᱞᱟᱹᱜᱤᱫ, ᱜᱚᱡᱚᱜ ᱞᱟᱹᱜᱤᱫᱚᱜ ᱠᱟᱱᱟ ᱠᱚ᱾ ᱟᱫᱚ ᱢᱮᱱᱫᱟ, "ᱜᱚᱢᱠᱮ ᱰᱟᱠᱛᱟᱨ, ᱱᱚᱝᱠᱟᱱ ᱠᱚ ᱜᱚᱡᱚᱜ ᱠᱟᱱᱟ, ᱪᱮᱫ ᱞᱮ ᱪᱤᱠᱟᱹᱭᱟ?" ᱟᱫᱚ ᱱᱚᱝᱠᱟ ᱟᱹᱛᱷᱟᱹᱲᱤ ᱫᱟᱬᱟ ᱵᱟᱲᱟ ᱠᱟᱛᱮ ᱫᱚ ᱵᱟᱝ ᱠᱚ ᱵᱟᱧᱪᱟᱣ ᱞᱟᱹᱜᱤᱫᱚᱜᱼᱟ᱾ ᱱᱚᱝᱠᱟᱱᱟᱜ ᱥᱤᱥᱴᱮᱢ ᱚᱲᱟᱜ ᱠᱚ ᱩᱱᱠᱩ ᱞᱟᱹᱜᱤᱫ ᱟᱞᱟᱫᱟ ᱫᱚᱦᱚ ᱠᱚ ᱦᱩᱭᱩᱜᱼᱟ, ᱡᱚᱢ ᱠᱚᱨᱮᱱᱟᱜ ᱥᱤᱥᱴᱮᱢ ᱡᱚᱛᱚ ᱠᱤᱪᱷᱩ ᱚᱱᱠᱟᱛᱮ ᱢᱮᱱᱴᱮᱱ ᱠᱚᱨᱟᱣ ᱦᱩᱭᱩᱜᱼᱟ, ᱛᱚᱵᱮ ᱟᱹᱱᱤᱡ ᱥᱩᱠᱨᱤ ᱠᱚ ᱴᱮᱠᱟᱣ ᱫᱟᱨᱟᱢᱚᱜᱼᱟ, ᱟᱨ ᱵᱟᱝᱠᱷᱟᱱ ᱱᱚᱣᱟ ᱪᱮᱫ ᱠᱤᱱᱛᱩ ᱵᱟᱠᱚ ᱴᱮᱠᱟᱣ ᱫᱟᱨᱟᱢᱚᱜᱼᱟ᱾ ᱟᱪᱪᱷᱟ, ᱱᱚᱰᱮ ᱦᱮᱡ ᱠᱟᱛᱮᱫ ᱫᱚ ᱯᱩᱱ ᱫᱤᱱ ᱨᱮ ᱟᱵᱮᱱ ᱪᱮᱫ ᱵᱮᱱ ᱥᱮᱬᱟ ᱠᱮᱫᱟ? ᱟᱫᱚ ᱟᱹᱞᱤᱧ ᱱᱚᱰᱮ ᱡᱟᱦᱟᱸ ᱵᱷᱩᱛᱩᱲ ᱟᱠᱟᱱ ᱦᱟᱛᱟᱝ, ᱚᱱᱟᱞᱤᱧ ᱞᱟᱥᱮᱨ ᱠᱮᱫᱟ᱾ ᱱᱚᱰᱮ ᱞᱤᱧ ᱵᱩᱡᱷᱟᱹᱣ ᱠᱮᱫᱟ ᱡᱮ ᱱᱚᱰᱮ ᱢᱮᱰᱤᱥᱤᱱ ᱥᱚᱢᱵᱚᱱᱫᱷᱮ ᱡᱟᱦᱟᱸ ᱠᱚᱞᱤᱧ ᱠᱚᱱᱯᱷᱤᱭᱩᱡᱽ ᱞᱤᱧ ᱵᱩᱡᱽ ᱛᱟᱦᱮᱱᱟ, ᱚᱱᱟᱞᱤᱧ ᱵᱩᱡᱷᱟᱹᱣ ᱧᱟᱢ ᱠᱮᱫᱟ ᱡᱮ ᱢᱮᱰᱤᱥᱤᱱ ᱠᱚᱨᱮᱱᱟᱜ᱾ ᱟᱭᱢᱟ ᱥᱟᱨᱦᱟᱣ᱾ ᱛᱮᱦᱮᱧ ᱱᱚᱰᱮ ᱜᱚᱢᱠᱮ ᱵᱚᱱ ᱧᱮᱞ ᱠᱮᱫᱮᱭᱟ, ᱟᱨ ᱱᱚᱝᱠᱟᱱᱟᱜ ᱠᱟᱛᱷᱟ ᱠᱚᱭ ᱞᱟᱹᱭ ᱠᱮᱜᱼᱟ᱾ ᱛᱚ ᱥᱟᱹᱨᱤᱜᱮ ᱱᱚᱰᱮ ᱦᱮᱡ ᱠᱟᱛᱮᱫ ᱡᱟᱦᱟᱸᱭ ᱠᱚᱯᱮ ᱵᱟᱲᱟᱭᱟ, ᱢᱮᱱᱠᱷᱟᱱ ᱟᱨᱚ ᱵᱷᱟᱞᱮ ᱡᱩᱛ ᱛᱮ ᱪᱮᱫᱚᱜ ᱞᱟᱹᱜᱤᱫ ᱱᱚᱣᱟ ᱡᱟᱭᱜᱟ ᱨᱮ ᱦᱤᱡᱩᱜ ᱛᱟᱵᱚᱱ ᱯᱮ᱾ अच्छा, आप कहाँ से आए हैं? हम आए हैं बोकारो से। मेरा नाम है संजीव कुमार टुडू। हम बोकारो से हैं, झारखंड में। किस लिए आए हैं? एक्चुअली हम बिजनेस का पर्पस में हम देख रहे थे यूट्यूब। हमको बीटेक फार्म वाले, मैंने देखे इनका वीडियो, तो बोले चलिए चल के देख लेते हैं क्या है, बस यही। कैसे लगा यहाँ आके आपको, कैसे लगा? देखिए, यहाँ आए तो हम लोग को तो 4 दिन का ट्रेनिंग दिया गया है। 3 दिन हम लोग क्लास किए, आज हम लोग का चौथा दिन है। आज हम लोग के टीचर भी, माने कि प्रैक्टिकल किया गया था, वही प्रैक्टिकल किए। और एक हम लोग के डॉक्टर भी आए थे, एस मंडल करके, तो उनके द्वारा हम लोग को क्लास दिया गया। इस बिज़नेस के पर्पस में जो आप सीखा है, प्रॉफिट है कि नहीं? देखिए, प्रॉफिट तो है, लेकिन वही है, आपको टेक्निकली जैसे करना बताया गया, उस हिसाब से करिए, प्रॉफिट है इसमें। 100%? हाँ, 100%। ᱛᱚ ᱟᱸᱡᱚᱢᱮᱜᱼᱟ ᱵᱚᱱ, ᱱᱚᱝᱠᱟᱱᱟᱜ ᱠᱟᱛᱷᱟ ᱠᱟᱱᱟ ᱡᱟᱦᱟᱸ ᱫᱚ ᱟᱹᱰᱤ ᱞᱮᱠᱟᱱ ᱦᱚᱲ ᱠᱚ ᱦᱤᱡᱩᱜ ᱠᱟᱱᱟ ᱱᱚᱣᱟ ᱡᱟᱭᱜᱟ ᱨᱮ ᱦᱮᱡ ᱠᱟᱛᱮᱫ, ᱚᱠᱚᱭ ᱜᱮ ᱵᱟᱵᱚᱱ ᱵᱮᱠᱟᱨᱚᱜᱼᱟ᱾ ᱟᱨ ᱥᱟᱹᱨᱤ ᱜᱮᱵᱚᱱ ᱦᱤᱡᱩᱜ ᱢᱟ ᱫᱮᱞᱟ ᱱᱚᱣᱟ ᱡᱟᱭᱜᱟ ᱨᱮ, ᱟᱨ ᱟᱵᱚᱣᱟᱜ ᱡᱤᱭᱚᱱ ᱠᱷᱟᱸᱰᱟᱣ ᱞᱟᱹᱜᱤᱫ ᱰᱟᱦᱟᱨ ᱵᱚᱱ ᱵᱟᱡᱟᱭ ᱢᱟ᱾ ᱱᱚᱰᱮ ᱵᱚᱱ ᱧᱟᱢ ᱟᱠᱟᱫᱮᱭᱟ ᱡᱟᱦᱟᱸ ᱱᱚᱰᱮᱱᱤᱡ ᱯᱷᱟᱣᱩᱱᱰᱟᱨ ᱢᱟᱱᱚᱛᱟᱱ ᱪᱤᱨᱜᱟᱹᱞ ᱴᱩᱰᱩ ᱜᱚᱢᱠᱮ᱾ ᱟᱪᱪᱷᱟ ᱜᱚᱢᱠᱮ, ᱱᱚᱰᱮ ᱦᱟᱸᱜ ᱥᱟᱶᱛᱟ ᱮᱵᱷᱮᱱ ᱯᱮ ᱫᱷᱟᱣ ᱮ ᱦᱮᱡ ᱮᱱᱟ᱾ ᱢᱮᱱᱠᱷᱟᱱ ᱡᱟᱦᱟᱸ ᱞᱮᱠᱟ ᱯᱷᱟᱥᱴ ᱴᱟᱭᱤᱢ ᱮ ᱦᱮᱡ ᱞᱮᱱᱟ, ᱟᱹᱰᱤ ᱜᱟᱱ ᱜᱮ ᱤᱢᱯᱨᱩᱵᱷ ᱮ ᱧᱮᱞᱮᱜᱼᱟ, ᱟᱹᱰᱤ ᱜᱟᱱ ᱜᱮ ᱡᱟᱦᱟᱸ ᱱᱚᱰᱮ ᱠᱚ ᱦᱮᱡ ᱟᱠᱟᱱ ᱛᱟᱵᱚᱱᱟ ᱟᱪᱮᱫ ᱟᱪᱮᱫᱤᱭᱟᱹ ᱠᱚ, ᱥᱟᱶᱛᱮ ᱟᱵᱮᱱ ᱢᱟ ᱱᱚᱰᱮᱱᱤᱡ ᱢᱟᱹᱞᱤᱠ ᱠᱟᱱᱟ ᱵᱮᱱ᱾ ᱢᱮᱱᱠᱷᱟᱱ ᱛᱮᱦᱮᱧᱟᱜ ᱫᱤᱱ ᱨᱮ ᱩᱱᱟᱹᱜ ᱜᱟᱱ ᱦᱚᱲ ᱥᱟᱸᱜᱮ ᱠᱚ ᱦᱮᱡ ᱟᱠᱟᱱᱟ, ᱢᱮᱱᱠᱷᱟᱱ ᱟᱜᱟᱢᱤ ᱫᱤᱱ ᱟᱵᱮᱱ ᱚᱠᱟ ᱞᱮᱠᱟ ᱵᱮᱱ ᱩᱭᱦᱟᱹᱨ ᱟᱠᱟᱜᱼᱟ? ᱪᱮᱫ ᱞᱮᱠᱟᱱ ᱢᱮᱥᱮᱡᱽ ᱵᱮᱱ ᱮᱢᱟ ᱠᱚᱣᱟ ᱛᱮᱦᱮᱧᱟᱜ ᱫᱤᱱ ᱨᱮ ᱛᱤᱸᱜᱩ ᱠᱟᱛᱮᱫ ᱱᱚᱣᱟ ᱥᱩᱠᱨᱤ ᱪᱟᱥ ᱪᱮᱛᱟᱱ ᱨᱮ? ᱛᱚ ᱟᱜᱟᱢᱤ ᱫᱤᱱ ᱨᱮ ᱱᱤᱭᱟᱹ ᱜᱮ ᱢᱮᱥᱮᱡᱽ, ᱟᱵᱚ ᱡᱟᱦᱟᱸ ᱥᱟᱱᱛᱟᱲ ᱵᱚᱭᱦᱟ ᱵᱟ ᱢᱤᱥᱨᱟ ᱛᱟᱠᱚ ᱢᱮᱱᱟᱜ ᱠᱚᱣᱟ, ᱱᱤᱭᱟᱹ ᱢᱮᱥᱮᱡᱽ ᱜᱮᱞᱤᱧ ᱮᱢᱟ ᱠᱚᱣᱟ ᱡᱮ ᱦᱟᱯᱮᱱ ᱫᱤᱱ ᱨᱮ ᱡᱩᱫᱤ ᱱᱚᱝᱠᱟ ᱥᱩᱠᱨᱤ ᱪᱟᱥ ᱛᱮ ᱡᱮ ᱢᱟᱱᱮ ᱵᱮᱵᱽᱥᱟ ᱨᱮ ᱡᱩᱫᱤ ᱵᱚᱱ ᱞᱟᱦᱟ ᱦᱤᱡᱩᱜᱼᱟ, ᱛᱚ ᱢᱤᱫᱴᱮᱡ ᱵᱷᱟᱞᱤ ᱯᱷᱤᱭᱩᱪᱟᱨ ᱢᱮᱱᱟᱜᱼᱟ, ᱦᱮᱸ ᱥᱮ ᱵᱟᱝ? ᱛᱚ ᱚᱱᱟᱛᱮ ᱡᱚᱛᱚ ᱦᱚᱲ ᱴᱷᱮᱡ ᱢᱤᱫᱴᱮᱡ ᱵᱟᱨᱛᱟ ᱛᱟᱦᱮᱱ ᱠᱟᱱᱟ ᱡᱮ ᱯᱚᱲᱟᱥᱩᱱᱟ ᱵᱟ ᱢᱤᱫᱴᱮᱡ ᱡᱮᱢᱚᱱ ᱵᱚᱱ ᱢᱮᱱ ᱠᱮᱫᱟ, ᱦᱮᱸ ᱥᱮ ᱵᱟᱝ, ᱚᱞᱨᱮᱰᱤ ᱯᱚᱲᱟᱥᱩᱱᱟ ᱪᱟᱹᱞᱩᱜ ᱠᱟᱱ ᱛᱟᱭᱟ, ᱯᱞᱟᱥ ᱥᱩᱠᱨᱤ ᱱᱤᱭᱮ ᱢᱮᱰᱤᱥᱤᱱ ᱵᱟ ᱱᱚᱰᱮ ᱴᱨᱮᱱᱤᱝ ᱮ ᱦᱮᱡ ᱠᱟᱱᱟ᱾ ᱛᱚ ᱥᱮᱨᱚᱠᱚᱢ ᱯᱚᱲᱟᱥᱩᱱᱟ ᱵᱟ ᱡᱮᱠᱳᱱᱳ ᱪᱟᱹᱞᱩ ᱪᱩ, ᱯᱟᱥᱮ ᱱᱤᱭᱟᱹ ᱥᱩᱠᱨᱤ ᱫᱚ ᱜᱩᱯᱤ ᱵᱟᱝ ᱦᱩᱭᱩᱜ ᱠᱟᱱᱟ, ᱯᱷᱟᱨᱢ ᱨᱮᱠᱚ ᱛᱟᱦᱮᱱᱟ, ᱴᱟᱭᱤᱢ ᱴᱩ ᱴᱟᱭᱤᱢ ᱥᱮᱛᱟᱜ ᱵᱮᱲᱟ ᱢᱤᱫ ᱫᱷᱟᱣ ᱡᱚᱢ ᱟᱨ ᱟᱹᱭᱩᱵ ᱵᱤᱨ ᱵᱮᱲᱟ ᱟᱨ ᱛᱤᱠᱤᱱ ᱵᱮᱲᱟ ᱢᱤᱫ ᱫᱷᱟᱣ ᱟᱹᱨᱩᱵ ᱞᱮᱠᱷᱟᱱ, ᱯᱷᱟᱨᱪᱟᱣ ᱞᱮᱠᱷᱟᱱ ᱜᱮ ᱟᱨ ᱪᱮᱫ ᱦᱚᱸ ᱵᱟᱭ ᱫᱚᱨᱠᱟᱨᱟ, ᱦᱮᱸ ᱥᱮ ᱵᱟᱝ? ᱛᱚ ᱚᱱᱟᱛᱮ ᱟᱨ ᱵᱟᱹᱠᱤ ᱴᱟᱭᱤᱢ ᱦᱚᱸ ᱟᱫᱟᱨᱥ ᱠᱟᱹᱢᱤ ᱜᱟᱱᱚᱜᱼᱟ ᱵᱟ ᱯᱚᱲᱟᱥᱩᱱᱟ ᱦᱚᱸ ᱠᱚᱨᱟᱣ ᱜᱟᱱᱚᱜᱼᱟ᱾ ᱡᱮᱦᱮᱛᱩ ᱯᱚᱲᱟᱥᱩᱱᱟ ᱵᱟ ᱡᱮᱠᱳᱱᱳ ᱠᱷᱮᱛᱨᱮ ᱜᱮ ᱨᱟᱱ ᱦᱳᱠ, ᱡᱮᱠᱳᱱᱳ ᱦᱳᱠ, ᱢᱟᱱᱮ ᱯᱚᱭᱥᱟ ᱫᱚ ᱞᱟᱹᱠᱛᱤ ᱠᱟᱱᱟ ᱯᱩᱭᱞᱟᱹ᱾ ᱛᱚ ᱚᱱᱟ ᱦᱤᱥᱟᱹᱵ ᱛᱮ ᱱᱤᱭᱟᱹ ᱵᱮᱵᱽᱥᱟ ᱫᱚ ᱥᱟᱭᱤᱰ ᱨᱮ ᱫᱚᱦᱚ ᱠᱟᱛᱮ ᱡᱮᱢᱚᱱ ᱠᱳᱥᱤᱥ ᱵᱚᱱ ᱡᱮ ᱵᱟᱝ ᱪᱮᱫ ᱞᱮᱠᱟ ᱯᱨᱚᱯᱷᱤᱴᱮᱵᱮᱞ ᱥᱮ ᱵᱟᱝ, ᱛᱟᱨᱯᱚᱨᱮ ᱦᱚᱭᱛᱳ ᱱᱤᱭᱟᱹ ᱯᱨᱚᱯᱷᱮᱥᱚᱱᱟᱞ ᱵᱷᱟᱵᱽ ᱛᱮᱵᱚᱱ ᱠᱚᱨᱟᱣ ᱫᱟᱲᱮᱭᱟᱜᱼᱟ, ᱦᱮᱸ ᱥᱮ ᱵᱟᱝ? ᱵᱟ ᱰᱟᱭᱨᱮᱠᱴ ᱦᱚᱸᱵᱚᱱ ᱠᱚᱨᱟᱣ ᱫᱟᱲᱮᱭᱟᱜᱼᱟ ᱱᱤᱭᱟᱹ ᱡᱩᱫᱤ ᱵᱳᱭᱜᱟᱱᱤᱠ ᱥᱚᱢᱵᱚᱱᱫᱷᱚ ᱛᱮ, ᱵᱳᱭᱜᱟᱱᱤᱠ ᱯᱚᱫᱽᱫᱷᱚᱛᱤ ᱡᱩᱫᱤ ᱵᱚᱱ ᱠᱚᱨᱟᱣᱟ᱾ ᱡᱮᱢᱚᱱ ᱟᱹᱞᱤᱧᱟᱜ ᱦᱚᱭᱛᱳ ᱱᱤᱛᱚᱜ ᱯᱚᱲᱟᱥᱩᱱᱟ ᱠᱚᱢᱯᱞᱤᱴ ᱠᱟᱛᱮ ᱰᱟᱭᱨᱮᱠᱴ ᱱᱤᱭᱟᱹ ᱨᱮᱞᱤᱧ ᱟᱬᱜᱚ ᱠᱟᱱᱟ, ᱦᱮᱸ ᱥᱮ ᱵᱟᱝ? ᱢᱟᱱᱮ ᱚᱱᱮᱠ ᱨᱤᱥᱟᱨᱪ ᱠᱟᱛᱮ ᱯᱨᱚᱯᱷᱤᱴᱮᱵᱮᱞ ᱢᱚᱱᱮ ᱦᱩᱭ ᱠᱟᱱᱟ᱾ ᱛᱟᱨ ᱟᱜᱮ ᱡᱮᱢᱚᱱ ᱡᱟᱦᱟᱸ ᱡᱮᱢᱚᱱ ᱜᱮᱰᱮ, ᱡᱮᱢᱚᱱ ᱢᱮᱨᱚᱢ, ᱱᱤᱭᱟᱹ ᱠᱚᱦᱚᱸ ᱨᱤᱥᱟᱨᱪ ᱵᱟᱲᱟ ᱦᱩᱭ ᱠᱟᱱᱟ᱾ ᱚᱱᱟ ᱠᱚ ᱠᱷᱚᱱ ᱱᱤᱭᱟᱹ ᱨᱮᱱᱟᱜ ᱢᱟᱨᱠᱮᱴ ᱵᱟ ᱰᱤᱢᱟᱱᱰ ᱡᱮ ᱯᱷᱤᱭᱩᱪᱟᱨ ᱢᱤᱫᱴᱮᱡ ᱵᱷᱟᱞᱤ ᱯᱷᱤᱭᱩᱪᱟᱨ ᱢᱮᱱᱟᱜᱼᱟ, ᱚᱱᱟ ᱦᱤᱥᱟᱹᱵ ᱛᱮ ᱱᱤᱭᱟᱹ ᱥᱤᱞᱮᱠᱴ ᱠᱟᱛᱮ ᱱᱤᱭᱟᱹ ᱨᱮ ᱟᱬᱜᱚ ᱦᱩᱭ ᱠᱟᱱᱟ, ᱦᱮᱸ᱾ ᱛᱚ ᱚᱱᱟᱜᱤᱧ ᱢᱮᱛᱟ ᱠᱚᱣᱟ, ᱡᱮ ᱥᱩᱠᱨᱤ ᱱᱤᱭᱮ ᱮᱠᱴᱩ ᱯᱨᱚᱥᱤᱠᱠᱷᱚᱱ ᱦᱟᱛᱟᱣ ᱠᱟᱛᱮ ᱡᱮᱢᱚᱱ ᱵᱚᱱ ᱟᱹᱥᱩᱞ ᱠᱚ, ᱮᱠᱫᱚᱢ ᱯᱨᱚᱯᱷᱤᱴ ᱦᱤᱡᱩᱜ ᱛᱮ ᱵᱟᱫᱽᱫᱷᱚ᱾ ᱠᱟᱨᱚᱱ ᱱᱚᱰᱮ ᱠᱚᱨᱟᱣ ᱦᱩᱭᱩᱜ ᱠᱟᱱᱟ, ᱦᱮᱸ ᱥᱮ ᱵᱟᱝ? ᱥᱩᱫᱷᱩ ᱴᱨᱮᱱᱤᱝ ᱥᱩᱢᱩᱝ ᱫᱚ ᱵᱟᱝ, ᱱᱚᱰᱮ ᱫᱚ ᱱᱤᱡᱮ ᱠᱚᱨᱟᱣ ᱠᱟᱛᱮ ᱩᱫᱩᱜ ᱦᱩᱭᱩᱜ ᱠᱟᱱᱟ, ᱦᱮᱸ ᱥᱮ ᱵᱟᱝ? ᱡᱮ ᱱᱚᱰᱮ ᱟᱞᱮ ᱞᱮ ᱠᱚᱨᱟᱣ ᱫᱟᱲᱮᱭᱟᱠᱚ ᱠᱟᱱᱟ, ᱟᱯᱮ ᱦᱚᱸᱯᱮ ᱠᱚᱨᱟᱣ ᱫᱟᱲᱮᱭᱟᱠᱚᱣᱟ, ᱦᱮᱸ ᱥᱮ ᱵᱟᱝ? ᱛᱚ ᱡᱮᱦᱮᱛᱩ ᱟᱞᱮᱭᱟᱜ ᱡᱟᱦᱟᱸ ᱞᱮᱠᱟ ᱜᱮ ᱢᱤᱫᱴᱮᱡ ᱠᱚᱨᱟᱣ ᱦᱩᱭ ᱠᱟᱱᱟ ᱪᱷᱳᱴᱳ ᱠᱷᱟᱴᱳ, ᱠᱤᱱᱛᱩ ᱦᱟᱯᱮᱱ ᱫᱤᱱ ᱨᱮ ᱟᱨᱚ ᱴᱟᱨᱜᱮᱴ ᱢᱮᱱᱟᱜᱼᱟ ᱢᱤᱫᱴᱮᱡ ᱞᱟᱹᱴᱩ ᱠᱚᱢᱟᱨᱥᱤᱭᱟᱞ ᱵᱷᱟᱵᱽᱛᱮ, ᱡᱮ ᱤ-ᱠᱚᱢᱟᱨᱥ, ᱡᱮ ᱚᱱᱞᱟᱭᱤᱱ ᱥᱟᱯᱞᱟᱭ ᱡᱟᱦᱟᱸ ᱟᱨᱠᱤ ᱯᱮᱠᱮᱡᱤᱝ ᱠᱟᱛᱮ, ᱦᱮᱸ ᱥᱮ ᱵᱟᱝ? ᱛᱚ ᱚᱱᱟ ᱨᱮᱱᱟᱜ ᱴᱟᱨᱜᱮᱴ ᱢᱮᱱᱟᱜᱼᱟ, ᱡᱮᱦᱮᱛᱩ ᱢᱤᱫᱴᱮᱡ ᱵᱟᱡᱮᱴ ᱨᱮᱱᱟᱜ ᱵᱮᱯᱟᱨ ᱢᱮᱱᱟᱜᱼᱟ, ᱚᱱᱟ ᱫᱷᱤᱨᱮ ᱫᱷᱤᱨᱮ ᱚᱱᱟ ᱠᱚ ᱠᱚᱨᱟᱣ ᱢᱮᱱᱟᱜᱼᱟ, ᱥᱮᱰ ᱨᱮᱱᱟᱜ ᱦᱚᱸ ᱵᱟᱹᱲᱛᱤ ᱨᱮᱱᱟᱜ, ᱦᱮᱸ ᱥᱮ ᱵᱟᱝ? ᱵᱷᱚᱵᱤᱥᱥᱚᱛ ᱨᱮ᱾ ᱟᱨ ᱡᱟᱦᱟᱸ ᱧᱮᱞᱚᱜ ᱠᱟᱱᱟ ᱱᱤᱭᱟᱹ ᱵᱷᱚᱵᱤᱥᱥᱚᱛ ᱨᱮ ᱵᱷᱟᱞᱤ ᱯᱷᱤᱭᱩᱪᱟᱨ ᱢᱮᱱᱟᱜᱼᱟ, ᱡᱟᱦᱟᱸ ᱱᱤᱭᱟᱹ ᱢᱟᱨᱠᱮᱴ ᱡᱟᱦᱟᱸ ᱰᱤᱢᱟᱱᱰ ᱟᱨᱠᱤ, ᱨᱮᱴ ᱵᱟᱹᱲᱛᱤ ᱛᱮᱜᱮ ᱥᱮᱱᱚᱜ ᱠᱟᱱᱟ ᱟᱨ ᱯᱞᱟᱥ ᱯᱷᱤᱭᱩᱪᱟᱨ ᱢᱤᱫᱴᱮᱡ ᱵᱷᱟᱞᱤ ᱢᱮᱱᱟᱜᱼᱟ᱾ ᱛᱚ ᱚᱱᱟ ᱛᱮᱜᱮᱧ ᱢᱮᱱᱟ ᱥᱩᱠᱨᱤ ᱟᱹᱥᱩᱞ ᱠᱚ ᱛᱟᱵᱚᱱ ᱯᱮ, ᱟᱨ ᱢᱤᱫᱴᱮᱡ ᱥᱟᱵᱚᱞᱚᱢᱵᱤ ᱟᱨᱠᱤ, ᱡᱮᱢᱚᱱ ᱯᱚᱭᱥᱟ ᱫᱤᱠ ᱫᱤᱭᱮ ᱡᱮᱢᱚᱱ ᱵᱟᱝ ᱵᱚᱱ ᱛᱟᱭᱚᱢᱮ, ᱡᱮ ᱯᱚᱭᱥᱟ ᱵᱟᱝᱛᱮ ᱵᱟᱹᱧ ᱯᱟᱲᱦᱟᱣ ᱫᱟᱲᱮᱭᱟᱫᱟ, ᱯᱚᱭᱥᱟ ᱵᱟᱝᱛᱮ ᱦᱚᱭᱛᱳ ᱜᱤᱫᱽᱨᱟᱹ ᱵᱟᱹᱧ ᱯᱟᱲᱦᱟᱣ ᱫᱟᱲᱮᱭᱟᱫᱟ, ᱦᱮᱸ ᱥᱮ ᱵᱟᱝ? ᱱᱤᱡᱮᱨᱟᱜ ᱵᱟᱝ ᱨᱮᱦᱚᱸ ᱯᱚᱨᱚᱵᱚᱨᱛᱤ ᱠᱟᱞᱮ ᱱᱤᱡᱮᱨᱟᱜ ᱢᱟᱱᱮ ᱱᱮᱠᱥᱴ ᱡᱮᱱᱟᱨᱮᱥᱚᱱ ᱞᱟᱹᱜᱤᱫ ᱵᱷᱟᱞᱤ ᱵᱮᱵᱚᱥᱛᱷᱟ ᱞᱟᱹᱜᱤᱫ ᱢᱤᱫᱴᱮᱡ ᱥᱩᱠᱨᱤ ᱪᱟᱥ ᱢᱤᱫᱴᱮᱡ ᱵᱮᱵᱽᱥᱟ ᱞᱟᱹᱜᱤᱫ ᱢᱤᱫᱴᱮᱡ ᱯᱚᱡᱤᱥᱚᱱ, ᱢᱟᱱᱮ ᱯᱚᱡᱤᱥᱚᱱ ᱫᱚ ᱵᱟᱭ ᱫᱚᱨᱠᱟᱨᱟ, ᱚᱱᱟ ᱦᱤᱥᱟᱹᱵ ᱛᱮ ᱢᱤᱫᱴᱮᱡ ᱵᱮᱵᱽᱥᱟ ᱞᱟᱹᱴᱩ ᱟᱠᱟᱨ ᱛᱮ ᱠᱚᱨᱟᱣ ᱜᱟᱱᱚᱜᱼᱟ᱾ ᱡᱮᱢᱚᱱ ᱡᱮᱠᱳᱱᱳ ᱵᱮᱵᱽᱥᱟ ᱵᱚᱱ ᱠᱚᱨᱟᱣᱟ, ᱦᱚᱭᱛᱳ ᱚᱱᱟ ᱞᱟᱹᱜᱤᱫ ᱯᱚᱡᱤᱥᱚᱱ ᱫᱚᱨᱠᱟᱨ ᱵᱟ ᱢᱟᱨᱠᱮᱴᱤᱝ ᱫᱚᱨᱠᱟᱨ ᱮᱠᱴᱩ, ᱢᱟᱱᱮ ᱱᱤᱭᱟᱹ ᱛᱩᱞᱚᱱᱟᱭ ᱫᱚ, ᱚᱱᱟ ᱛᱩᱞᱚᱱᱟᱭ ᱱᱤᱭᱟᱹ ᱫᱚ ᱮᱠᱴᱩ ᱤᱡᱤ ᱜᱮᱭᱟ ᱟᱨᱠᱤ, ᱦᱮᱸ ᱥᱮ ᱵᱟᱝ? ᱢᱟᱨᱠᱮᱴᱤᱝ ᱵᱟ ᱡᱮᱠᱳᱱᱳ ᱡᱟᱭᱜᱟ ᱨᱮ, ᱱᱚᱰᱮ ᱫᱚ ᱦᱚᱭᱛᱳ ᱠᱳᱱᱳ ᱵᱟᱡᱟᱨ ᱵᱟᱝ ᱠᱟᱱᱟ, ᱢᱳᱲ ᱵᱟᱝ ᱠᱟᱱᱟ, ᱪᱮᱫ ᱦᱚᱸ ᱵᱟᱝ ᱠᱟᱱᱟ, ᱠᱤᱱᱛᱩ ᱱᱚᱰᱮ ᱠᱷᱚᱡ ᱥᱟᱺᱜᱤᱧ ᱥᱟᱺᱜᱤᱧ ᱠᱷᱚᱡ ᱟᱫᱟᱨ ᱥᱴᱮᱴ ᱠᱷᱚᱡ ᱦᱮᱡ ᱠᱟᱛᱮ ᱥᱩᱠᱨᱤ ᱱᱮ ᱦᱚᱲ ᱫᱚ ᱵᱟᱝ ᱯᱟᱸᱡᱟ ᱦᱩᱭᱩᱜ ᱠᱟᱱᱟ, ᱟᱠᱚ ᱜᱮ ᱦᱮᱡ ᱠᱟᱛᱮ ᱤᱫᱤᱭᱮᱫ ᱠᱚᱣᱟ ᱠᱚ, ᱦᱮᱸ ᱥᱮ ᱵᱟᱝ? ᱱᱮ ᱦᱚᱲ ᱜᱮ ᱫᱚᱨ ᱫᱟᱢ ᱦᱩᱭᱩᱜ ᱠᱟᱱᱟ, ᱵᱮᱥᱤ ᱠᱟᱥᱴᱚᱢᱟᱨ ᱠᱚ ᱦᱤᱡᱩᱜᱼᱟ, ᱱᱚᱰᱮ ᱠᱷᱚᱡ ᱤᱫᱤ ᱠᱟᱛᱮ ᱠᱚ ᱤᱫᱤ ᱠᱚᱣᱟ, ᱦᱮᱸ ᱥᱮ ᱵᱟᱝ? ᱡᱮᱢᱚᱱ ᱦᱚᱯᱚᱱ ᱠᱚ ᱥᱟᱯᱞᱟᱭ ᱵᱟᱝ ᱜᱟᱱᱚᱜ ᱠᱟᱱᱟ, ᱞᱟᱦᱟ ᱠᱷᱚᱡ ᱜᱮ ᱮᱰᱵᱷᱟᱱᱥ ᱠᱚ ᱮᱢᱚᱜ ᱠᱟᱱᱟ, ᱠᱤᱱᱛᱩ ᱦᱟᱛᱟᱣ ᱵᱟᱝ ᱦᱩᱭᱩᱜ ᱠᱟᱱᱟ, ᱤᱱᱟᱹᱜ ᱰᱤᱢᱟᱱᱰ ᱦᱤᱡᱩᱜ ᱠᱟᱱᱟ, ᱦᱮᱸ ᱥᱮ ᱵᱟᱝ? ᱛᱚ ᱚᱱᱟ ᱛᱮᱜᱮᱧ ᱢᱮᱱᱫᱟ ᱯᱷᱤᱭᱩᱪᱟᱨ ᱨᱮᱦᱚᱸ ᱱᱤᱭᱟᱹ ᱨᱮᱱᱟᱜ ᱵᱷᱟᱞᱤ, ᱢᱟᱱᱮ ᱵᱷᱟᱞᱤ ᱯᱷᱤᱭᱩᱪᱟᱨ ᱢᱮᱱᱟᱜᱼᱟ ᱱᱤᱭᱟᱹ ᱥᱩᱠᱨᱤ ᱪᱟᱥ ᱠᱟᱛᱮ᱾ ᱛᱚ ᱛᱚᱵᱮ ᱥᱟᱭᱮᱱᱴᱤᱯᱷᱤᱠ ᱵᱟ ᱵᱳᱭᱜᱟᱱᱤᱠ ᱥᱚᱢᱢᱚᱛᱚ ᱵᱷᱟᱵᱮ ᱯᱨᱚᱥᱮᱥ ᱛᱮ ᱟᱨᱠᱤ, ᱢᱟᱱᱮ ᱚᱱᱟ ᱠᱷᱚᱨᱪᱟ ᱢᱚᱫᱽᱫᱷᱮ ᱜᱮ ᱮᱠᱴᱩ ᱵᱟᱜᱟᱣ ᱜᱩᱪᱷᱟᱹᱣ ᱠᱟᱛᱮ ᱪᱟᱥ ᱠᱚ ᱦᱩᱭᱩᱜᱼᱟ᱾ ᱛᱚ ᱵᱷᱟᱞᱤ ᱯᱷᱤᱭᱩᱪᱟᱨ ᱢᱮᱱᱟᱜᱼᱟ, ᱚᱱᱟᱜᱤᱧ ᱢᱮᱛᱟ ᱠᱚᱣᱟ ᱡᱮ ᱮᱠᱴᱩ ᱯᱨᱚᱥᱤᱠᱠᱷᱚᱱ ᱦᱟᱛᱟᱣ ᱠᱟᱛᱮ ᱥᱩᱠᱨᱤ ᱯᱷᱟᱨᱢ ᱠᱚᱨᱟᱣ ᱞᱮᱠᱷᱟᱱ ᱞᱟᱵᱷᱡᱚᱱᱚᱠ ᱵᱮᱵᱽᱥᱟ ᱠᱟᱱᱟ ᱢᱤᱫᱴᱮᱱ᱾ ᱛᱚ ᱫᱤᱥᱚᱢ ᱦᱚᱲ ᱠᱚ, ᱟᱥᱚᱞ ᱠᱟᱛᱷᱟ ᱫᱚ ᱱᱚᱣᱟ ᱠᱟᱱᱟ, ᱥᱟᱶᱛᱟ ᱮᱵᱷᱮᱱ ᱦᱚᱸ ᱵᱟᱨ ᱵᱟᱨ ᱱᱚᱣᱟ ᱱᱤᱭᱩᱡᱽ ᱮ ᱠᱟᱵᱷᱟᱨᱮᱜᱼᱟ, ᱯᱟᱨ ᱢᱟᱱᱛᱷ ᱮ ᱠᱟᱵᱷᱟᱨᱮᱜᱼᱟ ᱟᱨ ᱮ ᱠᱟᱵᱷᱟᱨ ᱤᱫᱤᱭᱟ᱾ ᱠᱟᱨᱚᱱ ᱟᱵᱚ ᱴᱷᱮᱱ ᱡᱟᱦᱟᱸ ᱮᱱᱟᱨᱡᱤ ᱠᱟᱱ ᱛᱟᱵᱚᱱᱟ, ᱟᱵᱚ ᱴᱷᱮᱱ ᱡᱟᱦᱟᱸ ᱡᱟᱱᱠᱟᱨᱤ ᱠᱟᱱ ᱛᱟᱵᱚᱱᱟ, ᱢᱮᱱᱠᱷᱟᱱ ᱱᱚᱸᱰᱮ ᱠᱷᱚᱱᱟᱜ ᱵᱟᱨ ᱵᱟᱨ ᱛᱟᱨᱥᱮ ᱦᱩᱭᱩᱜ ᱠᱟᱱᱟ ᱱᱚᱣᱟ ᱠᱟᱨᱚᱱ ᱛᱮᱜᱮ, ᱢᱤᱫᱴᱮᱱ ᱟᱯᱮ ᱨᱤᱪᱟᱨᱡᱽ ᱯᱮ ᱦᱩᱭᱩᱜ ᱠᱟᱱᱟ᱾ ᱡᱟᱦᱟᱸᱭ ᱠᱚ ᱟᱵᱚ ᱥᱟᱹᱨᱤ ᱜᱮᱵᱚᱱ ᱪᱟᱥᱮᱫ ᱠᱚᱣᱟ ᱥᱩᱠᱨᱤ, ᱢᱮᱱᱠᱷᱟᱱ ᱵᱟᱨ ᱵᱟᱨ ᱢᱤᱫᱴᱮᱱ ᱡᱟᱦᱟᱸᱭ ᱦᱚᱲᱟᱜ ᱠᱟᱛᱷᱟ ᱟᱸᱡᱚᱢ ᱛᱟᱭᱚᱢ ᱵᱟᱨ ᱵᱟᱨ ᱱᱚᱣᱟ ᱱᱤᱭᱩᱡᱽ ᱱᱚᱝᱠᱟᱱᱟᱜ ᱠᱚ ᱧᱟᱢᱟ, ᱟᱹᱰᱤᱜᱟᱱ ᱦᱚᱲ, ᱦᱳᱭᱛᱳ ᱢᱤᱫᱴᱮᱱ ᱵᱷᱤᱰᱤᱭᱳ ᱟᱲᱟᱜ ᱮᱱᱟ, ᱛᱤᱱᱟᱹᱜ ᱜᱟᱱ ᱦᱚᱲ ᱠᱚ ᱧᱮᱞᱟ? ᱚᱱᱠᱟ ᱯᱟᱨ ᱢᱟᱱᱛᱷ ᱡᱩᱫᱤ ᱢᱤᱫᱴᱮᱱ ᱵᱷᱤᱰᱤᱭᱳ ᱦᱤᱡᱩᱜᱼᱟ, ᱟᱹᱰᱤᱜᱟᱱ ᱦᱚᱲ ᱴᱷᱮᱱ ᱱᱚᱣᱟ ᱢᱮᱥᱮᱡᱽ ᱪᱟᱞᱟᱜᱼᱟ᱾ ᱥᱩᱫᱷᱩ ᱥᱟᱶᱛᱟ ᱮᱵᱷᱮᱱ ᱱᱚᱣᱟ ᱵᱷᱤᱰᱤᱭᱳ ᱥᱮ ᱮᱢᱮᱜᱼᱟ ᱟᱭᱟᱜ ᱪᱮᱱᱮᱞ ᱨᱮ ᱟᱯᱞᱳᱰ ᱞᱟᱹᱜᱤᱫ ᱫᱚ ᱵᱟᱝ, ᱡᱟᱦᱟᱸ ᱛᱤᱱᱟᱹᱜ ᱦᱚᱲ ᱠᱚ ᱦᱮᱡ ᱟᱠᱟᱱᱟ, ᱯᱮ ᱫᱷᱟᱣ ᱮ ᱦᱮᱡ ᱮᱱᱟ ᱥᱟᱶᱛᱟ ᱮᱵᱷᱮᱱ᱾ ᱯᱩᱭᱞᱩ ᱵᱟᱨ ᱡᱟᱦᱟᱸ ᱞᱮᱠᱟᱭ ᱧᱮᱞ ᱞᱮᱫ ᱠᱚᱣᱟ, ᱫᱤᱛᱤᱭᱚ ᱵᱟᱨᱮ ᱧᱮᱞ ᱞᱮᱫ ᱠᱚᱣᱟ, ᱛᱨᱤᱛᱤᱭᱚ ᱵᱟᱨ, ᱤᱧ ᱡᱩᱫᱤ 30 ᱡᱚᱱ ᱠᱟᱛᱮ ᱜᱤᱧ ᱥᱟᱵ ᱠᱚᱣᱟ ᱯᱮ ᱫᱷᱟᱣ, ᱛᱟᱦᱚᱞᱮ ᱛᱤᱱᱟᱹᱜ ᱜᱟᱱ ᱦᱚᱲᱟᱜ ᱞᱟᱭᱤᱯᱷ ᱱᱤᱛᱚᱜ ᱪᱮᱧᱡᱚᱜ ᱠᱟᱱᱟ᱾ ᱟᱫᱚ ᱚᱱᱠᱟ ᱜᱮ ᱱᱚᱰᱮ ᱡᱟᱦᱟᱸ ᱡᱤᱛᱮᱱ ᱴᱩᱰᱩ ᱜᱚᱢᱠᱮ ᱢᱮᱱᱟᱭᱟ, ᱱᱩᱭ ᱦᱚᱸ ᱥᱩᱫᱷᱩ ᱟᱡ ᱮ ᱠᱤᱥᱟᱹᱬᱚᱜ ᱠᱟᱱᱟ ᱱᱚᱣᱟ ᱥᱩᱢᱩᱝ ᱫᱚ ᱵᱟᱝ, ᱥᱮ ᱪᱤᱨᱜᱟᱹᱞ ᱜᱚᱢᱠᱮ ᱛᱟᱠᱚ ᱠᱤᱥᱟᱹᱬᱚᱜ ᱠᱟᱱᱟ ᱱᱚᱣᱟ ᱥᱩᱢᱩᱝ ᱫᱚ ᱵᱟᱝ, ᱥᱮᱬᱟᱭ ᱢᱮ, ᱯᱨᱚᱥᱤᱠᱠᱷᱚᱱᱚᱜ ᱢᱮ, ᱟᱨ ᱟᱢ ᱦᱚᱸ ᱱᱩᱭ ᱞᱮᱠᱟ ᱠᱤᱥᱟᱹᱬᱚᱜ ᱢᱮ᱾ ᱥᱟᱶᱛᱟ ᱮᱵᱷᱮᱱ ᱚᱱᱟ ᱦᱚᱸ ᱚᱱᱟᱜᱮ ᱢᱮᱢᱮᱱ ᱠᱟᱱᱟ, ᱵᱟᱨ ᱵᱟᱨ ᱱᱚᱝᱠᱟᱱ ᱱᱤᱭᱩᱡᱽ ᱮ ᱟᱹᱜᱩᱭᱮᱫᱼᱟ ᱥᱮ ᱯᱟᱨ ᱢᱟᱱᱛᱷ ᱜᱮ ᱟᱹᱜᱩᱭᱟ, ᱟᱯᱮ ᱯᱮ ᱨᱤᱪᱟᱨᱡᱚᱜ ᱢᱟ, ᱟᱯᱮ ᱴᱷᱮᱱ ᱱᱚᱣᱟ ᱟᱯᱰᱮᱴ ᱪᱟᱞᱟᱜ ᱢᱟ, ᱡᱟᱦᱟᱸᱴᱟᱜ ᱫᱚ ᱵᱟᱝ ᱡᱟᱦᱟᱸᱴᱟᱜ ᱵᱷᱤᱰᱤᱭᱳ ᱯᱮ ᱜᱷᱟᱱᱴᱟ ᱧᱟᱢ ᱜᱮᱭᱟ, ᱟᱨ ᱱᱚᱝᱠᱟᱱᱟᱜ ᱡᱟᱭᱜᱟ ᱨᱮ ᱦᱮᱡ ᱠᱟᱛᱮᱫ ᱫᱮᱞᱟ ᱥᱮᱬᱟᱭ ᱛᱟᱵᱚᱱ ᱯᱮ᱾ ᱛᱚ ᱟᱭᱢᱟ ᱥᱟᱨᱦᱟᱣ᱾ ᱛᱮᱦᱮᱧᱟᱜ ᱡᱟᱦᱟᱸ ᱜᱨᱟᱣᱩᱱᱰ ᱡᱤᱨᱳ ᱨᱤᱯᱳᱨᱴ ᱥᱟᱶᱛᱟ ᱮᱵᱷᱮᱱ ᱱᱚᱰᱮ ᱜᱮ ᱠᱮᱪᱮᱫᱮᱜᱼᱟ, ᱡᱟᱦᱟᱸ ᱳᱭᱮᱥᱴ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱰᱤᱥᱴᱨᱤᱠᱴ ᱠᱟᱥᱤᱯᱩᱨ ᱛᱷᱟᱱᱟ ᱨᱮᱱᱟᱜ ᱱᱚᱣᱟ ᱡᱟᱦᱟᱸ ᱤᱱᱫᱨᱚᱵᱤᱞ ᱥᱴᱮᱥᱚᱱ ᱡᱟᱯᱟᱜ ᱱᱚᱣᱟ ᱵᱷᱟᱛᱚᱭ ᱠᱮᱸᱫ ᱟᱹᱛᱩ, ᱠᱳᱱᱳ ᱯᱨᱚᱵᱞᱮᱢ ᱵᱟᱹᱱᱩᱜᱼᱟ᱾ ᱟᱵᱚ ᱡᱮ ᱠᱳᱱᱳ ᱡᱟᱭᱜᱟ ᱥᱮᱫ ᱠᱷᱚᱱ ᱜᱮ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱟᱵᱚ ᱵᱚᱱ ᱠᱚᱱᱴᱟᱠᱴ ᱫᱟᱲᱮᱭᱟᱜᱼᱟ, ᱠᱳᱱᱳ ᱪᱟᱯ ᱵᱟᱹᱱᱩᱜᱼᱟ᱾ ᱢᱟᱱᱚᱛᱟᱱ ᱪᱤᱨᱜᱟᱹᱞ ᱴᱩᱰᱩ ᱜᱚᱢᱠᱮᱭᱟᱜ ᱥᱮ ᱟᱡᱨᱮᱱ ᱡᱟᱦᱟᱸᱭ ᱵᱟᱵᱟ ᱠᱟᱱ ᱛᱟᱭᱟ ᱱᱚᱸᱰᱮᱱᱤᱡ, ᱡᱟᱦᱟᱸᱭ ᱵᱟᱵᱟ ᱞᱮᱠᱟ ᱠᱚ ᱢᱟᱱᱟᱣᱮᱭᱟ, ᱢᱟᱱᱚᱛᱟᱱ ᱡᱤᱛᱮᱱ ᱴᱩᱰᱩ ᱜᱚᱢᱠᱮ ᱥᱮ ᱱᱩᱠᱩ ᱪᱤᱨᱜᱟᱹᱞ ᱴᱩᱰᱩ ᱜᱚᱢᱠᱮ ᱛᱟᱠᱚᱣᱟᱜ ᱡᱟᱦᱟᱸ ᱱᱟᱢᱵᱟᱨ ᱱᱤᱡᱮᱨᱟᱜ ᱠᱟᱱᱟ, ᱤᱧ ᱱᱚᱣᱟ ᱰᱮᱥᱠᱨᱤᱯᱥᱚᱱ ᱨᱮᱦᱚᱸ ᱟᱨ ᱥᱠᱨᱤᱱ ᱨᱮᱦᱚᱸᱧ ᱮᱢᱟᱜᱼᱟ᱾ ᱟᱯᱮ ᱰᱟᱭᱟᱞ ᱛᱟᱵᱚᱱ ᱯᱮ, ᱱᱚᱸᱰᱮ ᱡᱮ ᱠᱳᱱᱳ ᱡᱟᱱᱠᱟᱨᱤ ᱟᱯᱮ ᱯᱮ ᱧᱟᱢ ᱫᱟᱲᱮᱭᱟᱜᱼᱟ᱾ ᱯᱷᱤᱰ ᱠᱷᱚᱱ ᱮᱦᱚᱵ ᱠᱟᱛᱮᱫ, ᱥᱩᱠᱨᱤ ᱦᱚᱯᱚᱱ ᱠᱷᱚᱱ ᱮᱦᱚᱵ ᱠᱟᱛᱮᱫ, ᱢᱮᱰᱤᱥᱤᱱ ᱠᱷᱚᱱ ᱮᱦᱚᱵ ᱠᱟᱛᱮᱫ ᱡᱚᱛᱚ ᱠᱤᱪᱷᱩ ᱯᱮ ᱧᱟᱢ ᱫᱟᱲᱮᱭᱟᱜᱼᱟ, ᱠᱳᱱᱳ ᱯᱨᱚᱵᱞᱮᱢ ᱵᱟᱹᱱᱩᱜᱼᱟ᱾ ᱛᱚ ᱴᱷᱤᱠ ᱜᱮᱭᱟ, ᱢᱟ ᱛᱮᱦᱮᱧᱟᱜ ᱜᱨᱟᱣᱩᱱᱰ ᱡᱤᱨᱳ ᱨᱤᱯᱳᱨᱴ ᱥᱟᱶᱛᱟ ᱮᱵᱷᱮᱱ ᱱᱚᱸᱰᱮ ᱜᱮ ᱠᱮᱪᱮᱫᱮᱜᱼᱟ᱾ ᱟᱨ ᱱᱩᱠᱩ ᱥᱟᱱᱟᱢ ᱦᱚᱲᱟᱜ ᱡᱤᱭᱚᱱ ᱰᱟᱦᱟᱨ ᱟᱜᱟᱢᱤ ᱫᱤᱱ ᱨᱮ ᱱᱟᱯᱟᱭ ᱠᱚᱜ ᱢᱟ ᱵᱟᱲᱮ, ᱢᱟᱨᱥᱟᱞ ᱠᱚᱜ ᱢᱟ ᱵᱟᱲᱮ, ᱡᱟᱦᱟᱸ ᱠᱩᱠᱢᱩ ᱛᱮᱠᱚ ᱦᱮᱡ ᱟᱠᱟᱱᱟ ᱱᱚᱣᱟ ᱦᱚᱸ ᱥᱟᱠᱥᱮᱥ ᱠᱚᱜ ᱢᱟ᱾ ᱟᱨ ᱵᱟᱹᱠᱤ ᱠᱚᱦᱚᱸ ᱫᱮᱞᱟ ᱥᱟᱠᱥᱮᱥᱚᱜ ᱞᱟᱹᱜᱤᱫ ᱥᱮ ᱱᱟᱯᱟᱭᱚᱜ ᱞᱟᱹᱜᱤᱫ ᱱᱚᱣᱟ ᱡᱟᱭᱜᱟ ᱨᱮᱵᱚᱱ ᱦᱤᱡᱩᱜ ᱢᱟ᱾ ᱦᱳᱭ ᱢᱟ ᱥᱟᱱᱟᱢ ᱠᱚ ᱡᱚᱦᱟᱨ, ᱟᱨ ᱛᱮᱦᱮᱧ ᱡᱟᱦᱟᱸ ᱱᱚᱸᱰᱮ ᱠᱚ ᱦᱮᱡ ᱞᱮᱱ ᱱᱩᱠᱩ ᱥᱟᱱᱟᱢ ᱠᱚᱜᱮ, ᱟᱨ ᱱᱚᱸᱰᱮᱱᱤᱡ ᱟᱹᱭᱩᱨᱤᱭᱟᱹ, ᱱᱚᱸᱰᱮ ᱪᱟᱪᱞᱟᱣᱤᱭᱟᱹ, ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ ᱵᱟᱲᱟᱭ ᱦᱚᱪᱚ ᱠᱟᱛᱮ ᱛᱮᱦᱮᱧᱟᱜ ᱜᱨᱟᱣᱩᱱᱰ ᱡᱤᱨᱳ ᱨᱤᱯᱳᱨᱴ ᱱᱚᱸᱰᱮ ᱜᱮ ᱠᱮᱪᱮᱫ ᱠᱮᱜᱼᱟ᱾ ᱢᱟ ᱡᱚᱦᱟᱨ ᱜᱮ᱾